ᱟᱯᱮ ᱥᱟᱱᱟᱢ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ ᱢᱮᱱᱟᱜ ᱯᱮᱭᱟ, ᱟᱯᱮ ᱡᱚᱛᱚ ᱠᱚ ᱱᱚᱣᱟ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱱᱚᱣᱟ ᱥᱟᱵᱟᱫ ᱥᱠᱩᱞ ᱯᱨᱳᱜᱨᱟᱢ ᱮᱦᱚᱵ ᱞᱟᱦᱟᱨᱮ ᱢᱤᱫᱴᱮᱱ ᱵᱚᱱ ᱥᱮᱨᱮᱧᱟ᱾ ᱟᱫᱚ ᱥᱮᱨᱮᱧ ᱫᱚᱞᱤᱧ ᱱᱮᱣᱛᱟᱭᱮᱫ ᱠᱚᱣᱟ᱾ ᱥᱮᱨᱮᱧᱟᱭ ᱯᱮ ᱡᱤᱭᱚᱱᱟᱜ ᱠᱟᱛᱷᱟ ᱫᱚ, ᱥᱟᱱᱟᱢ ᱢᱚᱡᱽ ᱛᱮ ᱩᱫᱩᱜ ᱟᱹᱧ ᱯᱮ ᱡᱤᱭᱚᱱᱟᱜ ᱠᱟᱛᱷᱟ ᱫᱚ᱾ ᱟᱥ ᱵᱷᱚᱨᱥᱟ ᱟᱸᱡᱚᱢᱟᱹᱧ, ᱥᱟᱹᱨᱤ ᱠᱟᱹᱢᱤ ᱪᱮᱫᱟᱹᱧ, ᱥᱤᱵᱤᱞᱟ ᱨᱚᱲ, ᱦᱮᱲᱮᱢᱟ ᱨᱚᱲ, ᱡᱤᱭᱚᱱᱟᱜ ᱠᱟᱛᱷᱟ ᱫᱚ᱾ ᱥᱤᱵᱤᱞᱟ ᱨᱚᱲ, ᱦᱮᱲᱮᱢᱟ ᱨᱚᱲ, ᱡᱤᱭᱚᱱᱟᱜ ᱠᱟᱛᱷᱟ ᱫᱚ᱾ ᱯᱨᱚᱵᱷᱩ ᱡᱤᱥᱩᱭᱮ ᱮᱢ ᱠᱮᱫᱟ ᱡᱤᱭᱚᱱᱟᱜ ᱠᱟᱛᱷᱟ ᱫᱚ᱾ ᱪᱟ ᱚᱱᱟᱧ ᱛᱟᱞᱟᱣ ᱛᱟᱭᱟ ᱡᱤᱭᱚᱱᱟᱜ ᱠᱟᱛᱷᱟ ᱫᱚ᱾ ᱵᱟᱧᱪᱟᱣ ᱨᱚᱲ ᱢᱮᱱᱟᱜᱼᱟ, ᱥᱮᱨᱢᱟ ᱨᱚᱲ ᱢᱮᱱᱟᱜᱼᱟ, ᱥᱤᱵᱤᱞᱟ ᱨᱚᱲ, ᱦᱮᱲᱮᱢᱟ ᱨᱚᱲ, ᱡᱤᱭᱚᱱᱟᱜ ᱠᱟᱛᱷᱟ ᱫᱚ᱾ ᱥᱤᱵᱤᱞᱟ ᱨᱚᱲ, ᱦᱮᱲᱮᱢᱟ ᱨᱚᱲ, ᱡᱤᱭᱚᱱᱟᱜ ᱠᱟᱛᱷᱟ ᱫᱚ᱾ ᱜᱚᱴᱟ ᱴᱟᱺᱰᱤ ᱞᱟᱹᱭ ᱥᱟᱰᱮ ᱯᱮ ᱡᱤᱭᱚᱱᱟᱜ ᱠᱟᱛᱷᱟ ᱫᱚ᱾ ᱤᱠᱟᱹ ᱟᱨ ᱱᱤᱨᱟᱹᱭ ᱥᱚᱫᱚᱨ ᱯᱮ ᱡᱤᱭᱚᱱᱟᱜ ᱠᱟᱛᱷᱟ ᱫᱚ᱾ ᱟᱫᱚ ᱫᱮᱞᱟ ᱱᱚᱣᱟ ᱥᱟᱵᱟᱛ ᱥᱠᱩᱞ ᱯᱨᱳᱜᱨᱟᱢ ᱮᱦᱚᱵ ᱞᱟᱹᱜᱤᱫ ᱵᱚᱱ ᱠᱚᱭᱟ᱾ ᱥᱚᱱᱚᱛ, ᱥᱚᱱᱚᱛ ᱥᱟᱱᱟᱢ ᱫᱟᱲᱮᱭᱟᱱ ᱡᱤᱣᱮᱫ ᱤᱥᱚᱨ ᱵᱟ, ᱟᱞᱮ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱱᱚᱣᱟ ᱥᱟᱵᱟᱛ ᱫᱤᱱ ᱮᱢ ᱧᱮᱞ ᱛᱤᱭᱳᱜ ᱦᱚᱪᱚ ᱠᱮᱫ ᱞᱮᱭᱟ᱾ ᱫᱟᱭᱟ ᱵᱟ, ᱱᱤᱭᱟᱹ ᱚᱠᱛᱮ ᱨᱮ ᱡᱟᱦᱟᱱᱟᱜ ᱜᱮᱞᱮ ᱜᱟᱞᱢᱟᱨᱟᱜᱼᱟ ᱥᱮ ᱡᱟᱦᱟᱱᱟᱜ ᱜᱮᱞᱮ ᱪᱮᱫᱟ, ᱟᱞᱮ ᱥᱚᱸᱜᱮ ᱛᱮ ᱦᱩᱭᱩᱜ ᱢᱮ᱾ ᱟᱨ ᱛᱤᱱᱟᱹᱜ ᱫᱚᱠᱚ ᱧᱮᱞᱮᱫ ᱠᱟᱱ, ᱩᱱᱠᱩ ᱡᱚᱛᱚ ᱥᱚᱸᱜᱮ ᱛᱮ ᱦᱩᱭᱩᱜ ᱢᱮ ᱟᱨ ᱟᱥᱤᱨᱵᱟᱫᱽ ᱛᱮ ᱯᱮᱨᱮᱡ ᱯᱩᱨᱩᱱ ᱠᱟᱠᱚ ᱢᱮ ᱫᱟᱭᱟ ᱵᱟ᱾ ᱡᱚᱛᱚ ᱜᱮ ᱵᱟᱹᱠᱤᱭᱟᱜ ᱥᱚᱢᱚᱭ ᱟᱢᱟᱜ ᱛᱤ ᱨᱮᱧ ᱡᱤᱢᱟᱹᱭᱮᱫ ᱠᱟᱱᱟ᱾ ᱱᱤᱭᱟᱹ ᱜᱮ ᱦᱩᱰᱤᱧ ᱠᱚᱭ ᱪᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱚᱭᱤᱡ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱛᱚᱜ ᱢᱤᱥ ᱡᱳᱛᱤ ᱴᱷᱮᱱ ᱠᱷᱚᱱ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱫᱚ ᱦᱩᱭᱩᱜ ᱠᱟᱱᱟ ᱟᱯᱷᱨᱤᱠᱟ ᱫᱤᱥᱚᱢ ᱨᱮᱱᱟᱜ ᱢᱤᱫᱴᱮᱱ ᱜᱤᱱᱤ ᱧᱩᱛᱩᱢᱟᱱ ᱡᱟᱭᱜᱟ ᱠᱷᱚᱡ᱾ ᱟᱨ ᱵᱚᱦᱚᱜ ᱠᱟᱛᱷᱟ ᱫᱚ ᱠᱟᱱᱟ ᱢᱩᱪᱟᱹᱫ ᱨᱮ ᱥᱟᱹᱫᱷᱤᱱ᱾ ᱟᱨ ᱱᱚᱰᱮ ᱫᱚ ᱢᱤᱫᱴᱮᱱ ᱢᱟᱹᱭᱡᱤ ᱵᱤᱥᱚᱭ ᱛᱮᱵᱚᱱ ᱵᱟᱰᱟᱭᱟ, ᱟᱨ ᱩᱱᱤᱭᱟᱜ ᱧᱩᱛᱩᱢ ᱫᱚ ᱠᱟᱱᱟ ᱢᱟᱨᱤᱭᱟ᱾ ᱟᱨ ᱞᱟᱦᱟ ᱦᱟᱯᱛᱟ ᱨᱮᱵᱚᱱ ᱪᱮᱫ ᱞᱮᱫᱟ ᱟᱨ ᱵᱚᱱ ᱵᱟᱰᱟᱭ ᱞᱮᱫᱟ ᱡᱮ ᱢᱟᱨᱤᱭᱟ ᱫᱚ ᱪᱮᱫ ᱞᱮᱠᱟ ᱡᱤᱥᱩ ᱢᱟᱹᱥᱤ ᱵᱟᱰᱟᱭ ᱠᱮᱫᱮᱭᱟ ᱟᱨ ᱪᱮᱫ ᱞᱮᱠᱟ ᱡᱤᱥᱩ ᱢᱟᱹᱥᱤ ᱟᱯᱱᱟᱨ ᱠᱮᱫᱮᱭᱟ᱾ ᱟᱨ ᱛᱤᱦᱤᱧ ᱫᱚᱵᱚᱱ ᱧᱮᱞᱟ ᱡᱮ ᱛᱤᱨᱮ ᱢᱟᱨᱤᱭᱟ ᱫᱚ ᱡᱤᱥᱩ ᱢᱟᱹᱥᱤ ᱟᱯᱱᱟᱨ ᱠᱮᱫᱮᱭᱟ, ᱚᱱᱟ ᱛᱟᱭᱚᱢ ᱫᱚ ᱢᱟᱨᱤᱭᱟ ᱟᱡ ᱜᱚᱜᱚ ᱫᱚ ᱚᱱᱟ ᱢᱚᱡᱽ ᱵᱟᱭ ᱟᱹᱭᱠᱟᱹᱣᱮᱫ ᱠᱟᱱ ᱛᱟᱦᱮᱱᱟ᱾ ᱟᱨ ᱩᱱᱤ ᱫᱚ, ᱩᱱᱤᱭᱟᱜ ᱯᱚᱱᱛᱷᱟ ᱫᱚ ᱛᱟᱦᱮᱸ ᱠᱟᱱᱟ ᱡᱟᱛᱮ ᱩᱱᱤ ᱡᱤᱥᱩ ᱢᱟᱹᱥᱤ ᱦᱤᱲᱤᱧᱮ ᱥᱮ ᱩᱱᱤ ᱵᱟᱝᱮ᱾ ᱟᱨ ᱚᱱᱟ ᱛᱟᱭᱚᱢ ᱫᱚ ᱩᱱᱤ ᱟᱡ ᱜᱮ ᱠᱟᱹᱢᱤ ᱨᱮ ᱞᱟᱜᱟᱣᱱᱟ᱾ ᱟᱨ ᱩᱱᱤ ᱠᱷᱚᱡᱚᱜ ᱠᱟᱱ ᱛᱟᱦᱮᱱᱟ, ᱩᱱᱤᱭᱟᱜ ᱟᱥᱚᱞ ᱯᱚᱱᱛᱷᱟ ᱫᱚ ᱛᱟᱦᱮᱸ ᱠᱟᱱ ᱛᱟᱭᱟ ᱡᱟᱛᱮ ᱢᱟᱨᱤᱭᱟ ᱚᱠᱚᱭᱴᱟᱜ ᱡᱤᱥᱩ ᱢᱟᱹᱥᱤ ᱟᱯᱱᱟᱨ ᱠᱟᱫᱮ ᱩᱱᱤ ᱦᱤᱲᱤᱧᱮ᱾ ᱟᱨ ᱢᱤᱫ ᱫᱤᱱ ᱚᱱᱠᱟ ᱜᱮ ᱢᱤᱫᱴᱮᱱ ᱨᱮᱥᱴᱩᱨᱮᱱᱴ ᱨᱮ ᱢᱟᱨᱤᱭᱟ ᱫᱚ ᱢᱤᱫᱴᱮᱱ ᱧᱩᱭ ᱵᱟᱹᱴᱤ ᱨᱮ ᱟᱡ ᱜᱚᱜᱚ ᱫᱚ ᱢᱤᱫᱴᱮᱱ ᱡᱟᱹᱯᱤᱫ ᱨᱟᱱ ᱨᱮᱭᱟᱜ ᱜᱩᱞᱤᱭᱮ ᱮᱢ ᱢᱮᱥᱟᱞ ᱫᱮᱭᱟ᱾ ᱟᱨ ᱚᱱᱟ ᱛᱟᱭᱚᱢ ᱢᱟᱨᱤᱭᱟ ᱨᱮᱱ ᱵᱚᱠᱚᱛ ᱠᱩᱲᱤᱭᱟᱜ ᱜᱚᱲᱚ ᱦᱟᱛᱟᱣ ᱠᱟᱛᱮᱫ ᱩᱱᱤ ᱫᱚ ᱟᱡ ᱜᱟᱹᱰᱤ ᱨᱮ ᱞᱟᱫᱮ ᱠᱮᱫᱮᱭᱟ᱾ ᱟᱨ ᱚᱱᱟ ᱨᱮᱥᱴᱩᱨᱮᱱᱴ ᱠᱷᱚᱡ ᱩᱱᱤ ᱫᱚ ᱟᱠᱚ ᱟᱹᱛᱩ ᱛᱮ ᱜᱤᱱᱤ ᱛᱮ ᱤᱫᱤ ᱠᱮᱫᱮᱭᱟ᱾ ᱟᱨ ᱥᱚᱸᱜᱮ ᱛᱮ ᱩᱱᱤ ᱢᱟᱨᱤᱭᱟ ᱨᱮᱱ ᱢᱤᱫᱴᱮᱱ ᱠᱚᱲᱟ ᱜᱤᱫᱽᱨᱟᱹᱭ ᱛᱟᱦᱮᱸ ᱠᱟᱱᱟ, ᱩᱱᱤᱭᱟᱜ ᱧᱩᱛᱩᱢ ᱫᱚ ᱢᱟᱨᱠ ᱛᱟᱦᱮᱸ ᱠᱟᱱ ᱛᱟᱭᱟ᱾ ᱥᱚᱸᱜᱮ ᱛᱮ ᱩᱱᱤ ᱦᱚᱸ ᱚᱸᱰᱮᱭ ᱪᱟᱞᱟᱣ ᱫᱚᱨᱟᱭᱮᱱᱟ᱾ ᱟᱨ ᱛᱤᱨᱮ ᱚᱸᱰᱮ ᱠᱚ ᱥᱮᱴᱮᱨ ᱠᱮᱫᱟ᱾ ᱚᱸᱰᱮ ᱫᱚ ᱢᱟᱨᱤᱭᱟ ᱟᱡ ᱜᱚᱜᱚ ᱛᱟᱠᱚᱣᱟᱜ ᱚᱱᱟ ᱟᱹᱛᱩ ᱨᱮᱫᱚ ᱟᱹᱰᱤ ᱞᱟᱹᱴᱩ ᱞᱟᱹᱴᱩ ᱚᱲᱟᱜ ᱛᱟᱦᱮᱸ ᱠᱟᱱᱟ᱾ ᱟᱨ ᱚᱸᱰᱮᱱᱟᱜ ᱚᱠᱟᱴᱟᱜ ᱚᱲᱟᱜ ᱛᱟᱦᱮᱸ ᱠᱟᱱ ᱛᱟᱠᱚᱣᱟ, ᱚᱸᱰᱮ ᱫᱚ ᱩᱱᱠᱩ ᱟᱹᱰᱤ ᱠᱤᱥᱟᱹᱬ ᱜᱮᱠᱚ ᱛᱟᱦᱮᱸ ᱠᱟᱱᱟ᱾ ᱞᱟᱹᱴᱩ ᱞᱟᱹᱴᱩ ᱵᱤᱞᱰᱤᱝ ᱛᱟᱦᱮᱸ ᱠᱟᱱ ᱛᱟᱠᱚᱣᱟ ᱚᱲᱟᱜ ᱵᱮᱲᱦᱟᱭ ᱛᱮ, ᱟᱨ ᱚᱱᱟ ᱫᱚ ᱢᱤᱫᱴᱮᱱ ᱯᱟᱨᱦᱟ ᱫᱟᱜ ᱨᱮ ᱚᱸᱰᱮ ᱯᱟᱨᱦᱟᱭᱮᱫ ᱠᱟᱱ ᱛᱟᱦᱮᱱᱟ᱾ ᱟᱨ ᱛᱤᱨᱮ ᱚᱸᱰᱮ ᱠᱚ ᱥᱮᱴᱮᱨ ᱮᱱᱟ, ᱢᱟᱨᱤᱭᱟ ᱟᱡ ᱜᱚᱜᱚ ᱫᱚ ᱩᱱᱤ ᱢᱟᱨᱤᱭᱟ ᱠᱮ ᱢᱤᱫᱴᱮᱱ ᱚᱲᱟᱜ ᱨᱮ ᱥᱤᱧ ᱵᱚᱱᱫᱚ ᱠᱮᱫᱮᱭᱟ᱾ ᱟᱨ ᱥᱤᱧ ᱵᱚᱱᱫᱚ ᱠᱟᱛᱮ ᱢᱟᱨᱤᱭᱟ ᱟᱡ ᱜᱚᱜᱚᱣᱟᱜ ᱟᱥᱚᱞ ᱯᱚᱱᱛᱷᱟ ᱫᱚ ᱛᱟᱦᱮᱸ ᱠᱟᱱᱟ ᱡᱟᱛᱮ ᱩᱱᱤ ᱡᱤᱥᱩ ᱢᱟᱹᱥᱤ ᱵᱟᱝ ᱚᱪᱚᱭᱮ᱾ ᱟᱨ ᱚᱱᱟ ᱞᱟᱹᱜᱤᱫ ᱛᱮ ᱩᱱᱤ ᱫᱚ ᱢᱤᱫᱴᱮᱱ ᱚᱡᱷᱟᱭ ᱟᱹᱜᱩ ᱠᱮᱫᱮᱭᱟ᱾ ᱟᱨ ᱛᱤᱨᱮ ᱢᱟᱨᱤᱭᱟ ᱫᱚ ᱩᱱᱤ ᱚᱡᱷᱟᱭ ᱧᱮᱞ ᱠᱮᱫᱮᱭᱟ ᱟᱡ ᱞᱟᱦᱟᱨᱮ, ᱩᱱᱤ ᱫᱚᱭ ᱢᱮᱱ ᱠᱮᱫᱟ, "ᱤᱧ ᱫᱚ ᱡᱤᱥᱩ ᱢᱟᱹᱥᱤ ᱛᱤᱥ ᱨᱮᱦᱚᱸ ᱵᱟᱹᱧ ᱵᱟᱝᱮᱭᱟ᱾ ᱪᱮᱫᱟᱜ ᱡᱮ ᱜᱟᱹᱨᱡᱟᱹ ᱵᱟᱹᱧ ᱪᱟᱞᱟᱜ ᱠᱟᱱ ᱛᱮᱫᱚ ᱪᱤᱠᱟᱹᱭᱮᱱᱟ? ᱡᱤᱥᱩ ᱢᱟᱹᱥᱤ ᱢᱟ ᱜᱚᱴᱟ ᱜᱮ ᱢᱮᱱᱟᱭ᱾" ᱟᱨ ᱚᱱᱟ ᱠᱟᱛᱷᱟ ᱟᱸᱡᱚᱢ ᱠᱟᱛᱮ ᱩᱱᱤ ᱚᱡᱷᱟ ᱫᱚᱭ ᱨᱚᱲ ᱨᱩᱣᱟᱹᱲ ᱠᱮᱫᱟ, "ᱟᱢ ᱜᱚᱜᱚ ᱟᱢ ᱜᱚᱡ ᱢᱮ ᱵᱟᱠᱷᱨᱟ ᱟᱹᱰᱤ ᱵᱟᱨᱮ ᱯᱚᱱᱛᱷᱟ ᱞᱮᱫᱟ, ᱢᱮᱱᱠᱷᱟᱱ ᱵᱟᱭ ᱫᱟᱲᱮ ᱞᱮᱱᱟ᱾ ᱢᱮᱱᱠᱷᱟᱱ ᱤᱧ ᱫᱚ ᱟᱢᱨᱮᱱ ᱯᱨᱚᱵᱷᱩ ᱡᱤᱥᱩ ᱢᱟᱹᱥᱤ ᱠᱷᱚᱱ ᱦᱚᱸ ᱵᱟᱹᱲᱛᱤ ᱤᱧ ᱴᱷᱮᱱ ᱢᱤᱫᱴᱮᱱ ᱚᱱᱠᱟᱱ ᱥᱚᱠᱛᱤᱥᱟᱞᱤ ᱡᱤᱱᱤᱥ ᱢᱮᱱᱟᱜᱼᱟ᱾" ᱟᱨ ᱚᱱᱟ ᱠᱟᱛᱷᱟ ᱨᱚᱲ ᱛᱟᱭᱚᱢ ᱩᱱᱤ ᱫᱚ ᱢᱤᱫᱴᱮᱱ ᱟᱹᱱᱟᱹᱲᱤ ᱯᱟᱣᱰᱟᱨ ᱟᱨ ᱫᱟᱜ ᱨᱮ ᱢᱮᱥᱟᱞ ᱠᱟᱛᱮ ᱩᱱᱤ ᱟᱹᱰᱤ ᱡᱚᱵᱚᱨᱡᱚᱥᱛᱤ ᱧᱩ ᱚᱪᱚ ᱠᱮᱫᱮᱭᱟ᱾ ᱟᱨ ᱟᱭᱟᱜ ᱦᱚᱲᱢᱚ ᱨᱮᱫᱚ ᱢᱤᱫᱴᱮᱱ ᱞᱮᱸᱡᱮᱨ ᱜᱮ ᱪᱮᱫ ᱡᱤᱱᱤᱥ ᱪᱚᱝ ᱮ ᱜᱟᱥᱟᱣ ᱡᱚᱝᱟᱱᱟ᱾ ᱚᱱᱟ ᱛᱟᱭᱚᱢ ᱫᱚᱥᱟᱨ ᱵᱟᱨ ᱦᱚᱸ ᱚᱱᱠᱟ ᱜᱮ᱾ ᱩᱱ ᱨᱮᱫᱚ ᱢᱟᱨᱤᱭᱟ ᱟᱡ ᱜᱚᱜᱚ ᱵᱟᱱᱟ ᱦᱚᱲ, ᱚᱡᱷᱟ ᱟᱨ ᱢᱟᱨᱤᱭᱟ ᱟᱡ ᱜᱚᱜᱚ ᱢᱤᱞᱟᱹᱣ ᱠᱟᱛᱮ ᱢᱟᱨᱤᱭᱟ ᱢᱤᱫᱴᱮᱱ ᱚᱱᱟ ᱟᱹᱱᱟᱹᱲᱤ ᱯᱟᱣᱰᱟᱨ ᱜᱮ ᱟᱨᱦᱚᱸ ᱢᱮᱫ ᱱᱟᱦᱟ ᱨᱮᱠᱤᱱ ᱡᱚᱫ ᱟᱫᱮᱭᱟ᱾ ᱟᱨ ᱚᱱᱟ ᱫᱚᱥᱟᱨ ᱦᱤᱞᱳᱜ ᱫᱚ ᱢᱟᱨᱤᱭᱟᱣᱟᱜ ᱢᱮᱫ ᱱᱟᱦᱟ ᱨᱮ ᱟᱹᱰᱤ ᱰᱷᱮᱨ ᱜᱷᱟᱣ ᱨᱟᱠᱟᱵ ᱮᱱᱟ ᱟᱨ ᱩᱱᱤᱭᱟᱜ ᱜᱚᱴᱟ ᱦᱚᱲᱢᱚ ᱠᱷᱚᱱ ᱢᱟᱭᱟᱢ ᱡᱚᱨᱚ ᱮᱦᱚᱵ ᱮᱱ ᱛᱟᱭᱟ᱾ ᱟᱨ ᱚᱱᱟ ᱢᱟᱭᱟᱢ ᱡᱚᱨᱚ ᱮᱦᱚᱵ ᱮᱱ ᱛᱟᱭ ᱠᱷᱟᱡ ᱩᱱᱤ ᱫᱚ ᱟᱹᱰᱤ ᱟᱸᱴᱮ ᱵᱚᱛᱚᱨ ᱮᱱᱟ᱾ ᱟᱨ ᱛᱟᱭᱚᱢ ᱛᱮᱫᱚ ᱩᱱᱤ ᱟᱡ ᱢᱚᱛᱚᱭ ᱛᱟᱦᱮᱸ ᱠᱟᱱᱟ᱾ ᱟᱨ ᱩᱱᱤ ᱟᱡ ᱢᱚᱛᱚᱭ ᱛᱟᱦᱮᱸ ᱠᱟᱱ ᱨᱮ ᱟᱨ ᱩᱱᱤ ᱨᱮᱱ ᱚᱠᱚᱭᱴᱟᱜ ᱠᱚᱲᱟ ᱜᱤᱫᱽᱨᱟᱹᱭ ᱛᱟᱦᱮᱸ ᱠᱟᱱᱟ, ᱩᱱᱤ ᱫᱚ ᱪᱮᱫ ᱦᱚᱸ ᱵᱟᱭ ᱵᱟᱰᱟᱭ ᱠᱟᱱ ᱛᱟᱦᱮᱱᱟ ᱡᱮ ᱤᱧ ᱜᱚᱜᱚ ᱥᱟᱶ ᱛᱮᱫᱚ ᱪᱮᱫ ᱦᱩᱭᱩᱜ ᱠᱟᱱᱟ᱾ ᱟᱨ ᱛᱤᱱᱨᱮ ᱩᱱᱤ ᱠᱚᱲᱟ ᱜᱤᱫᱽᱨᱟᱹᱭ ᱛᱟᱦᱮᱸ ᱠᱟᱱ ᱛᱟᱭᱟ ᱢᱟᱨᱠ, ᱩᱱᱤ ᱫᱚ ᱟᱡ ᱜᱚᱜᱚ ᱴᱷᱮᱱᱮ ᱪᱟᱞᱟᱣ ᱮᱱᱟ ᱟᱨᱮ ᱧᱮᱞ ᱠᱮᱫᱮᱭᱟ᱾ ᱩᱱᱤ ᱫᱚ ᱟᱡ ᱜᱚᱜᱚᱣᱟᱜ ᱴᱩᱴᱩᱨᱤ ᱛᱤᱨᱮ ᱚᱪᱚᱜ ᱠᱮᱫᱟ᱾ ᱩᱱᱤ ᱫᱚᱭ ᱧᱮᱞ ᱠᱮᱫᱮᱭᱟ ᱡᱮ ᱟᱡ ᱜᱚᱜᱚᱣᱟᱜ ᱢᱮᱫ ᱱᱟᱦᱟ ᱨᱮᱫᱚ ᱜᱷᱟᱣ ᱯᱮᱨᱮᱡ ᱠᱟᱱᱟ᱾ ᱟᱨ ᱩᱱᱤ ᱧᱮᱞ ᱠᱟᱛᱮ ᱩᱱᱤ ᱠᱚᱲᱟ ᱜᱤᱫᱽᱨᱟᱹ ᱫᱚᱭ ᱨᱟᱜ ᱠᱮᱫᱟ᱾ ᱟᱨ ᱛᱟᱭᱚᱢ ᱛᱮ ᱩᱱᱠᱤᱱ ᱫᱚ ᱟᱨ ᱢᱟᱨᱠ ᱫᱚ ᱟᱡ ᱜᱚᱜᱚ ᱥᱟᱶᱛᱮ ᱫᱤᱱᱟᱹᱢ ᱫᱤᱱ ᱡᱟᱹᱯᱤᱫ ᱞᱟᱦᱟᱨᱮ ᱩᱱᱤ ᱥᱟᱶᱛᱮᱭ ᱠᱚᱭ ᱡᱚᱝᱮᱫ ᱠᱟᱱ ᱛᱟᱦᱮᱱᱟ᱾ ᱟᱨ ᱥᱚᱸᱜᱮ ᱛᱮ ᱟᱫᱚᱢ ᱡᱚᱠᱷᱮᱱ ᱢᱟᱨᱤᱭᱟ ᱨᱮᱱ ᱵᱚᱠᱚᱛ ᱠᱩᱲᱤ ᱦᱚᱸ ᱩᱱᱠᱤᱱ ᱥᱟᱶᱛᱮᱭ ᱠᱚᱭ ᱡᱚᱝᱮᱫ ᱠᱟᱱ ᱛᱟᱦᱮᱱᱟ᱾ ᱩᱱ ᱡᱚᱠᱷᱮᱱᱮ ᱠᱚᱭ ᱡᱚᱝᱮᱫ ᱠᱟᱱ ᱛᱟᱦᱮᱱᱟ, ᱛᱤᱱ ᱡᱚᱠᱷᱮᱡ ᱫᱚ ᱢᱟᱨᱤᱭᱟ ᱟᱡ ᱜᱚᱜᱚ ᱚᱲᱟᱜ ᱨᱮ ᱵᱟᱭ ᱛᱟᱦᱮᱱ ᱠᱟᱱ ᱛᱟᱦᱮᱱᱟ᱾ ᱟᱨ ᱚᱱᱠᱟ ᱜᱮ ᱟᱹᱰᱤ ᱫᱤᱱ ᱯᱟᱨᱚᱢ ᱱᱟ᱾ ᱟᱨ ᱛᱤᱨᱮ 7 ᱪᱟᱸᱫᱚ ᱯᱟᱨᱚᱢ ᱱᱟ, ᱚᱱᱟ ᱛᱟᱭᱚᱢ ᱫᱚ ᱢᱟᱨᱤᱭᱟ ᱫᱚ ᱟᱹᱰᱤ ᱟᱸᱴᱮ ᱞᱟᱸᱜᱟ ᱪᱟᱵᱟᱭᱮᱱᱟ᱾ ᱚᱱᱮ ᱚᱠᱟᱴᱟᱜ ᱨᱩᱣᱟᱹ ᱧᱟᱢ ᱞᱮᱫᱮ, ᱨᱳᱜᱽ ᱧᱟᱢ ᱞᱮᱫᱮ, ᱜᱷᱟᱣ ᱧᱟᱢ ᱞᱮᱫᱮ, ᱚᱱᱟ ᱤᱭᱟᱹᱛᱮ ᱩᱱᱤ ᱫᱚ ᱟᱹᱰᱤ ᱟᱸᱴᱮ ᱠᱚᱢᱡᱩᱨᱤ ᱪᱟᱵᱟᱭᱮᱱᱟ᱾ ᱟᱨ ᱚᱱᱟ ᱛᱟᱭᱚᱢ ᱫᱚ ᱩᱱᱤ ᱠᱚᱢᱡᱩᱨᱤᱭᱮᱱ ᱠᱷᱟᱡ ᱫᱚ ᱩᱱᱤ ᱨᱮᱱ ᱵᱚᱠᱚᱛ ᱠᱩᱲᱤ ᱚᱠᱚᱭᱴᱟᱜ ᱦᱟᱵᱡᱟᱭ ᱛᱟᱦᱮᱸ ᱠᱟᱱᱟ, ᱩᱱᱤ ᱫᱚ ᱟᱹᱰᱤ ᱟᱸᱴᱮ ᱵᱷᱟᱵᱽᱱᱟᱭᱮᱱᱟ᱾ ᱟᱨ ᱢᱟᱨᱤᱭᱟ ᱨᱮᱱ ᱢᱤᱫᱴᱮᱱ ᱮᱰᱵᱷᱮᱱᱴᱤᱥᱴ ᱜᱟᱛᱮ ᱠᱩᱲᱤ ᱛᱟᱦᱮᱸ ᱠᱟᱱ ᱛᱟᱭᱟ, ᱩᱱᱤ ᱴᱷᱮᱱᱮ ᱯᱷᱳᱱ ᱠᱮᱫᱟ ᱟᱨᱮ ᱞᱟᱹᱭ ᱟᱫᱮᱭᱟ ᱡᱮ, "ᱟᱢᱨᱮᱱ ᱜᱟᱛᱮ ᱠᱩᱲᱤ ᱫᱚ ᱢᱤᱫᱴᱮᱱ ᱨᱳᱜᱽ ᱧᱟᱢ ᱠᱟᱫᱮᱭᱟ, ᱩᱱᱤ ᱜᱚᱡᱚᱜ ᱞᱟᱹᱜᱤᱫ, ᱫᱟᱭᱟ ᱠᱟᱛᱮ ᱩᱱᱤ ᱞᱟᱹᱜᱤᱫ ᱛᱮ ᱠᱚᱭ ᱡᱚᱝ ᱢᱮ᱾" ᱟᱨ ᱩᱱᱤ ᱦᱟᱵᱡᱟ ᱫᱚᱭ ᱢᱮᱱ ᱠᱮᱫᱟ, "ᱦᱮᱸ, ᱴᱷᱤᱠ ᱜᱮᱭᱟ᱾" ᱟᱨ ᱚᱱᱟ ᱛᱟᱭᱚᱢ ᱫᱚ ᱦᱟᱵᱡᱟ ᱫᱚ ᱟᱠᱚᱨᱮᱱ ᱠᱚ ᱛᱤᱱᱟᱹᱜ ᱠᱚ ᱛᱟᱦᱮᱸ ᱠᱟᱱᱟ, ᱡᱚᱛᱚ ᱦᱚᱲᱮ ᱞᱟᱹᱭᱟᱫ ᱠᱚᱣᱟ᱾ ᱟᱨ ᱚᱠᱟᱴᱟᱜ ᱢᱟᱹᱱᱰᱤ ᱨᱮᱠᱚ ᱜᱟᱹᱨᱡᱟᱹᱜ ᱠᱟᱱ ᱛᱟᱦᱮᱱᱟ, ᱚᱸᱰᱮᱱ ᱠᱚ ᱥᱟᱱᱟᱢ ᱠᱚ ᱚᱱᱟ ᱠᱟᱛᱷᱟᱭ ᱞᱟᱹᱭᱟᱫ ᱠᱚᱣᱟ ᱢᱟᱨᱤᱭᱟ ᱵᱟᱨᱮᱛᱮ, ᱡᱮ ᱩᱱᱤ ᱫᱚ ᱚᱠᱟᱴᱟᱜ ᱨᱩᱣᱟᱹ ᱦᱟᱹᱥᱩ ᱨᱮᱭ ᱯᱟᱲᱟᱣ ᱠᱟᱱᱟ᱾ ᱟᱨ ᱚᱱᱟ ᱛᱟᱭᱚᱢ ᱫᱚ ᱩᱱᱠᱩᱣᱟᱜ ᱢᱟᱹᱱᱰᱤ ᱨᱮᱱ ᱡᱚᱛᱚ ᱦᱚᱲ ᱢᱤᱞᱟᱹᱣ ᱠᱟᱛᱮ ᱩᱱᱤ ᱞᱟᱹᱜᱤᱫ ᱠᱚ ᱠᱚᱭ ᱡᱚᱝ ᱠᱮᱫᱟ᱾ ᱟᱨ ᱚᱱᱟ ᱛᱟᱭᱚᱢ ᱫᱚ ᱩᱱᱤ ᱜᱟᱛᱮ ᱠᱩᱲᱤ ᱛᱷᱚᱲᱟ ᱫᱤᱱ ᱛᱟᱭᱚᱢ ᱟᱨᱦᱚᱸᱭ ᱯᱷᱳᱱ ᱨᱩᱣᱟᱹᱲ ᱠᱮᱫᱟ ᱦᱟᱵᱡᱟ ᱴᱷᱮᱱ, ᱟᱨᱮ ᱢᱮᱱ ᱠᱮᱫᱟ ᱡᱮ, "ᱢᱟᱨᱤᱭᱟ ᱫᱚ ᱱᱚᱰᱮ ᱟᱹᱜᱩᱭ ᱢᱮ, ᱟᱞᱮ ᱩᱱᱤ ᱞᱮ ᱜᱚᱲᱚᱣᱟᱭᱟ ᱡᱟᱛᱮ ᱩᱥᱟᱹᱨᱟᱭ ᱵᱮᱥ ᱜᱚᱫᱚᱜ᱾" ᱟᱨ ᱩᱱᱤ ᱫᱚ ᱚᱸᱰᱮᱱᱤᱡ ᱮᱰᱵᱷᱮᱱᱴᱤᱥᱴ ᱯᱨᱮᱥᱤᱰᱮᱱᱴ ᱢᱤᱫᱴᱮᱡ ᱛᱟᱦᱮᱸ ᱠᱟᱱᱟ, ᱡᱟᱠᱚᱵ ᱜᱮᱵᱮᱞ, ᱩᱱᱤᱭᱟᱜ ᱜᱚᱲᱚ ᱦᱚᱛᱮᱛᱮ ᱢᱟᱨᱤᱭᱟ ᱫᱚ ᱚᱱᱟ ᱢᱟᱹᱱᱰᱤ ᱨᱮᱭ ᱦᱮᱡ ᱮᱱᱟ᱾ ᱟᱨ ᱛᱤᱨᱮ ᱩᱱᱤ ᱚᱸᱰᱮᱭ ᱦᱤᱡᱩᱜ ᱠᱟᱱ ᱛᱟᱦᱮᱱᱟ ᱟᱡ ᱨᱮᱱ ᱠᱚᱲᱟ ᱜᱤᱫᱽᱨᱟᱹ ᱥᱟᱶᱛᱮ, ᱩᱱ ᱡᱚᱠᱷᱮᱱ ᱦᱤᱡᱩᱜ ᱞᱟᱦᱟᱨᱮ ᱚᱱᱟ ᱜᱤᱨᱡᱟᱹ ᱚᱲᱟᱜ ᱨᱮ ᱢᱤᱫᱴᱮᱱ ᱜᱷᱚᱴᱱᱟ ᱜᱷᱚᱴᱟᱣᱱᱟ᱾ ᱟᱨ ᱚᱸᱰᱮ ᱫᱚ ᱢᱤᱫᱴᱮᱱ ᱩᱞ ᱫᱟᱨᱮ ᱨᱮ ᱢᱤᱫᱴᱮᱱ ᱦᱟᱹᱨᱭᱟᱹᱲ ᱥᱟᱥᱟᱝ ᱯᱩᱞᱥᱩ ᱵᱤᱧ ᱠᱚ ᱧᱮᱞ ᱠᱮᱫᱮᱭᱟ᱾ ᱟᱨ ᱛᱤᱨᱮ ᱩᱱᱤ ᱵᱤᱧ ᱠᱚ ᱜᱚᱡᱮ ᱠᱚ ᱢᱮᱱ ᱠᱮᱫᱟ, ᱩᱱᱨᱮ ᱦᱚᱲ ᱠᱚᱠᱚ ᱡᱟᱨᱣᱟᱭᱮᱱᱟ ᱟᱨ ᱩᱱᱤ ᱵᱤᱧ ᱫᱚ ᱚᱸᱰᱮ ᱠᱷᱚᱱᱮ ᱟᱫ ᱮᱱᱟ᱾ ᱟᱨ ᱮᱱ ᱦᱤᱞᱳᱜ ᱜᱮ ᱛᱷᱚᱲᱟ ᱜᱷᱟᱹᱲᱤᱡ ᱛᱟᱭᱚᱢ ᱜᱮ ᱢᱟᱨᱤᱭᱟ ᱟᱨ ᱢᱟᱨᱠ ᱫᱚ ᱚᱸᱰᱮ ᱠᱤᱱ ᱥᱮᱴᱮᱨ ᱮᱱᱟ᱾ ᱟᱨ ᱮᱱ ᱦᱤᱞᱳᱜ ᱫᱚ ᱥᱚᱠᱚᱞᱵᱟᱨ ᱫᱤᱱ ᱛᱟᱦᱮᱸ ᱠᱟᱱᱟ᱾ ᱟᱨ ᱫᱚᱥᱟᱨ ᱦᱤᱞᱳᱜ ᱥᱟᱹᱱᱤᱪᱟᱨ ᱦᱤᱞᱳᱜ ᱫᱚ ᱜᱤᱨᱡᱟᱹ ᱚᱲᱟᱜ ᱨᱮ ᱡᱚᱛᱚ ᱦᱚᱲ ᱢᱤᱞᱟᱹᱣ ᱠᱟᱛᱮᱫ ᱩᱱᱤ ᱵᱟᱠᱷᱨᱟ ᱠᱚ ᱠᱚᱭ ᱡᱚᱝ ᱠᱮᱫᱟ᱾ ᱟᱨ ᱛᱤᱱ ᱡᱚᱠᱷᱮᱡ ᱠᱚ ᱠᱚᱭ ᱡᱚᱝ ᱮᱫ ᱠᱟᱱ ᱛᱟᱦᱮᱱᱟ, ᱩᱱ ᱡᱚᱠᱷᱮᱡ ᱢᱟᱨᱤᱭᱟ ᱫᱚᱭ ᱚᱸᱰᱮ ᱜᱮᱭ ᱧᱩᱨᱦᱟᱹᱭᱮᱱᱟ᱾ ᱟᱨ ᱛᱤᱨᱮ ᱩᱱᱤᱭᱟᱜ ᱢᱮᱫ ᱮᱵᱷᱮᱱ ᱮᱱ ᱛᱟᱭᱟ, ᱟᱨ ᱩᱱᱤ ᱫᱚ ᱟᱹᱰᱤ ᱜᱮ ᱫᱩᱨᱵᱚᱞᱮ ᱟᱹᱭᱠᱟᱹᱣ ᱠᱮᱫᱟ ᱟᱨ ᱞᱟᱸᱜᱟ ᱜᱮ ᱟᱹᱭᱠᱟᱹᱣ ᱠᱮᱫ ᱛᱮ ᱩᱱᱤ ᱫᱚ ᱩᱱᱤ ᱚᱠᱟᱴᱟᱜ ᱠᱟᱸᱫᱷᱟ ᱨᱮᱭ ᱜᱤᱛᱤᱡᱚᱜ ᱠᱟᱱ ᱛᱟᱦᱮᱱᱟ, ᱚᱸᱰᱮ ᱠᱚ ᱤᱫᱤ ᱠᱮᱫᱮᱭᱟ ᱟᱨ ᱚᱸᱰᱮ ᱩᱱᱤ ᱡᱤᱨᱟᱹᱣ ᱮᱱᱟ᱾ ᱟᱨ ᱛᱤᱨᱮ ᱩᱱᱤ ᱡᱤᱨᱟᱹᱣ ᱠᱟᱱ ᱛᱟᱦᱮᱱᱟ ᱚᱸᱰᱮ, ᱩᱱ ᱡᱚᱠᱷᱮᱱ ᱩᱱᱤᱭᱟᱜ ᱠᱟᱸᱫᱷᱟ ᱨᱮ, ᱩᱱᱤᱭᱟᱜ ᱠᱷᱤᱲᱠᱤ ᱨᱮ ᱩᱱᱤ ᱵᱤᱧ ᱠᱚ ᱧᱮᱞ ᱞᱮᱫᱮ ᱩᱞ ᱫᱟᱨᱮ ᱨᱮ, ᱩᱱᱤ ᱜᱮ ᱚᱸᱰᱮ ᱦᱮᱡ ᱠᱟᱱ ᱛᱟᱦᱮᱱᱟ᱾ ᱟᱨ ᱚᱸᱰᱮᱱ ᱠᱚ ᱢᱟᱹᱱᱰᱤ ᱨᱮᱱ ᱚᱠᱚᱭᱴᱟᱜ ᱢᱤᱫᱴᱮᱱ ᱦᱚᱲ ᱪᱚᱝ ᱩᱱᱤ ᱵᱤᱧ ᱮ ᱧᱮᱞ ᱛᱤᱭᱟᱹᱜ ᱠᱮᱫᱮᱭᱟ᱾ ᱟᱨ ᱩᱱᱤ ᱵᱤᱧ ᱫᱚ ᱩᱱᱠᱩ ᱡᱚᱛᱚ ᱦᱚᱲ ᱢᱤᱞᱟᱹᱣ ᱠᱟᱛᱮ ᱩᱱᱤ ᱚᱸᱰᱮ ᱠᱷᱚᱡ ᱠᱚ ᱧᱩᱨᱦᱟᱹ ᱠᱮᱫᱮᱭᱟ ᱟᱨ ᱩᱱᱤᱭᱟᱜ ᱵᱚᱦᱚᱜ ᱜᱮᱠᱚ ᱠᱩᱴᱟᱹᱢ ᱜᱮᱡᱮᱨ ᱠᱮᱫ ᱛᱟᱭᱟ᱾ ᱟᱨ ᱚᱱᱟ ᱛᱟᱭᱚᱢ, ᱚᱱᱟ ᱛᱷᱚᱲᱟ ᱜᱷᱟᱹᱲᱤᱡ ᱛᱟᱭᱚᱢ ᱜᱮ ᱢᱟᱨᱤᱭᱟᱣᱟᱜ ᱯᱷᱳᱱ ᱨᱮ ᱢᱤᱫᱴᱮᱱ ᱱᱟᱣᱟ ᱱᱟᱢᱵᱟᱨ ᱛᱮ ᱯᱷᱳᱱ ᱦᱮᱡ ᱮᱱᱟ᱾ ᱟᱨ ᱛᱤᱨᱮ ᱚᱱᱟ ᱱᱟᱢᱵᱟᱨ ᱛᱮ ᱯᱷᱳᱱ ᱦᱮᱡ ᱮᱱᱟ, ᱢᱟᱨᱤᱭᱟ ᱫᱚ ᱟᱹᱰᱤ ᱜᱮᱭ ᱵᱷᱟᱵᱽᱱᱟᱭᱮᱱᱟ, ᱪᱮᱫᱟᱜ ᱡᱮ ᱚᱱᱟ ᱱᱟᱢᱵᱟᱨ ᱫᱚ ᱞᱟᱦᱟ ᱵᱟᱭ ᱧᱮᱞ ᱠᱟᱜ ᱛᱟᱦᱮᱱᱟ ᱟᱨ ᱩᱱᱤ ᱚᱱᱟ ᱨᱤᱥᱤᱵᱷ ᱦᱚᱸ ᱵᱟᱭ ᱠᱷᱚᱡᱚᱜ ᱠᱟᱱ ᱛᱟᱦᱮᱱᱟ᱾ ᱢᱮᱱᱠᱷᱟᱱ ᱚᱸᱰᱮ ᱢᱤᱫᱴᱮᱱ ᱦᱚᱲᱮ ᱛᱟᱦᱮᱸ ᱠᱟᱱᱟ ᱟᱨ ᱩᱱᱤ ᱢᱮᱛᱟᱣ ᱫᱮᱭᱟ, "ᱯᱟᱥᱮᱡ ᱟᱢ ᱥᱟᱶᱛᱮ ᱟᱹᱰᱤ ᱵᱤᱥᱮᱥ ᱜᱮ ᱜᱟᱞᱢᱟᱨᱟᱣ ᱢᱮᱱᱟᱜ ᱛᱟᱭᱟ, ᱢᱟ ᱨᱤᱥᱤᱵᱷ ᱠᱟᱜ ᱢᱮ᱾" ᱟᱨ ᱛᱤᱨᱮ ᱚᱱᱟ ᱠᱟᱛᱷᱟ ᱟᱸᱡᱚᱢ ᱠᱟᱛᱮ ᱩᱱᱤ ᱨᱤᱥᱤᱵᱷ ᱠᱮᱫᱟ, ᱚᱱᱟ ᱯᱷᱳᱱ ᱨᱮᱫᱚ ᱟᱡ ᱨᱮᱱ ᱵᱚᱭᱦᱟᱣᱟᱜ ᱟᱲᱟᱝ ᱮ ᱟᱸᱡᱚᱢ ᱠᱮᱫᱟ, ᱚᱠᱚᱭᱴᱟᱜ ᱫᱚ ᱦᱟᱫᱽᱡᱟᱭ ᱛᱟᱦᱮᱸ ᱠᱟᱱ᱾ ᱟᱨ ᱛᱤᱨᱮ ᱩᱱᱤᱭᱟᱜ ᱟᱲᱟᱝ ᱮ ᱟᱸᱡᱚᱢ ᱠᱮᱫᱟ, ᱦᱟᱫᱽᱡᱟ ᱫᱚ ᱟᱡ ᱫᱤᱫᱤᱭ ᱢᱮᱛᱟᱣ ᱫᱮᱭᱟ, "ᱟᱢᱟᱜ ᱢᱚᱡᱽ ᱫᱤᱱ ᱫᱚ ᱥᱮᱴᱮᱨᱮᱱ ᱛᱟᱢᱟ᱾" ᱟᱫᱚᱭ ᱢᱮᱛᱟᱣ ᱫᱮᱭᱟ, "ᱪᱤᱠᱟᱛᱮᱢ ᱵᱟᱰᱟᱭ ᱠᱮᱫᱟ?" "ᱦᱮᱸ, ᱤᱧ ᱵᱟᱰᱟᱭ ᱠᱮᱫᱟ᱾ ᱱᱚᱰᱮ ᱡᱮ ᱢᱤᱫᱴᱮᱱ ᱚᱡᱷᱟᱭ ᱛᱟᱦᱮᱸ ᱠᱟᱱ ᱟᱵᱚ ᱚᱲᱟᱜ ᱨᱮ, ᱩᱱᱤ ᱫᱚ ᱫᱚᱥᱟᱨ ᱢᱟᱹᱧᱡᱤᱞ ᱠᱷᱚᱱ ᱧᱩᱨᱦᱟᱹ ᱠᱟᱛᱮ ᱩᱱᱤᱭᱟᱜ ᱵᱚᱦᱚᱜ ᱜᱮ ᱞᱟᱦᱟᱭᱮᱱ ᱛᱟᱭᱟ ᱟᱨ ᱩᱱᱤᱭᱟᱜ ᱵᱚᱦᱚᱜ ᱫᱚ ᱜᱮᱡᱮᱨᱮᱱ ᱛᱟᱭᱟ᱾" ᱟᱨ ᱚᱱᱟ ᱛᱟᱭᱚᱢ ᱫᱚ, ᱚᱱᱟ ᱵᱟᱨ ᱯᱮ ᱫᱤᱱ ᱛᱟᱭᱚᱢ ᱜᱮ ᱢᱟᱨᱤᱭᱟᱣᱟᱜ ᱫᱚ ᱚᱠᱟᱴᱟᱜ ᱜᱷᱟᱣ ᱛᱟᱦᱮᱸ ᱠᱟᱱ ᱛᱟᱭᱟ, ᱚᱱᱟ ᱫᱚ ᱡᱚᱛᱚ ᱵᱮᱥ ᱮᱱ ᱛᱟᱭᱟ᱾ ᱟᱨ ᱩᱱᱤ ᱫᱚ ᱡᱤᱥᱩ ᱢᱟᱹᱥᱤ ᱨᱮ ᱤᱱᱟᱹᱜ ᱵᱤᱥᱣᱟᱹᱥ ᱠᱮᱴᱮᱡ ᱢᱮᱱᱟᱭᱟ, ᱩᱱᱤᱭᱟᱜ ᱵᱤᱥᱣᱟᱹᱥ ᱫᱚ ᱡᱤᱥᱩ ᱢᱟᱹᱥᱤ ᱨᱮ ᱟᱹᱰᱤ ᱰᱷᱮᱨ ᱜᱮᱛᱟᱭᱟ, ᱟᱹᱰᱤ ᱠᱮᱴᱮᱡ ᱜᱮᱛᱟᱭᱟ᱾ ᱩᱱᱤ ᱟᱹᱰᱤ ᱠᱤᱥᱟᱹᱬᱮ ᱛᱟᱦᱮᱸ ᱠᱟᱱᱟ ᱟᱡ ᱜᱚᱜᱚ, ᱟᱨ ᱢᱟᱨᱤᱭᱟ ᱦᱚᱸ ᱟᱡ ᱜᱚᱜᱚ ᱥᱟᱶᱛᱮ ᱵᱮᱵᱽᱥᱟᱭᱮᱫ ᱠᱟᱱ ᱛᱟᱦᱮᱱᱟᱭ᱾ ᱩᱱᱤ ᱫᱚ ᱡᱤᱥᱩ ᱢᱟᱹᱥᱤ ᱛᱤᱨᱮᱭ ᱧᱟᱢ ᱠᱮᱫᱮᱭᱟ, ᱚᱱᱟ ᱡᱚᱛᱚᱭ ᱵᱟᱹᱜᱤᱣᱟᱫᱟ᱾ ᱟᱨ ᱩᱱᱤᱭᱟᱜ ᱟᱹᱰᱤ ᱞᱟᱹᱴᱩ ᱞᱟᱹᱴᱩ ᱚᱲᱟᱜ ᱛᱟᱦᱮᱸ ᱠᱟᱱ ᱛᱟᱭᱟ, ᱞᱟᱹᱴᱩ ᱞᱟᱹᱴᱩ ᱜᱟᱹᱰᱤ ᱛᱟᱦᱮᱸ ᱠᱟᱱ ᱛᱟᱭᱟ, ᱴᱟᱠᱟ ᱯᱚᱭᱥᱟ ᱛᱟᱦᱮᱸ ᱠᱟᱱ ᱛᱟᱭᱟ, ᱢᱮᱱᱠᱷᱟᱱ ᱩᱱᱤ ᱡᱚᱛᱚᱭ ᱵᱟᱹᱜᱤᱣᱟᱫᱟ ᱟᱨ ᱡᱤᱥᱩ ᱢᱟᱹᱥᱤ ᱜᱮ ᱮᱠᱮᱱᱮ ᱯᱟᱸᱡᱟ ᱠᱮᱫᱮᱭᱟ᱾ ᱟᱨ ᱩᱱᱤ ᱱᱤᱛ ᱮ ᱠᱷᱚᱡᱚᱜ ᱠᱟᱱᱟ ᱩᱱᱤ ᱢᱤᱫᱴᱮᱱ ᱢᱤᱥᱚᱱᱟᱨᱤ ᱵᱮᱱᱟᱜᱼᱟ, ᱡᱟᱛᱮ ᱭᱤᱥᱩ ᱢᱟᱹᱥᱤᱭᱟᱜ ᱠᱟᱛᱷᱟ ᱠᱚ ᱦᱚᱲᱮ ᱞᱟᱹᱭ ᱯᱟᱥᱱᱟᱣ ᱫᱟᱲᱮᱭᱟᱠᱚ᱾ ᱟᱨ ᱟᱠᱚ ᱡᱟᱹᱛ ᱨᱮᱱ ᱠᱚ ᱚᱠᱚᱭ ᱠᱚ ᱢᱮᱱᱟᱜ ᱠᱚ, ᱩᱱᱤ ᱚᱠᱟᱴᱟᱜ ᱠᱟᱛᱷᱟ ᱡᱤᱥᱩ ᱵᱟᱵᱟᱣᱟᱜ ᱟᱡ ᱮ ᱵᱟᱰᱟᱭ ᱠᱟᱜ, ᱚᱱᱟ ᱠᱟᱛᱷᱟ ᱦᱚᱲᱮ ᱞᱟᱹᱭ ᱫᱟᱲᱮᱭᱟᱠᱚᱭ ᱠᱷᱚᱡᱚᱜ ᱠᱟᱱᱟ᱾ ᱟᱨ ᱡᱟᱛᱮ ᱩᱱᱠᱩ ᱦᱚᱸ ᱥᱟᱹᱨᱤᱱ ᱵᱟᱵᱟᱧᱪᱟᱣᱤᱡ ᱡᱤᱥᱩ ᱢᱟᱹᱥᱤ ᱠᱟᱱᱟᱭ, ᱚᱱᱟ ᱠᱚ ᱵᱟᱰᱟᱭ᱾ ᱟᱨ ᱱᱤᱭᱟᱹ ᱠᱣᱟᱴᱟᱨ ᱨᱮᱱᱟᱜ ᱫᱟᱱ ᱫᱚ ᱚᱸᱰᱮ ᱢᱤᱫᱴᱮᱱ ᱥᱠᱩᱞ ᱠᱷᱩᱞᱟᱹᱜᱼᱟ, ᱚᱱᱟ ᱵᱟᱠᱷᱨᱟ ᱡᱟᱹᱨᱩᱲ ᱠᱟᱱᱟ᱾ ᱟᱫᱚ ᱫᱮᱞᱟ ᱟᱵᱚ ᱡᱚᱛᱚ ᱦᱚᱲ ᱢᱚᱡᱽ ᱛᱮ ᱫᱟᱱ ᱵᱚᱱ ᱮᱢ, ᱡᱟᱛᱮ ᱚᱱᱟ ᱥᱠᱩᱞ ᱨᱮ ᱚᱠᱚᱭ ᱠᱚ ᱜᱤᱫᱽᱨᱟᱹ ᱠᱚ ᱯᱟᱲᱦᱟᱜ, ᱮᱰᱵᱷᱮᱱᱴᱤᱥ ᱜᱤᱫᱽᱨᱟᱹ ᱥᱮ ᱮᱴᱟᱜ ᱵᱤᱱᱟᱹ ᱠᱷᱨᱤᱥᱴᱟᱱ ᱜᱤᱫᱽᱨᱟᱹ ᱦᱚᱸ, ᱡᱟᱛᱮ ᱩᱱᱠᱩ ᱡᱤᱥᱩ ᱢᱟᱹᱥᱤ ᱵᱟᱨᱮ ᱛᱮᱠᱚ ᱵᱟᱰᱟᱭ ᱟᱨ ᱩᱱᱠᱩ ᱢᱤᱫ ᱫᱤᱱ ᱥᱟᱹᱨᱤ ᱵᱟᱵᱟᱧᱪᱟᱣᱤᱡ ᱠᱟᱱᱟᱭ ᱢᱮᱱ ᱛᱮᱠᱚ ᱵᱟᱰᱟᱭ᱾ ᱟᱫᱚ ᱛᱮᱦᱮᱧᱟᱜ ᱢᱤᱥᱚᱱ ᱠᱟᱹᱦᱱᱤ ᱫᱚ ᱱᱚᱰᱮ ᱜᱮ ᱪᱟᱵᱟᱭᱮᱱᱟ᱾ ᱥᱟᱱᱟᱢ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱟᱯᱮ ᱛᱤᱱᱟᱹᱜ ᱚᱱᱞᱟᱭᱤᱱ ᱯᱮ ᱧᱮᱞᱮᱫ ᱠᱟᱱ ᱛᱟᱵᱚᱱ ᱜᱚᱜᱚ ᱵᱟᱵᱟ, ᱵᱚᱭᱦᱟ ᱢᱤᱥᱨᱟ ᱟᱨ ᱠᱟᱹᱴᱤᱡ ᱫᱩᱞᱟᱹᱲᱤᱭᱟᱹ ᱜᱤᱫᱽᱨᱟᱹ ᱠᱚ, ᱥᱟᱱᱟᱢ ᱠᱚ ᱱᱚᱣᱟ ᱥᱟᱵᱟᱫ ᱯᱟᱨᱴ ᱨᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱫᱮᱞᱟ ᱱᱤᱛᱚᱜ ᱵᱚᱱ ᱩᱯᱨᱩᱢᱚᱜᱼᱟ ᱢᱟᱱᱚᱛᱟᱱ ᱯᱟᱥᱴᱚᱨ ᱮᱥ ᱠᱤᱥᱠᱩ ᱟᱨ ᱢᱟᱦᱟᱥᱚᱭ ᱥᱚᱧᱡᱤᱵ ᱦᱟᱸᱥᱫᱟ ᱟᱨ ᱢᱟᱦᱟᱥᱚᱭ ᱵᱤᱧᱡᱩ ᱢᱩᱨᱢᱩ᱾ ᱟᱵᱚᱣᱟᱜ ᱯᱟᱴ ᱮᱦᱚᱵ ᱞᱟᱦᱟᱨᱮ ᱡᱚᱛᱚ ᱠᱚᱵᱚᱱ ᱛᱩᱢᱩᱫᱼᱟ ᱟᱨ ᱵᱚᱱ ᱠᱚᱭᱟ᱾ ᱩᱥᱩᱞ ᱪᱚᱴ ᱨᱮ ᱢᱮᱱᱟᱢ ᱵᱟᱵᱟ, ᱜᱩᱱ ᱢᱟᱱᱟᱣ ᱡᱚᱦᱟᱨ ᱞᱮ ᱮᱢᱟᱣᱟᱢ ᱠᱟᱱᱟ᱾ ᱟᱢ ᱫᱚ ᱦᱚᱸᱜᱼᱚᱭ ᱵᱟᱵᱟ, ᱥᱟᱱᱟᱢᱟᱜ ᱜᱷᱟᱹᱲᱤᱡ ᱨᱮ ᱟᱞᱮ ᱥᱟᱶ ᱟᱨ ᱥᱚᱸᱜᱮ ᱛᱮᱢ ᱛᱟᱦᱮᱸ ᱠᱟᱱᱟ᱾ ᱟᱨ ᱱᱤᱛᱚᱜ ᱵᱤᱥᱮᱥ ᱠᱟᱭ ᱛᱮᱞᱮ ᱱᱮᱦᱚᱨᱚᱜ ᱠᱟᱱᱟ ᱵᱟᱵᱟ, ᱱᱤᱛᱚᱜ ᱚᱠᱟ ᱥᱟᱵᱟᱫ ᱯᱟᱴ ᱨᱮᱞᱮ ᱟᱞᱮ ᱞᱮ ᱦᱮᱡ ᱠᱟᱱ ᱫᱚ, ᱟᱞᱮ ᱵᱩᱡᱷᱟᱹᱣ ᱫᱟᱲᱮ ᱥᱚᱠᱛᱤ ᱟᱢᱜᱮ ᱮᱢᱟ ᱞᱮᱢᱮ, ᱡᱟᱛᱮ ᱛᱮ ᱱᱚᱣᱟ ᱠᱟᱛᱷᱟ ᱠᱚ ᱟᱞᱮ ᱞᱮ ᱵᱩᱡᱷᱟᱹᱣ ᱟᱨ ᱞᱮ ᱜᱟᱱᱰᱚᱱ ᱛᱮ ᱵᱟᱵᱟ, ᱵᱤᱥᱣᱟᱹᱥ ᱨᱮᱞᱮ ᱠᱮᱴᱮᱡᱚᱜ ᱟᱨ ᱫᱷᱚᱨᱚᱢ ᱰᱟᱦᱟᱨ ᱨᱮᱞᱮ ᱞᱟᱦᱟ ᱤᱫᱤ ᱫᱟᱲᱮᱜ ᱵᱟᱵᱟ᱾ ᱥᱟᱱᱟᱢ ᱠᱚ ᱵᱩᱫ ᱟᱨ ᱟᱹᱠᱤᱞ ᱫᱟᱱ ᱟᱞᱮ ᱢᱮ᱾ ᱱᱤᱭᱟᱹ ᱦᱩᱰᱤᱧ ᱠᱚᱭ ᱡᱚᱝ ᱟᱞᱮ ᱨᱮᱱ ᱫᱩᱞᱟᱹᱲᱤᱭᱟᱹ ᱡᱤᱥᱩ ᱧᱩᱛᱩᱢ ᱛᱮ ᱥᱮᱨᱢᱟ ᱨᱮ ᱟᱸᱜᱚᱪ ᱟᱨ ᱟᱛᱟᱝ ᱠᱟᱛᱟᱞᱮ ᱢᱮ᱾ ᱟᱢᱮᱱ᱾ ᱱᱤᱭᱟᱹ ᱥᱟᱯᱛᱟ ᱨᱮᱭᱟᱜ ᱵᱚᱦᱚᱜ ᱠᱟᱛᱷᱟ ᱫᱚ ᱦᱩᱭᱱᱟ ᱵᱤᱥᱣᱟᱹᱥ ᱨᱮ ᱢᱤᱫ ᱛᱟᱲᱟᱢ᱾ ᱟᱫᱚ ᱛᱮᱦᱮᱧᱟᱜ ᱭᱟᱫ ᱟᱭᱟᱛ ᱫᱚᱵᱚᱱ ᱧᱟᱢᱮᱫ ᱠᱟᱱᱟ ᱯᱷᱤᱞᱤᱯᱯᱤ 2 ᱨᱮᱭᱟᱜ 5 ᱠᱷᱚᱱ 7᱾ ᱱᱚᱰᱮ ᱱᱚᱝᱠᱟ ᱞᱮᱠᱟᱭ ᱢᱮᱱᱮᱫ ᱠᱟᱱᱟ, ᱱᱤᱭᱟᱹ ᱢᱚᱱ ᱵᱟᱲᱮ ᱟᱯᱮ ᱨᱮ ᱛᱟᱦᱮᱱ ᱛᱟᱯᱮ ᱢᱟ, ᱚᱠᱟᱴᱟᱜ ᱢᱟᱹᱥᱤ ᱡᱤᱥᱩ ᱨᱮᱦᱚᱸ ᱛᱟᱦᱮᱸ ᱠᱟᱱ᱾ ᱚᱱᱮ ᱩᱱᱤ ᱤᱥᱚᱨ ᱨᱮᱭᱟᱝ ᱨᱩᱯ ᱮ ᱛᱟᱦᱮᱸ ᱠᱟᱱ ᱨᱮ, ᱤᱥᱚᱨ ᱵᱟᱨᱟᱵᱟᱨ ᱛᱟᱦᱮᱱ ᱫᱚ ᱞᱩᱴᱩᱡ ᱡᱚᱝᱟᱜ ᱵᱟᱭ ᱢᱮᱱᱮᱫᱟ᱾ ᱢᱮᱱᱠᱷᱟᱱ ᱟᱡ ᱫᱚ ᱠᱷᱟᱹᱞᱤᱭᱮᱱ ᱛᱮ ᱜᱳᱞᱟᱢ ᱨᱮᱭᱟᱜ ᱨᱩᱯ ᱮ ᱦᱟᱛᱟᱣ ᱠᱮᱫᱟ᱾ ᱢᱟᱱᱣᱟ ᱨᱮᱭᱟᱜ ᱩᱨᱜᱟᱹᱱ ᱩᱱᱤᱭᱮ ᱦᱩᱭᱮᱱᱟ᱾ ᱟᱫᱚ ᱱᱚᱰᱮ ᱵᱚᱱ ᱧᱮᱞᱮᱫ ᱠᱟᱱᱟ ᱡᱮ ᱤᱥᱥᱚᱨ ᱵᱟᱵᱟ ᱫᱚ ᱪᱤᱠᱟ ᱩᱱᱤᱭᱟᱜ ᱢᱚᱱ, ᱩᱱᱤᱭᱟᱜ ᱚᱠᱟ ᱞᱮᱠᱟ ᱢᱚᱱ ᱛᱟᱦᱮᱸ ᱠᱟᱱ ᱛᱟᱭ, ᱚᱱᱠᱟ ᱜᱮ ᱡᱮᱢᱚᱱ ᱟᱵᱚ ᱨᱮᱦᱚᱸ ᱚᱱᱟ ᱢᱚᱱ ᱛᱟᱦᱮᱱ ᱛᱟᱵᱚᱱ᱾ ᱟᱨ ᱤᱥᱥᱚᱨ ᱫᱚ ᱡᱟᱦᱟᱸ ᱛᱤᱱᱟᱹᱜ ᱩᱱᱤ ᱫᱚᱭ ᱵᱟᱵᱟ ᱠᱟᱱᱟ, ᱮᱱᱦᱚᱸ ᱩᱱᱤ ᱫᱚ ᱱᱚᱣᱟ ᱫᱷᱟᱹᱨᱛᱤ ᱛᱮ ᱦᱮᱡ ᱮᱱᱟ ᱟᱨ ᱢᱟᱱᱣᱟ ᱨᱮᱭᱟᱜ ᱩᱨᱜᱟᱹᱱᱮ ᱦᱟᱛᱟᱣ ᱠᱮᱫᱟ᱾ ᱟᱨ ᱩᱱᱤ ᱫᱚ ᱱᱚᱣᱟ ᱫᱷᱟᱹᱨᱛᱤ ᱛᱮ ᱦᱮᱡ ᱠᱟᱛᱮ ᱢᱟᱱᱣᱟ ᱨᱮᱭᱟᱜ ᱥᱮ ᱢᱟᱱᱣᱟ ᱞᱮᱠᱟᱱ ᱡᱤᱭᱚᱱᱮ ᱠᱷᱮᱢᱟᱣ ᱠᱮᱫᱟ᱾ ᱫᱮᱞᱟ ᱵᱚᱱ ᱪᱟᱞᱟᱜᱼᱟ ᱱᱤᱛᱚᱜ ᱫᱚ ᱨᱚᱵᱤᱵᱟᱨ ᱦᱤᱞᱳᱜ ᱯᱟᱴ ᱨᱮ᱾ ᱟᱨ ᱱᱚᱣᱟ ᱯᱟᱴ ᱨᱮᱭᱟᱜ ᱵᱚᱦᱚᱜ ᱠᱟᱛᱷᱟ ᱫᱚ ᱦᱩᱭᱩᱜ ᱠᱟᱱᱟ ᱤᱥᱥᱚᱨᱟᱜ ᱱᱤᱡ ᱫᱟᱲᱮ ᱨᱮᱭᱟᱜ ᱫᱩᱞᱟᱹᱲ᱾ ᱟᱫᱚ ᱱᱚᱣᱟ ᱠᱟᱛᱷᱟ ᱯᱩᱥᱴᱟᱹᱣ ᱵᱚᱱ ᱞᱟᱹᱜᱤᱫ ᱛᱮ ᱟᱵᱚᱨᱮᱱ ᱢᱟᱱᱚᱛᱟᱱ ᱯᱟᱥᱴᱚᱨ ᱮᱥ ᱠᱤᱥᱠᱩ ᱵᱚᱱ ᱱᱮᱦᱚᱨᱟᱭ ᱠᱟᱱᱟ, ᱡᱟᱛᱮ ᱛᱮ ᱯᱩᱥᱴᱟᱹᱣ ᱛᱮ ᱞᱟᱹᱭ ᱵᱚᱱ᱾ ᱟᱹᱰᱤ ᱥᱟᱨᱦᱟᱣ ᱱᱚᱣᱟ ᱥᱚᱢᱚᱭ ᱤᱢᱟᱹᱧ ᱞᱟᱹᱜᱤᱫ᱾ 18 ᱦᱤᱞᱳᱜ ᱯᱟᱴ ᱵᱚᱱ ᱧᱮᱞᱟ, ᱢᱮᱱᱮᱫ ᱠᱟᱱᱟ ᱡᱤᱥᱩᱣᱟᱜ ᱟᱯᱱᱟᱨ ᱫᱟᱲᱮ ᱫᱩᱞᱟᱹᱲ, ᱢᱮᱛᱟᱜ ᱵᱚᱱ ᱟᱡ ᱱᱤᱡ ᱫᱟᱲᱮ ᱫᱩᱞᱟᱹᱲ᱾ ᱵᱚᱞᱮ ᱵᱟᱭ ᱦᱟᱹᱨ ᱫᱩᱜᱚᱜ ᱠᱟᱱᱟ ᱡᱤᱥᱩ ᱫᱚ, ᱵᱤᱪᱠᱚᱢᱮ ᱪᱤᱠᱟᱹᱜ ᱠᱟᱱᱟ, ᱫᱩᱞᱟᱹᱲᱮ ᱥᱚᱫᱚᱨᱮᱫ ᱠᱟᱱᱟ᱾ ᱱᱚᱰᱮ ᱯᱟᱣᱩᱞ ᱟᱯᱚᱥᱛᱚᱞ ᱱᱚᱰᱮ ᱱᱚᱝᱠᱟᱭ ᱢᱮᱱᱮᱫ ᱠᱟᱱᱟ, ᱢᱤᱫ ᱵᱟᱨ ᱠᱩᱠᱞᱤ ᱱᱚᱰᱮ ᱡᱟᱱᱟᱢ ᱦᱚᱪᱚᱭᱮᱫ ᱠᱟᱱᱟ ᱯᱟᱣᱩᱞ ᱟᱯᱚᱥᱛᱚᱞ᱾ ᱱᱚᱰᱮ ᱢᱮᱱᱮᱫ ᱠᱟᱱᱟ, ᱟᱵᱚᱨᱮ ᱡᱤᱥᱩᱣᱟᱜ ᱢᱚᱱᱮ ᱵᱟᱲᱮ ᱦᱩᱭᱩᱜ ᱢᱟ᱾ ᱡᱤᱥᱩᱣᱟᱜ ᱢᱚᱱ ᱫᱚ ᱪᱮᱫ ᱞᱮᱠᱟᱱᱟ? ᱩᱱᱤᱭᱟᱜ ᱢᱚᱱ ᱫᱚ ᱪᱮᱫ ᱛᱮ ᱟᱹᱭᱩᱨᱚᱜ ᱠᱟᱱᱟ? ᱩᱱᱤᱭᱟᱜ ᱢᱚᱱᱮ ᱥᱮ ᱦᱩᱫᱤᱥ ᱨᱮᱭᱟᱜ ᱢᱩᱞ ᱫᱚ ᱪᱮᱫ ᱠᱟᱱᱟ? ᱱᱚᱜᱼᱚ ᱱᱩᱠᱩ ᱠᱩᱠᱞᱤ ᱛᱤᱱ ᱨᱮᱵᱚᱱ ᱯᱟᱲᱦᱟᱜ ᱠᱷᱟᱡ ᱱᱚᱣᱟ ᱵᱚᱦᱚᱜ ᱠᱟᱛᱷᱟ, ᱡᱤᱥᱩᱣᱟᱜ ᱟᱯᱱᱟᱨ ᱫᱟᱲᱮ ᱫᱩᱞᱟᱹᱲ, ᱡᱤᱥᱩ ᱫᱚ ᱟᱡ ᱮ ᱫᱟᱲᱮᱭᱮᱱᱟ, ᱟᱨ ᱚᱱᱟᱛᱮ ᱫᱩᱞᱟᱹᱲᱮ ᱥᱚᱫᱚᱨᱮᱫ ᱠᱟᱱᱟ᱾ ᱟᱨ ᱛᱤᱱᱨᱮ ᱱᱩᱭ ᱯᱟᱣᱞᱩᱥ ᱟᱯᱚᱥᱛᱚᱞ ᱱᱚᱜᱼᱚ ᱱᱚᱝᱠᱟᱱᱟᱜ ᱮ ᱨᱚᱲᱮᱫ ᱠᱟᱱ ᱠᱷᱟᱡ, ᱢᱤᱫ ᱵᱟᱨ ᱠᱩᱠᱞᱤ ᱦᱤᱡᱩᱜ ᱠᱟᱱᱟ᱾ ᱢᱮᱱᱠᱷᱟᱱ ᱛᱤᱱᱨᱮ ᱚᱱᱟ ᱠᱩᱠᱞᱤ ᱵᱚᱱ ᱧᱮᱞᱮᱫ ᱠᱟᱱ, ᱟᱨ ᱤᱱᱟᱹ ᱠᱟᱛᱮ ᱞᱟᱦᱟ ᱨᱮᱵᱚᱱ ᱯᱟᱲᱦᱟᱜ ᱠᱷᱟᱡ, ᱯᱷᱤᱞᱤᱯᱤ ᱠᱚ 2 ᱨᱮᱭᱟᱜ 5 ᱠᱷᱚᱱ 11 ᱵᱚᱱ ᱯᱟᱲᱦᱟᱜ ᱠᱷᱟᱡ, ᱚᱸᱰᱮ ᱵᱚᱱ ᱯᱩᱥᱴᱟᱹᱣ ᱫᱟᱲᱮᱭᱟᱜᱼᱟ᱾ ᱢᱮᱱᱮᱫ ᱠᱟᱱᱟᱭ, ᱱᱚᱣᱟ ᱨᱮ ᱯᱟᱲᱦᱟᱣ ᱟᱸᱡᱚᱢ ᱵᱚᱱᱟᱹᱧ, ᱚᱱᱟ ᱟᱹᱰᱤ ᱯᱩᱥᱴᱟᱹᱣ ᱦᱩᱭᱩᱜᱼᱟ ᱟᱵᱚᱣᱟᱜ᱾ ᱯᱟᱲᱦᱟᱣ ᱟᱸᱡᱚᱢ ᱞᱮᱠᱷᱟᱱ ᱯᱷᱤᱞᱤᱯᱤ 2 ᱠᱷᱚᱱᱟᱜ ᱤᱧ ᱯᱟᱲᱦᱟᱣ, 2 ᱨᱮᱭᱟᱜ 5 ᱠᱷᱚᱱ, ᱡᱤᱥᱩ ᱢᱟᱹᱥᱤᱭᱟᱜ ᱚᱠᱟ ᱢᱚᱱ ᱥᱩᱵᱟᱹ ᱛᱟᱦᱮᱸ ᱠᱟᱱ ᱟᱯᱮᱭᱟᱜ ᱚᱱᱛᱚᱨ ᱨᱮᱦᱚᱸ ᱚᱱᱟ ᱡᱮᱢᱚᱱ ᱛᱟᱦᱮᱱ᱾ ᱡᱤᱥᱩ ᱢᱟᱹᱥᱤᱭᱟᱜ ᱚᱠᱟ ᱢᱚᱱ ᱥᱩᱵᱟᱹ ᱛᱟᱦᱮᱸ ᱠᱟᱱ, ᱚᱱᱟ ᱜᱮ ᱵᱟᱨᱮ ᱟᱵᱚ ᱨᱮᱦᱚᱸ ᱛᱟᱦᱮᱱ᱾ ᱮᱱᱛᱮ ᱩᱱᱤ ᱫᱚ ᱤᱥᱥᱚᱨ ᱨᱮᱭᱟᱜ ᱨᱩᱯᱟᱱᱮ ᱛᱟᱦᱮᱸ ᱠᱟᱱ ᱨᱮᱦᱚᱸ, ᱤᱥᱥᱚᱨ ᱵᱟᱨᱟᱵᱟᱨᱤ ᱛᱟᱦᱮᱱ ᱫᱚ ᱞᱩᱴ ᱡᱚᱝᱟᱜ ᱵᱟᱭ ᱢᱮᱛᱟᱜᱼᱟ᱾ ᱤᱥᱥᱚᱨ ᱵᱟᱨᱟᱵᱟᱨᱤᱭᱮ ᱛᱟᱦᱮᱸ ᱠᱟᱱᱟ, ᱮᱱᱦᱚᱸ ᱩᱱᱤ ᱫᱚ ᱚᱱᱟ ᱞᱩᱴ ᱡᱚᱝᱟᱜ ᱫᱚ ᱵᱟᱭ ᱢᱮᱱ ᱮᱫᱟ᱾ ᱵᱤᱪᱠᱚᱢ ᱩᱱᱤ ᱫᱚ ᱜᱩᱞᱟᱢ ᱨᱮᱭᱟᱜ ᱨᱩᱯᱮ ᱦᱟᱛᱟᱣᱟᱱ ᱛᱮ ᱢᱟᱱᱣᱟ ᱞᱮᱠᱟᱛᱮ ᱡᱟᱱᱟᱢ ᱠᱟᱛᱮ ᱟᱡ ᱫᱚᱭ ᱠᱷᱟᱹᱞᱤᱭᱮᱱᱟ᱾ ᱤᱥᱥᱚᱨ ᱨᱮᱱ ᱦᱚᱯᱚᱱ ᱥᱮ ᱤᱥᱥᱚᱨ ᱵᱟᱨᱟᱵᱟᱹᱨᱤᱭᱟᱹ ᱛᱟᱦᱮᱸ ᱠᱟᱱ ᱨᱮᱦᱚᱸ ᱩᱱᱤ ᱫᱚ ᱪᱮᱫ ᱪᱤᱠᱟ ᱠᱮᱫᱟ? ᱢᱟᱱᱣᱟ ᱨᱩᱯᱟᱱᱮ ᱦᱩᱭᱮᱱᱟ᱾ ᱚᱱᱟ ᱪᱷᱟᱰᱟ ᱢᱟᱱᱣᱟ ᱨᱩᱯ ᱦᱟᱛᱟᱣ ᱠᱟᱛᱮ ᱜᱩᱡᱩᱜ ᱦᱟᱹᱵᱤᱡ, ᱢᱮᱛᱟᱜ ᱢᱮ ᱠᱨᱩᱥ ᱨᱮ ᱜᱩᱡᱩᱜ ᱦᱟᱹᱵᱤᱡ ᱮ ᱵᱟᱛᱟᱣ ᱠᱮᱫ ᱛᱮ ᱩᱱᱤ ᱫᱚ ᱱᱤᱫᱷᱟᱹᱱ ᱜᱮ ᱛᱟᱦᱮᱸᱭᱮᱱᱟ᱾ ᱛᱤᱱᱟᱹᱜ ᱢᱟᱨᱟᱝ ᱱᱚᱰᱮ ᱵᱚᱱ ᱧᱮᱞᱮᱫ ᱠᱟᱱᱟ, ᱱᱚᱰᱮ ᱯᱩᱥᱴᱟᱹᱜ ᱠᱟᱱᱟ, ᱩᱱᱤ ᱫᱚ ᱜᱩᱡᱩᱜ ᱫᱷᱟᱹᱵᱤᱡ ᱵᱟᱛᱟᱣ ᱨᱮᱜᱮ ᱛᱟᱦᱮᱸᱭᱮᱱᱟ᱾ ᱢᱮᱛᱟᱜ ᱢᱮ ᱚᱱᱟ ᱫᱩᱞᱟᱹᱲ ᱚᱠᱟᱴᱟᱜ ᱛᱟᱦᱮᱸ ᱠᱟᱱ, ᱚᱱᱟ ᱫᱩᱞᱟᱹᱲ ᱫᱚ ᱢᱤᱫᱴᱮᱱ ᱟᱭᱟᱜ ᱡᱤᱣᱤ ᱟᱞᱟᱭ, ᱚᱱᱟ ᱫᱟᱬᱮᱜ ᱫᱷᱟᱹᱵᱤᱡ ᱨᱮᱭᱟᱜ ᱛᱟᱦᱮᱸ ᱠᱟᱱᱟ ᱚᱱᱟ᱾ ᱚᱱᱟᱛᱮ ᱢᱮᱱᱮᱫ ᱠᱟᱱᱟ ᱟᱯᱱᱟᱨ ᱫᱟᱬᱮᱜ ᱫᱩᱞᱟᱹᱲ, ᱵᱟᱝ ᱦᱟᱹᱨ ᱫᱩᱜᱚᱜ ᱱᱚᱰᱮ ᱫᱚ᱾ ᱩᱱᱤ ᱜᱩᱡᱩᱜ ᱫᱷᱟᱹᱵᱤᱡ ᱩᱱᱤ ᱫᱚ ᱪᱤᱠᱟ ᱠᱮᱫᱟ? ᱵᱟᱛᱟᱣ ᱠᱮᱫᱟᱭ᱾ ᱟᱨ ᱚᱱᱟ ᱛᱮᱜᱮ ᱤᱥᱥᱚᱨ ᱫᱚ ᱥᱟᱱᱟᱢ ᱠᱷᱚᱱ ᱪᱮᱛᱟᱱ ᱨᱮ ᱫᱚᱦᱚ ᱠᱮᱫᱮᱭᱟ᱾ ᱟᱨ ᱱᱚᱝᱠᱟᱱ ᱢᱤᱫᱴᱮᱱ ᱧᱩᱛᱩᱢᱮ ᱮᱢᱟᱫᱮᱭᱟ, ᱚᱱᱮ ᱚᱱᱟ ᱫᱚ ᱡᱚᱛᱚ ᱧᱩᱛᱩᱢ ᱠᱷᱚᱱ ᱪᱤᱠᱟ ᱜᱮ ᱢᱟᱨᱟᱝ ᱜᱮ᱾ ᱡᱮᱢᱚᱱ ᱥᱮᱨᱢᱟ ᱨᱮᱱ ᱠᱚ, ᱫᱷᱟᱹᱨᱛᱤ ᱨᱮᱱ ᱠᱚ ᱟᱨ ᱚᱛ ᱞᱟᱛᱟᱨ ᱨᱮᱠᱚ ᱛᱟᱦᱮᱱ ᱠᱟᱱ ᱢᱤᱫ ᱠᱮ ᱢᱤᱫ ᱠᱚᱣᱟᱜ ᱜᱩᱱᱴᱷᱤ ᱫᱚ ᱡᱤᱥᱩ ᱥᱟᱢᱟᱝ ᱨᱮ ᱪᱤᱠᱟ ᱤᱠᱲᱩᱢᱚᱜ᱾ ᱢᱤᱫ ᱠᱮ ᱢᱤᱫ ᱡᱤᱥᱩ ᱥᱟᱢᱟᱝ ᱨᱮ ᱪᱤᱠᱟ ᱤᱠᱲᱩᱢᱚᱜ ᱠᱚ᱾ ᱚᱱᱟ ᱨᱮᱭᱟᱜ ᱢᱚᱛᱞᱚᱵ ᱫᱚ ᱩᱱᱤ ᱢᱟᱱᱚᱛ ᱠᱚ ᱮᱢᱟᱭ, ᱩᱱᱤ ᱠᱚ ᱥᱮᱵᱟᱣᱟᱭ᱾ ᱟᱨ ᱢᱤᱫ ᱠᱮ ᱢᱤᱫ ᱟᱞᱟᱝ ᱠᱚ ᱟᱸᱜᱚᱪ ᱢᱟ ᱡᱮ ᱤᱥᱥᱚᱨ ᱵᱟᱵᱟᱣᱟᱜ ᱴᱷᱚᱱᱚᱠ ᱞᱟᱹᱜᱤᱫ ᱡᱤᱥᱩ ᱢᱟᱹᱥᱤ ᱜᱮ ᱯᱨᱚᱵᱷᱩ ᱠᱟᱱᱟ ᱢᱮᱱᱛᱮ᱾ ᱧᱮᱞ ᱫᱟᱵᱚᱱ, ᱟᱨ ᱡᱤᱥᱩ ᱢᱟᱹᱥᱤ ᱜᱮ ᱡᱮ ᱪᱤᱠᱟᱹᱜ ᱢᱟ, ᱥᱟᱨᱦᱟᱣᱜ ᱢᱟ᱾ ᱩᱱᱤ ᱫᱚ ᱮᱱᱛᱮ ᱤᱥᱥᱚᱨ ᱨᱮᱱ ᱦᱚᱯᱚᱱ ᱠᱟᱱᱟᱭ, ᱩᱱᱤᱭᱟᱜ ᱥᱟᱨᱦᱟᱣ ᱞᱮᱠ ᱦᱩᱭᱩᱜ ᱛᱟᱭ ᱢᱟ᱾ ᱫᱮᱞᱟ ᱱᱟᱥᱮᱭᱟᱜ ᱛᱷᱚᱲᱟᱧ ᱡᱩᱴᱤᱜᱼᱟ᱾ ᱱᱚᱰᱮ ᱢᱮᱱᱮᱫ ᱠᱟᱱᱟ, ᱡᱤᱥᱩᱣᱟᱜ ᱢᱚᱱ ᱫᱚ ᱵᱟᱝ ᱦᱟᱹᱨ ᱫᱩᱜᱚᱜ ᱫᱩᱞᱟᱹᱲ ᱛᱮ ᱯᱮᱨᱮᱡ ᱛᱟᱦᱮᱸ ᱠᱟᱱᱟ᱾ ᱛᱮᱦᱮᱧ ᱫᱚ ᱟᱭᱢᱟ ᱡᱚᱠᱷᱮᱡ ᱫᱩᱞᱟᱹᱲ ᱵᱚᱱ ᱢᱮᱱ ᱠᱷᱟᱡ, ᱟᱢᱮᱢ ᱤᱢᱟᱹᱧ ᱠᱷᱟᱡ ᱫᱩᱞᱟᱹᱲ, ᱵᱟᱢ ᱤᱢᱟᱹᱧ ᱠᱷᱟᱡ ᱵᱟᱹᱱᱩᱜᱼᱟ ᱫᱩᱞᱟᱹᱲ᱾ ᱧᱮᱞ ᱫᱟᱵᱚᱱ, ᱱᱚᱰᱮ ᱱᱚᱣᱟ ᱦᱟᱹᱨ ᱫᱩᱜᱩᱜ ᱢᱤᱫᱴᱮᱡ ᱠᱟᱛᱷᱟ ᱱᱚᱝᱠᱟᱱᱟᱜ ᱠᱟᱱᱟ, ᱚᱱᱮ ᱡᱤᱥᱩ ᱫᱚ ᱟᱯᱱᱟᱨ ᱱᱤᱡᱮ ᱵᱟᱝ, ᱟᱭᱟᱜ ᱡᱤᱣᱤ ᱪᱤᱠᱟ ᱠᱟᱛᱮ ᱟᱞᱟᱭᱮᱫ ᱠᱟᱱᱟᱭ, ᱥᱮᱨᱢᱟᱭ ᱵᱟᱹᱜᱤᱭᱮᱫᱟ᱾ ᱡᱟᱵᱠᱤ ᱱᱩᱭ ᱤᱥᱥᱚᱨ ᱨᱮᱱ ᱦᱚᱯᱚᱱ, ᱤᱥᱥᱚᱨ ᱵᱟᱨᱟᱵᱟᱹᱨᱤᱭᱟᱹ ᱛᱟᱦᱮᱸ ᱠᱟᱱᱟ, ᱥᱮᱨᱢᱟᱭ ᱵᱟᱹᱜᱤᱭᱮᱫᱟ ᱟᱨ ᱱᱚᱣᱟ ᱠᱟᱹᱭ ᱫᱷᱟᱹᱨᱛᱤ ᱨᱮ ᱦᱮᱡ ᱮᱱᱟ ᱟᱨ ᱠᱷᱟᱹᱞᱤᱭᱮᱱᱟᱭ᱾ ᱱᱩᱱᱟᱹᱜ ᱫᱷᱟᱹᱵᱤᱡ ᱮ ᱵᱟᱛᱟᱣ ᱠᱮᱫᱟ ᱡᱮ ᱩᱱᱤ ᱫᱚ ᱠᱨᱩᱥ ᱠᱟᱛᱮ ᱟᱡ ᱡᱤᱣᱤ ᱟᱞᱟᱭ ᱠᱮᱫᱟ᱾ ᱢᱟᱱᱮ ᱡᱤᱥᱩ ᱟᱯᱱᱟᱨᱮ ᱥᱮ ᱯᱟᱸᱡᱟᱭᱮ ᱨᱮᱭᱟᱜ ᱢᱚᱛᱞᱚᱵ ᱫᱚ ᱩᱱᱤᱭᱮ ᱫᱩᱞᱟᱹᱲ ᱠᱮᱫ ᱵᱚᱱ ᱞᱮᱠᱟ ᱫᱩᱞᱟᱹᱲ ᱡᱟᱹᱨᱩᱲ ᱠᱟᱱᱟ᱾ ᱡᱩᱫᱤ ᱵᱚᱱ ᱜᱟᱞᱢᱟᱨᱟᱜ ᱠᱟᱱ ᱠᱷᱟᱱ ᱱᱚᱰᱮ ᱡᱤᱥᱩᱣᱟᱜ ᱢᱚᱱ ᱵᱟᱵᱚᱛ ᱨᱮ, ᱛᱚᱵᱮ ᱫᱚ ᱯᱟᱹᱦᱤᱞ ᱱᱚᱢᱵᱚᱨ ᱦᱤᱡᱩᱜ ᱠᱟᱱᱟ ᱦᱩᱠᱩᱢ ᱵᱟᱛᱟᱣ᱾ ᱚᱱᱟ ᱛᱮᱜᱮ ᱯᱩᱥᱴᱟᱹᱜᱼᱟ ᱡᱮ ᱟᱢ ᱫᱚ ᱤᱥᱥᱚᱨ ᱥᱮ ᱡᱤᱥᱩᱢ ᱫᱩᱞᱟᱹᱲ ᱫᱮ ᱠᱟᱱᱟ ᱢᱮᱱᱛᱮ᱾ ᱦᱩᱠᱩᱢ ᱵᱟᱢ ᱫᱚᱦᱚᱭᱮᱫ ᱠᱟᱱ ᱠᱷᱟᱡ ᱫᱩᱞᱟᱹᱲ ᱨᱮᱭᱟᱜ ᱡᱟᱦᱟᱱᱟᱜ ᱵᱟᱝ ᱛᱟᱦᱮᱱ ᱠᱟᱱᱟ ᱚᱸᱰᱮ᱾ ᱢᱮᱱᱮᱫ ᱠᱟᱱᱟ ᱱᱚᱰᱮ, ᱟᱨ ᱚᱱᱟ ᱛᱮᱜᱮ ᱤᱥᱚᱨ ᱥᱟᱱᱟᱢ ᱠᱷᱚᱱ ᱪᱮᱛᱟᱱ ᱨᱮᱭ ᱫᱚᱦᱚ ᱠᱮᱫᱮᱭᱟ ᱟᱨ ᱱᱚᱝᱠᱟᱱ ᱢᱤᱫᱴᱮᱱ ᱧᱩᱛᱩᱢᱮ ᱮᱢᱟᱫᱮᱭᱟ, ᱚᱱᱟ ᱫᱚ ᱡᱚᱛᱚ ᱧᱩᱛᱩᱢ ᱠᱷᱚᱱ ᱢᱟᱨᱟᱝ ᱜᱮ ᱛᱟᱦᱮᱸ ᱠᱟᱱᱟ᱾ ᱫᱷᱟᱹᱨᱛᱤ ᱨᱮᱭᱟᱜ ᱥᱟᱱᱟᱢ ᱨᱤᱡ ᱨᱚᱝ ᱵᱚᱱ ᱵᱟᱹᱜᱤ ᱠᱟᱛᱮ ᱡᱤᱥᱩ ᱞᱮᱠᱟ ᱡᱤᱭᱚᱱ ᱵᱚᱱ ᱠᱷᱮᱢᱟᱣᱟ᱾ ᱦᱚᱸᱜᱼᱚ ᱱᱚᱣᱟ ᱠᱟᱱᱟ ᱡᱤᱥᱩᱣᱟᱜ ᱢᱚᱱ ᱵᱟᱲᱮ ᱟᱵᱚᱣᱟᱜ ᱢᱚᱱ ᱨᱮ ᱛᱟᱦᱮᱱ ᱫᱚ᱾ ᱫᱷᱟᱹᱨᱛᱤ ᱨᱮᱭᱟᱜ ᱥᱟᱱᱟᱢ ᱨᱤᱡ ᱨᱚᱝ ᱪᱤᱠᱟ ᱠᱟᱛᱮ ᱵᱟᱹᱜᱤ ᱠᱟᱛᱮ, ᱫᱮᱭᱟ ᱠᱟᱛᱮ ᱡᱤᱥᱩ ᱪᱮᱫ ᱞᱮᱠᱟ ᱡᱤᱭᱚᱱᱮ ᱠᱷᱮᱢᱟᱣ ᱞᱮᱫᱟ ᱚᱱᱠᱟ ᱵᱚᱱ ᱠᱷᱮᱢᱟᱣ᱾ ᱩᱱᱤᱭᱟᱜ ᱛᱟᱲᱟᱢ ᱯᱟᱸᱡᱟ ᱨᱮ ᱵᱚᱱ ᱛᱟᱲᱟᱢ᱾ ᱟᱨ ᱚᱱᱟ ᱠᱷᱚᱱ ᱢᱟᱨᱟᱝ ᱫᱚ ᱟᱨ ᱪᱮᱫ ᱦᱚᱸ ᱵᱟᱝ ᱦᱩᱭ ᱫᱟᱲᱮᱭᱟᱜᱼᱟ᱾ ᱵᱟᱰᱟᱭ ᱜᱮᱭᱟᱵᱚᱱ ᱟᱵᱚ ᱫᱚ ᱠᱟᱹᱭ ᱫᱷᱟᱹᱨᱛᱤ ᱨᱮ ᱢᱮᱱᱟᱜ ᱵᱚᱱᱟ, ᱠᱟᱹᱭ ᱫᱚ ᱟᱵᱚ ᱵᱮᱲᱦᱟᱭ ᱛᱮ ᱢᱮᱱᱟᱜᱼᱟ, ᱢᱮᱱᱠᱷᱟᱱ ᱮᱱ ᱨᱮᱦᱚᱸ ᱟᱵᱚ ᱫᱚ ᱡᱤᱥᱩ ᱥᱮᱫ ᱵᱚᱱ ᱵᱮᱸᱜᱮᱫ ᱩᱨᱤᱡ᱾ ᱮᱸᱰᱮᱠᱷᱟᱱ ᱵᱚᱱ ᱧᱮᱞ ᱡᱤᱥᱩᱣᱟᱜ ᱢᱚᱱᱮ ᱪᱮᱫ ᱮ ᱢᱮᱱᱮᱫ ᱠᱟᱱᱟ᱾ ᱟᱨ ᱡᱩᱫᱤ ᱯᱩᱥᱴᱟᱹᱣ ᱥᱮ ᱥᱟᱹᱵᱩᱫ ᱵᱚᱱ ᱢᱮᱱᱮᱫ ᱠᱟᱱ ᱠᱷᱟᱡ ᱫᱚ ᱱᱤᱭᱟᱹ ᱛᱮᱜᱮ ᱥᱟᱹᱵᱩᱫᱚᱜᱼᱟ ᱡᱮ ᱡᱤᱥᱩᱣᱟᱜ ᱦᱩᱠᱩᱢ ᱵᱟᱛᱟᱣ᱾ ᱚᱱᱟᱛᱮ ᱥᱚᱥᱛᱚᱨ ᱫᱚᱭ ᱢᱮᱱᱮᱫ ᱠᱟᱱᱟ ᱯᱩᱥᱴᱟᱹᱣ ᱛᱮ, ᱡᱟᱦᱟᱸᱭ ᱤᱧᱮ ᱫᱩᱞᱟᱹᱲ ᱫᱤᱧ ᱠᱟᱱ ᱠᱷᱟᱡ ᱩᱱᱤ ᱫᱚ ᱤᱧᱟᱹᱜ ᱪᱮᱫ ᱪᱤᱠᱟᱹᱭ ᱢᱟ? ᱤᱧᱟᱹᱜ ᱦᱩᱠᱩᱢ ᱠᱚ ᱫᱚᱦᱚᱭ ᱛᱮ, ᱦᱮᱸ ᱥᱮ ᱵᱟᱝ? ᱛᱚᱵᱮ ᱱᱚᱜᱼᱚ ᱱᱚᱣᱟ ᱠᱚᱛᱮ ᱵᱚᱱ ᱵᱩᱡᱷᱟᱹᱣ ᱫᱟ ᱡᱤᱥᱩᱣᱟᱜ ᱢᱚᱱᱮ ᱫᱚ ᱪᱮᱫ ᱠᱟᱱᱟ ᱢᱮᱱᱛᱮ᱾ ᱩᱱᱤᱢ ᱫᱩᱞᱟᱹᱲ ᱫᱮ ᱠᱟᱱ ᱠᱷᱟᱡ ᱩᱱᱤᱭᱟᱜ ᱦᱩᱠᱩᱢ ᱫᱚᱦᱚᱭ ᱢᱮ᱾ ᱫᱷᱟᱹᱨᱛᱤ ᱨᱮᱭᱟᱜ ᱨᱤᱡ ᱨᱚᱝ ᱫᱚ ᱪᱤᱠᱟᱹᱜ ᱢᱮ? ᱵᱟᱹᱜᱤᱭᱟᱜ ᱢᱮ᱾ ᱥᱟᱱᱟᱢ ᱫᱷᱟᱹᱨᱛᱤ ᱨᱮᱭᱟᱜ ᱚᱱᱟ ᱵᱟᱹᱲᱤᱡᱟᱜ ᱠᱚ, ᱞᱩᱪᱟᱹ ᱞᱟᱢᱚᱴ ᱠᱚ, ᱧᱩ ᱵᱩᱞᱟᱹᱜ ᱠᱚ, ᱦᱮᱥᱮᱡ ᱥᱮᱠᱨᱮᱡᱚᱜ ᱠᱚ, ᱱᱚᱣᱟ ᱠᱚ ᱪᱤᱠᱟᱹ ᱦᱩᱭᱩᱜᱼᱟ? ᱱᱚᱣᱟ ᱠᱚᱫᱚ ᱵᱟᱹᱜᱤᱭᱟᱜ ᱦᱩᱭᱩᱜᱼᱟ, ᱡᱤᱥᱩᱣᱟᱜ ᱢᱚᱱᱮ ᱡᱩᱫᱤ ᱵᱚᱱ ᱥᱮᱸᱫᱽᱨᱟᱭᱮᱫ ᱠᱟᱱ ᱠᱷᱟᱡ᱾ ᱟᱨ ᱟᱵᱚᱨᱮ ᱡᱩᱫᱤ ᱚᱱᱟ ᱵᱚᱱ ᱢᱮᱱ ᱡᱚᱝ ᱠᱟᱱ ᱠᱷᱟᱡ, ᱡᱤᱥᱩᱣᱟᱜ ᱢᱚᱱᱮ ᱵᱟᱲᱮ ᱟᱵᱚᱨᱮ ᱦᱩᱭᱩᱜ ᱢᱟ᱾ ᱟᱫᱚ ᱱᱚᱜᱼᱚ ᱱᱚᱣᱟ ᱠᱚᱵᱚᱱ ᱧᱮᱞᱮᱫ ᱠᱟᱱ ᱟᱹᱰᱤ ᱵᱤᱥᱮᱥ᱾ ᱱᱚᱜᱼᱚ ᱱᱚᱣᱟ ᱛᱮᱜᱮ ᱟᱵᱚ ᱫᱚᱭ ᱵᱷᱮᱜᱟᱨ ᱵᱚᱱᱟ ᱫᱷᱟᱹᱨᱛᱤ ᱠᱷᱚᱡ ᱫᱚ᱾ ᱡᱤᱥᱩ ᱨᱮ ᱢᱮᱱᱟᱜ ᱵᱚᱱᱟ, ᱫᱷᱟᱹᱨᱛᱤ ᱨᱮᱵᱚᱱ ᱛᱟᱦᱮᱱ ᱠᱟᱱ ᱜᱮᱭᱟ, ᱢᱮᱱᱠᱷᱟᱱ ᱡᱤᱥᱩ ᱨᱮᱵᱚᱱ ᱛᱟᱦᱮᱱ ᱠᱟᱱ ᱠᱷᱟᱡ ᱛᱚᱵᱮ ᱟᱵᱚᱨᱮ ᱚᱱᱮ ᱚᱱᱟ ᱪᱚᱞᱚᱱ ᱠᱚ ᱦᱤᱡᱩᱜ ᱠᱟᱱᱟ᱾ ᱡᱤᱥᱩ ᱫᱩᱞᱟᱹᱲᱤᱡ ᱠᱟᱱᱟᱭ, ᱫᱟᱭᱟᱣᱟᱱ ᱠᱟᱱᱟᱭ, ᱩᱱᱤ ᱫᱚ ᱦᱟᱹᱨ ᱫᱩᱜᱩᱤᱡ ᱫᱚ ᱵᱟᱝ ᱠᱟᱱᱟ᱾ ᱚᱱᱮ ᱚᱱᱠᱟᱱᱟᱜ ᱪᱚᱞᱚᱱ ᱠᱚ ᱦᱩᱭ ᱡᱟᱹᱨᱩᱲ ᱠᱟᱱᱟ᱾ ᱚᱱᱟᱛᱮ ᱯᱚᱣᱞᱩᱥ ᱱᱚᱰᱮ ᱟᱹᱰᱤ ᱢᱟᱨᱟᱝ ᱥᱟᱣᱟᱞᱮ ᱠᱩᱞᱤᱭᱮᱫ ᱵᱚᱱ ᱠᱟᱱᱟ, ᱪᱮᱫ ᱞᱮᱠᱟᱛᱮ ᱚᱱᱟ ᱡᱤᱥᱩᱣᱟᱜ ᱢᱚᱱᱮ ᱫᱚ ᱟᱵᱚ ᱨᱮᱵᱚᱱ ᱦᱩᱭ ᱦᱚᱪᱚ ᱫᱟᱲᱮᱭᱟᱜᱼᱟ? ᱪᱮᱫ ᱞᱮᱠᱟᱛᱮ? ᱢᱤᱫᱴᱮᱱ ᱥᱩᱯᱨᱩᱛ ᱟᱠᱟᱱ ᱡᱤᱭᱚᱱ, ᱫᱷᱟᱹᱨᱛᱤ ᱵᱟᱝ ᱠᱟᱛᱮ, ᱢᱟᱹᱥᱤ ᱨᱮ ᱦᱩᱭ ᱠᱟᱛᱮ, ᱩᱱᱤᱭᱟᱜ ᱠᱟᱹᱢᱤ ᱠᱚ, ᱩᱱᱤᱭᱟᱜ ᱦᱩᱠᱩᱢ ᱠᱚ ᱵᱟᱛᱟᱣ, ᱦᱚᱸᱜᱼᱚ ᱱᱚᱝᱠᱟ ᱛᱮᱜᱮ ᱟᱵᱚ ᱫᱚ ᱩᱱᱤᱭᱟᱜ ᱜᱩᱱ ᱫᱚ ᱟᱵᱚ ᱨᱮᱵᱚᱱ ᱟᱹᱜᱩ ᱫᱟᱲᱮᱭᱟᱜᱼᱟ, ᱵᱚᱱ ᱥᱚᱫᱚᱨ ᱫᱟᱲᱮᱭᱟᱜᱼᱟ᱾ ᱩᱱᱤᱭᱟᱜ ᱢᱚᱱ ᱚᱱᱮ ᱩᱱ ᱨᱮᱜᱮ ᱟᱵᱚ ᱨᱮ ᱦᱩᱭᱩᱜᱼᱟ᱾ ᱡᱤᱥᱩ ᱢᱟᱹᱥᱤ ᱫᱚ ᱤᱥᱚᱨ ᱵᱟᱨᱟᱵᱟᱨᱤ ᱛᱟᱦᱮᱸ ᱠᱟᱱ ᱨᱮᱦᱚᱸ ᱩᱱᱤ ᱫᱚ ᱵᱟᱭ ᱢᱮᱱ ᱞᱮᱫᱟ, "ᱤᱧ ᱫᱚ ᱩᱱᱤ ᱵᱟᱨᱟᱵᱟᱨᱤ ᱠᱟᱹᱱᱟᱹᱧ᱾" ᱚᱱᱟ ᱮᱦᱚᱵ ᱨᱮ ᱚᱱᱮ ᱵᱚᱱ ᱯᱟᱲᱦᱟᱣ ᱠᱮᱫ᱾ ᱟᱨ ᱚᱱᱟᱛᱮ ᱢᱮᱱᱮᱫ ᱠᱟᱱᱟ ᱞᱟᱦᱟ ᱥᱮᱫ, ᱡᱤᱥᱩ ᱢᱟᱹᱥᱤ ᱯᱟᱸᱡᱟᱭ, ᱩᱱᱤ ᱥᱮᱵᱟᱣᱟᱭ, ᱥᱮ ᱩᱱᱤ ᱞᱟᱹᱜᱤᱫ ᱠᱟᱹᱢᱤ, ᱱᱚᱣᱟ ᱠᱷᱚᱱ ᱢᱟᱨᱟᱝ ᱫᱚ ᱟᱨ ᱪᱮᱫ ᱦᱚᱸ ᱵᱟᱝ ᱦᱩᱭ ᱫᱟᱲᱮᱭᱟᱜᱼᱟ᱾ ᱚᱱᱮ ᱚᱱᱟ ᱛᱮᱜᱮ ᱥᱚᱫᱚᱨᱟ ᱵᱚᱞᱮ ᱟᱢ ᱨᱮᱫᱚ ᱡᱤᱥᱩ ᱢᱟᱹᱥᱤᱭᱟᱜ ᱪᱮᱫ ᱢᱮᱱᱟᱜᱼᱟ? ᱢᱚᱱ ᱢᱮᱱᱟᱜᱼᱟ᱾ ᱡᱤᱥᱩᱣᱟᱜ ᱢᱚᱱ ᱵᱟᱲᱮ ᱟᱯᱮ ᱨᱮ ᱦᱩᱭᱩᱜ ᱢᱟ᱾ ᱛᱤᱨᱮ ᱩᱱᱤ ᱠᱟᱹᱢᱤ ᱟᱠᱟᱫ ᱫᱷᱟᱹᱨᱛᱤ ᱨᱮ, ᱚᱱᱟ ᱠᱚᱵᱚᱱ ᱠᱟᱹᱢᱤ ᱠᱷᱟᱱ ᱟᱵᱚ, ᱛᱚᱵᱮ ᱩᱱᱤᱭᱟᱜ ᱢᱚᱱᱮ ᱨᱮᱭᱟᱜ ᱵᱚᱱ ᱠᱟᱹᱢᱤ ᱠᱟᱱᱟ ᱟᱵᱚ᱾ ᱩᱱᱤᱭᱟᱜ ᱯᱚᱱᱛᱷᱟ, ᱩᱱᱤᱭᱟᱜ ᱢᱚᱱᱮ ᱡᱚᱝ ᱠᱚᱵᱚᱱ ᱠᱟᱹᱢᱤᱭᱮᱫ ᱠᱟᱱᱟ᱾ ᱚᱱᱟ ᱤᱭᱟᱹᱛᱮ ᱢᱮᱱᱮᱫ ᱠᱟᱱᱟ, ᱡᱤᱥᱩ ᱢᱟᱹᱥᱤᱭᱟᱜ ᱡᱟᱦᱟᱸ ᱛᱤᱱᱟᱹᱜ ᱵᱚᱱ ᱠᱟᱹᱢᱤ ᱠᱷᱟᱱ, ᱱᱚᱣᱟ ᱫᱚ ᱟᱹᱰᱤ ᱢᱟᱨᱟᱝ ᱫᱟᱲᱮ ᱠᱟᱱᱟ᱾ ᱫᱟᱲᱮ ᱟᱵᱚ ᱫᱚ ᱫᱷᱟᱹᱨᱛᱤ ᱨᱮᱭᱟᱜ ᱟᱞᱟᱭ ᱟᱠᱟᱫ ᱦᱩᱭᱩᱜ ᱛᱟᱵᱚᱱᱟ, ᱟᱲᱟᱜ ᱜᱤᱰᱤ ᱟᱭᱢᱟ ᱚᱱᱠᱟᱱᱟᱜ ᱠᱚ, ᱛᱚᱵᱮ ᱜᱮ ᱟᱵᱚ ᱫᱚ ᱡᱤᱥᱩ ᱢᱟᱹᱥᱤᱭᱟᱜ ᱢᱚᱱᱮ ᱟᱵᱚᱣᱟᱜ ᱡᱤᱭᱚᱱ ᱨᱮᱵᱚᱱ ᱥᱚᱫᱚᱨ ᱫᱟᱲᱮᱭᱟᱜᱼᱟ᱾ ᱟᱫᱚ ᱟᱥᱚᱜ ᱠᱟᱹᱱᱟᱹᱧ ᱯᱟᱥᱮᱡ ᱛᱷᱚᱲᱟ ᱜᱟᱱ ᱵᱚᱱ ᱯᱩᱥᱴᱟᱹᱜ ᱠᱟᱱᱟ᱾ ᱟᱫᱚ ᱮᱱ ᱨᱮᱦᱚᱸ ᱯᱟᱥᱮᱡ ᱢᱟᱦᱟᱥᱚᱭ ᱱᱩᱠᱤᱱ ᱢᱮᱱᱟᱜ ᱠᱤᱱ ᱠᱷᱟᱡ, ᱵᱚᱭᱦᱟ ᱵᱤᱧᱡᱩ ᱢᱟᱥᱮ ᱡᱟᱦᱟᱱᱟᱜ ᱟᱢ ᱦᱚᱸ ᱨᱚᱲᱮᱢ ᱢᱮᱱᱮᱫ ᱠᱷᱟᱱ ᱱᱚᱣᱟ ᱨᱮ, ᱢᱟᱱᱮ ᱢᱚᱱᱮ ᱟᱵᱚ ᱨᱮ ᱪᱮᱫ ᱞᱮᱠᱟᱛᱮ ᱵᱚᱱ ᱥᱚᱫᱚᱨ ᱠᱮᱭᱟ? ᱟᱫᱚ ᱡᱤᱥᱩᱣᱟᱜ ᱢᱚᱱᱮ ᱡᱩᱫᱤ ᱱᱚᱰᱮ ᱵᱚᱱ ᱧᱮᱞ ᱠᱮᱭᱟ, ᱢᱮᱱᱫᱟᱭ ᱩᱱᱤ ᱫᱚ ᱟᱯᱱᱟᱨ ᱫᱚ ᱵᱟᱭ ᱫᱩᱞᱟᱹᱲ ᱞᱮᱱᱟᱭ, ᱟᱯᱱᱟᱨ ᱞᱟᱹᱜᱤᱫ ᱵᱟᱭ ᱦᱩᱫᱤᱥ ᱞᱮᱫᱟᱭ᱾ ᱡᱩᱫᱤ ᱵᱚᱱ ᱧᱮᱞᱟ ᱥᱮᱨᱢᱟ ᱫᱤᱥᱚᱢ ᱥᱮ ᱥᱮᱨᱢᱟ ᱨᱮᱭᱟᱜ ᱥᱤᱝᱦᱟᱥᱚᱱ, ᱩᱱᱤᱭᱟᱜ ᱛᱤᱱᱟᱹᱜ ᱢᱚᱡᱽ ᱥᱤᱝᱦᱟᱥᱚᱱ ᱛᱟᱦᱮᱸ ᱞᱮᱱ ᱛᱟᱭᱟ, ᱢᱮᱱᱠᱷᱟᱱ ᱟᱯᱱᱟᱨᱟᱜ ᱫᱚ ᱵᱟᱭ ᱧᱮᱞ ᱞᱮᱫᱟᱭ᱾ ᱢᱮᱱ ᱠᱮᱫᱟᱭ, "ᱤᱧ ᱫᱚ ᱩᱱᱠᱩ ᱠᱟᱹᱭᱟᱱ ᱢᱟᱱᱣᱟ ᱞᱟᱹᱜᱤᱫ ᱤᱧ ᱪᱟᱞᱟᱜᱼᱟ᱾" ᱥᱟᱹᱨᱤᱜᱮ ᱛᱤᱦᱤᱧ ᱦᱚᱸ ᱟᱵᱚ ᱨᱮ ᱚᱱᱟ ᱢᱚᱱ ᱟᱯᱱᱟᱨᱟᱜ ᱞᱟᱹᱜᱤᱫ ᱵᱟᱝ, ᱵᱚᱨᱪᱚᱝ ᱮᱴᱟᱜ ᱠᱚ ᱞᱟᱹᱜᱤᱫ, ᱟᱵᱚᱣᱟᱜ ᱵᱟᱧᱪᱟᱣ ᱠᱚ ᱞᱟᱹᱜᱤᱫ ᱢᱚᱱ ᱛᱟᱦᱮᱱ ᱡᱟᱹᱨᱩᱲ ᱠᱟᱱᱟ᱾ ᱚᱱᱟ ᱤᱭᱟᱹᱛᱮ ᱱᱚᱰᱮ ᱯᱟᱹᱣᱞᱩᱥ ᱮ ᱠᱩᱞᱤᱭᱮᱫᱟ, ᱪᱮᱫ ᱞᱮᱠᱟᱱ ᱢᱚᱱ ᱛᱟᱦᱮᱸ ᱞᱮᱱ ᱛᱟᱭᱟ ᱡᱤᱥᱩ ᱢᱟᱹᱥᱤ ᱴᱷᱮᱱ? ᱪᱮᱫ ᱞᱮᱠᱟᱭ ᱩᱱᱤ ᱫᱚᱭ ᱛᱟᱲᱟᱢ ᱮᱫᱟᱭ ᱛᱟᱦᱮᱸᱫ? ᱟᱫᱚ ᱞᱟᱦᱟ ᱥᱮᱫ ᱵᱚᱱ ᱪᱮᱫ ᱤᱫᱤᱭᱟ ᱡᱮ ᱡᱤᱥᱩ ᱢᱟᱹᱥᱤ ᱫᱚ ᱪᱮᱫ ᱞᱮᱠᱟ ᱮ ᱦᱚᱦᱚ ᱞᱮᱫ ᱠᱚᱣᱟᱭ᱾ ᱥᱟᱹᱨᱤᱜᱮ ᱡᱤᱥᱩ ᱢᱟᱹᱥᱤᱭᱟᱜ ᱚᱠᱟᱴᱟᱜ ᱫᱩᱞᱟᱹᱲ ᱟᱡ ᱨᱮ ᱛᱟᱦᱮᱸ ᱞᱮᱱᱟ, ᱚᱱᱟ ᱫᱩᱞᱟᱹᱲ ᱫᱚ ᱟᱡ ᱱᱤᱡᱮᱨ ᱞᱟᱹᱜᱤᱫ ᱵᱟᱝ, ᱢᱮᱱᱠᱷᱟᱱ ᱫᱷᱟᱹᱨᱛᱤ ᱨᱮᱱ ᱠᱚ ᱞᱟᱹᱜᱤᱫ᱾ ᱚᱱᱟ ᱠᱟᱛᱮ ᱟᱭᱟᱜ ᱡᱤᱣᱤ ᱩᱱᱤ ᱫᱚᱭ ᱟᱞᱟᱭ ᱠᱮᱫᱟᱭ ᱢᱩᱪᱟᱹᱫ ᱫᱷᱟᱹᱵᱤᱡ, ᱢᱩᱪᱟᱹᱫ ᱚᱠᱛᱮ ᱫᱷᱟᱹᱵᱤᱡ ᱩᱱᱤ ᱫᱚ ᱪᱮᱫ ᱦᱚᱸ ᱵᱟᱭ ᱜᱟᱞᱢᱟᱨᱟᱣ ᱞᱮᱫᱟᱭ, ᱢᱮᱱᱠᱷᱟᱱ ᱩᱱᱤ ᱫᱚ ᱫᱷᱟᱹᱨᱛᱤ ᱨᱮᱱ ᱠᱚ ᱞᱟᱹᱜᱤᱫ ᱟᱭᱟᱜ ᱡᱤᱣᱤᱭ ᱟᱞᱟᱭ ᱠᱮᱫᱟᱭ᱾ ᱤᱱᱟᱹ ᱜᱮᱠᱚ ᱢᱮᱛᱟᱜᱼᱟ, ᱢᱮᱱᱠᱷᱟᱱ ᱱᱤᱡ ᱫᱟᱲᱮ ᱠᱮᱫᱮ, ᱟᱭᱟᱜ ᱱᱤᱡᱮᱨᱟᱜ ᱦᱚᱲᱢᱚᱭ ᱫᱟᱲᱮ ᱠᱮᱫᱟᱭ᱾ ᱟᱨ ᱤᱱᱟᱹᱜᱮ ᱡᱚᱛᱚ ᱠᱷᱚᱡ ᱢᱟᱨᱟᱝ ᱫᱩᱞᱟᱹᱲ ᱫᱚᱭ ᱥᱚᱫᱚᱨ ᱠᱮᱫᱟᱭ ᱢᱟᱱᱣᱟ ᱠᱚ ᱞᱟᱹᱜᱤᱫ ᱱᱤᱭᱟᱹ ᱫᱷᱟᱹᱨᱛᱤ ᱨᱮ᱾ ᱟᱹᱰᱤ ᱢᱚᱡᱽ ᱛᱮᱵᱚᱱ ᱵᱩᱡᱷᱟᱹᱣ ᱠᱮᱫᱟ, ᱚᱱᱟᱛᱮ ᱟᱹᱰᱤ ᱟᱭᱢᱟ ᱥᱟᱨᱦᱟᱣ ᱤᱧ ᱮᱢᱟ ᱠᱤᱱ ᱠᱟᱱᱟ᱾ ᱟᱫᱚ ᱱᱤᱛᱚᱜ ᱫᱚ ᱥᱳᱢᱵᱟᱨ ᱦᱤᱞᱳᱜ ᱨᱮᱭᱟᱜ ᱯᱟᱴ ᱨᱮᱵᱚᱱ ᱪᱟᱞᱟᱜᱼᱟ᱾ ᱟᱨ ᱥᱳᱢᱵᱟᱨ ᱦᱤᱞᱳᱜ ᱨᱮᱭᱟᱜ ᱚᱠᱟᱴᱟᱜ ᱵᱚᱦᱚᱜ ᱠᱟᱛᱷᱟ ᱠᱟᱱ, ᱚᱱᱟ ᱫᱚ ᱠᱟᱱᱟ ᱥᱩᱯᱨᱩᱫᱚᱜ ᱞᱟᱹᱜᱤᱫ ᱦᱚᱦᱚ᱾ ᱟᱫᱚ ᱱᱚᱣᱟ ᱫᱚ ᱟᱵᱚᱭ ᱯᱩᱥᱴᱟᱹᱣ ᱵᱚᱱᱟ ᱵᱤᱧᱡᱩ ᱢᱩᱨᱢᱩ᱾ ᱟᱫᱚ ᱩᱱᱤ ᱱᱚᱣᱟ ᱥᱚᱢᱚᱭ ᱵᱚᱱ ᱮᱢᱟᱭ ᱠᱟᱱᱟ᱾ ᱫᱮᱞᱟ ᱵᱚᱱ ᱧᱮᱞᱟ ᱥᱩᱯᱨᱩᱫᱚᱜ ᱞᱟᱹᱜᱤᱫ ᱦᱚᱦᱚ᱾ ᱟᱫᱚ ᱵᱚᱱ ᱧᱟᱢ ᱮᱫᱟ ᱢᱟᱛᱷᱟᱭ ᱵᱷᱟᱜᱮ ᱥᱚᱢᱵᱟᱫ 4 ᱨᱮᱱᱟᱜ 18 ᱠᱷᱚᱱ 20 ᱫᱷᱟᱹᱵᱤᱡ᱾ ᱱᱚᱰᱮ ᱫᱚ ᱡᱚᱦᱚᱱ ᱟᱨ ᱯᱟᱛᱨᱟᱥᱟᱜ ᱦᱚᱦᱚ᱾ ᱩᱱᱠᱤᱱ ᱫᱚ ᱪᱮᱫ ᱞᱮᱠᱟ ᱵᱚᱱ ᱧᱮᱞ ᱠᱮᱭᱟ, ᱦᱟᱹᱠᱩ ᱥᱟᱥᱟᱵ ᱦᱚᱲ ᱠᱤᱱ ᱛᱟᱦᱮᱸ ᱞᱮᱱᱟ, ᱦᱟᱹᱠᱩ ᱥᱟᱥᱟᱵ ᱠᱮᱣᱴᱟ ᱠᱤᱱ ᱛᱟᱦᱮᱸ ᱞᱮᱱᱟ᱾ ᱚᱠᱟ ᱨᱮᱫᱚ ᱡᱤᱥᱩ ᱢᱟᱹᱥᱤ ᱩᱱᱠᱤᱱᱮ ᱧᱟᱯᱟᱢᱮ ᱪᱟᱞᱟᱣ ᱞᱮᱱᱟᱭ, ᱡᱤᱥᱩ ᱢᱟᱹᱥᱤ ᱩᱱᱠᱤᱱ ᱧᱟᱯᱟᱢᱮ ᱪᱟᱞᱟᱣ ᱞᱮᱱᱟᱭ ᱟᱨ ᱡᱤᱥᱩ ᱢᱟᱹᱥᱤ ᱩᱱᱠᱤᱱ ᱫᱚᱭ ᱦᱚᱦᱚᱣᱟᱫ ᱠᱤᱱᱟᱭ᱾ ᱡᱩᱫᱤ ᱵᱚᱱ ᱧᱮᱞᱟ ᱱᱩᱠᱩᱣᱟᱜ ᱠᱟᱹᱦᱱᱤ, ᱩᱱᱠᱩ ᱫᱚ ᱧᱤᱫᱟᱹ, ᱯᱩᱨᱟᱹ ᱧᱤᱫᱟᱹ ᱩᱱᱠᱩ ᱫᱚ ᱦᱟᱹᱠᱩ ᱠᱚ ᱥᱟᱥᱟᱵᱮᱫ ᱠᱚᱣᱟ ᱛᱟᱦᱮᱸᱫ᱾ ᱪᱮᱫᱟᱜ ᱡᱮ ᱩᱱᱠᱩᱣᱟᱜ ᱚᱠᱟᱴᱟᱜ ᱟᱯᱱᱟᱨᱟᱜ, ᱪᱮᱫ ᱵᱚᱱ ᱢᱮᱱ ᱠᱮᱭᱟ, ᱟᱨᱡᱟᱣ, ᱚᱱᱟ ᱟᱨᱡᱟᱣ ᱫᱚ ᱚᱱᱟ ᱦᱟᱹᱠᱩ ᱥᱟᱥᱟᱵ ᱴᱷᱮᱱ ᱠᱷᱚᱱ ᱜᱮ ᱦᱩᱭᱩᱜ ᱠᱟᱱᱟ ᱛᱟᱦᱮᱸᱫ᱾ ᱟᱨ ᱱᱚᱰᱮ ᱵᱚᱱ ᱧᱮᱞᱟ ᱡᱮ ᱡᱤᱥᱩ ᱢᱟᱹᱥᱤ ᱩᱱᱠᱤᱱ ᱯᱟᱛᱨᱟᱥ ᱟᱨ ᱡᱚᱦᱚᱱ ᱫᱚ ᱪᱮᱫ ᱞᱮᱠᱟᱱ ᱟᱹᱠᱤᱱᱟᱜ ᱠᱟᱹᱢᱤ ᱠᱷᱚᱱ ᱚᱱᱟ ᱠᱷᱚᱱ ᱢᱟᱨᱟᱝ ᱠᱟᱹᱢᱤ ᱛᱮ ᱦᱚᱦᱚᱣᱟᱠᱤᱱ ᱜᱮ, ᱦᱚᱦᱚᱣᱟᱠᱤᱱ ᱜᱮ᱾ ᱟᱫᱚ ᱱᱚᱰᱮ ᱵᱚᱱ ᱧᱮᱞ ᱫᱟᱲᱮᱭᱟᱜᱼᱟ ᱡᱮ ᱩᱱᱠᱤᱱ ᱡᱚᱦᱚᱱ ᱟᱨ ᱯᱟᱛᱨᱟᱥ ᱡᱤᱥᱩ ᱢᱟᱹᱥᱤᱭᱟᱜ ᱵᱟᱵᱚᱫ ᱨᱮᱠᱤᱱ ᱵᱟᱰᱟᱭ ᱠᱟᱫᱟ ᱛᱟᱦᱮᱸᱫ ᱥᱮᱠᱤᱱ ᱟᱸᱡᱚᱢ ᱠᱟᱫᱟ᱾ ᱡᱩᱫᱤᱭᱳ ᱡᱟᱦᱟᱸ ᱛᱤᱱᱟᱹᱜ ᱜᱮ ᱩᱱᱠᱤᱱ ᱦᱟᱹᱠᱩ ᱥᱟᱥᱟᱵ ᱦᱚᱲ ᱠᱤᱱ ᱛᱟᱦᱮᱸ ᱞᱮᱱᱟ, ᱮᱱ ᱨᱮᱦᱚᱸ ᱠᱤᱱ ᱩᱱᱠᱤᱱ ᱫᱚ ᱠᱤᱱ ᱟᱸᱡᱚᱢ ᱠᱟᱫᱟ ᱛᱟᱦᱮᱸᱫ᱾ ᱪᱮᱫᱟᱜ ᱡᱮ ᱡᱚᱦᱚᱱᱟᱜ ᱠᱤᱛᱟᱹᱵ ᱨᱮ ᱟᱹᱰᱤ ᱢᱚᱡᱽ ᱮ ᱯᱩᱥᱴᱟᱹᱣ ᱟᱵᱚᱱ ᱠᱟᱱᱟᱭ᱾ ᱱᱚᱰᱮ ᱡᱚᱦᱚᱱᱟᱜ ᱠᱤᱛᱟᱹᱵ ᱨᱮ ᱡᱩᱫᱤ ᱵᱚᱱ ᱧᱮᱞᱟ, ᱡᱚᱦᱚᱱ ᱵᱷᱟᱜᱮ ᱥᱚᱢᱵᱟᱫ ᱨᱮ ᱢᱮᱱᱫᱟᱭ ᱡᱮ ᱯᱟᱛᱨᱟᱥ ᱟᱨ ᱡᱚᱦᱚᱱ ᱫᱚᱠᱤᱱ ᱡᱤᱥᱩ ᱢᱟᱹᱥᱤᱭᱟᱜ ᱵᱟᱵᱚᱫ ᱛᱮᱠᱤᱱ ᱵᱟᱰᱟᱭ ᱠᱟᱫᱟ ᱛᱟᱦᱮᱸᱫ, ᱩᱱᱤᱭᱟᱜ ᱚᱠᱟᱴᱟᱜ ᱥᱮᱵᱟ ᱥᱮ ᱩᱱᱤᱭᱟᱜ ᱠᱟᱹᱢᱤ ᱵᱟᱵᱚᱫ ᱛᱮᱠᱤᱱ ᱵᱟᱰᱟᱭ ᱠᱟᱫᱟ ᱛᱟᱦᱮᱸᱫ᱾ ᱟᱨ ᱡᱚᱠᱷᱚᱱ ᱡᱤᱥᱩ ᱢᱟᱹᱥᱤᱭᱮ ᱪᱟᱞᱟᱣ ᱮᱱᱟ ᱩᱱᱠᱤᱱ ᱴᱷᱮᱱ, ᱟᱫᱚᱭ ᱢᱮᱛᱟᱜ ᱠᱤᱱᱟ, "ᱱᱤᱭᱟᱹ ᱠᱚᱫᱚ ᱟᱵᱮᱱ ᱵᱟᱹᱜᱤᱭᱟᱜ ᱵᱮᱱ ᱟᱨ ᱤᱧ ᱛᱟᱭᱚᱢ ᱛᱮ ᱤᱧ ᱯᱟᱸᱡᱟᱭᱤᱧ ᱵᱮᱱ᱾" ᱟᱫᱚ ᱩᱱᱠᱤᱱ ᱫᱚ ᱟᱹᱠᱤᱱᱟᱜ ᱚᱠᱟᱴᱟᱜ ᱡᱟᱞ ᱠᱚ ᱛᱟᱦᱮᱸ ᱞᱮᱱᱟ, ᱚᱱᱟ ᱠᱚ ᱵᱟᱹᱜᱤ ᱠᱟᱛᱮ ᱡᱤᱥᱩ ᱢᱟᱹᱥᱤ ᱛᱟᱭᱚᱢ ᱠᱤᱱ ᱢᱚᱦᱰᱟᱭᱮᱱᱟ᱾ ᱚᱠᱟᱴᱟᱜ ᱫᱚ ᱦᱚᱦᱚ, ᱩᱱᱠᱤᱱ ᱚᱱᱟ ᱦᱚᱦᱚ ᱨᱮ ᱟᱹᱠᱤᱱᱟᱜ ᱡᱤᱭᱚᱱ ᱠᱤᱱ ᱥᱩᱯᱨᱩᱫ ᱠᱮᱫᱟ᱾ ᱚᱠᱟᱴᱟᱜ ᱦᱚᱦᱚ, ᱪᱮᱫᱟᱜ ᱡᱮ ᱩᱱᱠᱤᱱ ᱠᱤᱱ ᱵᱩᱡᱷᱟᱹᱣ ᱠᱮᱫᱟ, ᱟᱹᱞᱤᱧᱟᱜ ᱦᱚᱦᱚ ᱫᱚ ᱚᱠᱟᱴᱟᱜ ᱦᱟᱹᱠᱩ ᱥᱟᱥᱟᱵ ᱦᱚᱦᱚ, ᱚᱱᱟ ᱠᱷᱚᱱ ᱱᱤᱭᱟᱹ ᱫᱚ ᱢᱟᱨᱟᱝᱟᱱ ᱦᱚᱦᱚ ᱠᱟᱱᱟ, ᱚᱠᱚᱭ ᱫᱚ ᱯᱨᱚᱵᱷᱩ ᱡᱤᱥᱩᱭᱮ ᱟᱹᱞᱤᱧᱮ ᱱᱮᱣᱛᱟᱭᱮᱫ ᱞᱤᱧᱟᱭ᱾ ᱡᱚᱠᱷᱚᱱ ᱩᱱᱠᱤᱱ ᱴᱷᱮᱱ ᱱᱮᱣᱛᱟ ᱦᱮᱡ ᱞᱮᱱᱟ, ᱩᱱᱠᱤᱱ ᱫᱚ ᱛᱩᱨᱟᱹᱱᱛ ᱠᱤᱱ ᱨᱮᱰᱤᱭᱮᱱᱟ, ᱛᱩᱨᱟᱹᱱᱛ ᱠᱤᱱ ᱨᱮᱰᱤᱭᱮᱱᱟ ᱟᱨ ᱩᱱᱠᱤᱱᱟᱜ ᱱᱮᱣᱛᱟ ᱫᱚ, ᱩᱱᱤᱭᱟᱜ ᱡᱤᱥᱩ ᱢᱟᱹᱥᱤᱭᱟᱜ ᱱᱮᱣᱛᱟ ᱫᱚᱠᱤᱱ ᱟᱸᱜᱚᱪ ᱠᱮᱫᱟ᱾ ᱟᱨ ᱚᱱᱟᱜᱮ ᱢᱤᱫᱴᱮᱱ ᱫᱚ ᱪᱮᱫ ᱵᱚᱱ ᱢᱮᱱ ᱠᱮᱭᱟ, ᱟᱹᱰᱤ ᱦᱟᱦᱟᱲᱟ ᱡᱤᱱᱤᱥ ᱫᱚ ᱠᱟᱱᱟ᱾ ᱪᱮᱫ ᱟᱵᱚ ᱛᱮᱦᱮᱧ ᱡᱩᱫᱤ ᱢᱟᱹᱥᱤ ᱦᱚᱦᱚ ᱟᱵᱚᱱ ᱠᱟᱱᱟᱭ, ᱪᱮᱫ ᱟᱵᱚ ᱵᱚᱱ ᱨᱮᱰᱤ ᱜᱮᱭᱟ? ᱡᱩᱫᱤ ᱛᱮᱦᱮᱧ ᱟᱵᱚ ᱡᱩᱫᱤ ᱦᱚᱦᱚ ᱟᱵᱚᱱ ᱠᱟᱱᱟᱭ ᱡᱤᱥᱩ ᱢᱟᱹᱥᱤ, ᱱᱤᱭᱟᱹ ᱥᱚᱝᱥᱟᱨ ᱨᱮᱱᱟᱜ ᱥᱮ ᱫᱷᱟᱹᱨᱛᱤ ᱨᱮᱱᱟᱜ ᱟᱹᱨᱤᱪᱟᱹᱞᱤ ᱠᱷᱚᱱ, ᱨᱤᱡ ᱨᱚᱝ ᱠᱷᱚᱱ ᱩᱰᱩᱝ ᱦᱤᱡᱩᱜ, ᱪᱮᱫ ᱟᱵᱚ ᱵᱚᱱ ᱨᱟᱹᱡᱤ ᱜᱮᱭᱟ ᱦᱤᱡᱩᱜ ᱞᱟᱹᱜᱤᱫ? ᱫᱮᱞᱟ ᱵᱚᱱ ᱪᱮᱫᱟ ᱱᱩᱠᱩ ᱪᱮᱞᱟ ᱴᱷᱮᱱ ᱠᱷᱚᱱ ᱡᱮ ᱡᱤᱥᱩ ᱢᱟᱹᱥᱤ ᱪᱮᱫ ᱞᱮᱠᱟᱭ ᱦᱚᱦᱚ ᱠᱚ᱾ ᱟᱨᱚ ᱢᱤᱫᱴᱮᱡ ᱪᱮᱞᱟ ᱵᱚᱱ ᱧᱮᱞᱟ, ᱚᱠᱚᱭᱴᱟᱜ ᱫᱚ ᱢᱟᱛᱷᱟᱭ ᱠᱚ ᱢᱮᱛᱟᱭ, ᱩᱱᱤ ᱫᱚ ᱪᱟᱸᱫᱟ ᱩᱴᱷᱟᱹᱣᱱᱤᱡ ᱮ ᱛᱟᱦᱮᱸ ᱞᱮᱱᱟᱭ᱾ ᱩᱱᱤ ᱫᱚ ᱪᱟᱸᱫᱟ ᱩᱴᱷᱟᱹᱣᱱᱤᱡ ᱮ ᱛᱟᱦᱮᱸ ᱞᱮᱱᱟᱭ ᱟᱨ ᱩᱱᱤ ᱫᱚ ᱯᱚᱭᱥᱟᱣᱟᱱ ᱦᱚᱲᱮ ᱛᱟᱦᱮᱸ ᱞᱮᱱᱟᱭ᱾ ᱢᱮᱱᱠᱷᱟᱱ ᱡᱚᱠᱷᱚᱱ ᱡᱤᱥᱩ ᱢᱟᱹᱥᱤ ᱦᱚᱦᱚ ᱟᱫᱮᱭᱟᱭ, ᱡᱤᱥᱩ ᱢᱟᱹᱥᱤᱭᱟᱜ ᱟᱲᱟᱝ ᱫᱚᱭ ᱵᱩᱡᱷᱟᱹᱣ ᱧᱟᱢ ᱠᱮᱫᱟᱭ ᱟᱨ ᱩᱱᱤ ᱫᱚᱭ ᱦᱩᱫᱤᱥ ᱠᱮᱫᱟᱭ, ᱱᱤᱭᱟᱹ ᱦᱚᱦᱚ ᱫᱚ ᱤᱧ ᱚᱠᱟᱴᱟᱜ ᱤᱧ ᱠᱟᱹᱢᱤᱭᱮᱫᱟ ᱚᱱᱟ ᱠᱷᱚᱱ ᱦᱚᱸ ᱢᱟᱨᱟᱝ ᱜᱮᱭᱟ᱾ ᱦᱚᱭᱛᱳ ᱟᱵᱚ ᱡᱤᱱᱟᱹᱜ ᱢᱮᱱᱟᱜ ᱵᱚᱱᱟ, ᱱᱤᱭᱟᱹ ᱫᱷᱟᱹᱨᱛᱤ ᱨᱮᱱ ᱟᱭᱢᱟ ᱦᱚᱲ ᱢᱮᱱᱟᱜ ᱵᱚᱱᱟ, ᱦᱚᱭᱛᱳ ᱟᱭᱢᱟ ᱴᱟᱠᱟ ᱯᱚᱭᱥᱟ ᱢᱮᱱᱟᱜ ᱛᱟᱵᱚᱱᱟ, ᱜᱟᱹᱰᱤ ᱵᱟᱝᱞᱟ ᱠᱚ ᱢᱮᱱᱟᱜ ᱛᱟᱵᱚᱱᱟ, ᱮᱱ ᱨᱮᱦᱚᱸ ᱟᱵᱚ ᱴᱷᱮᱱ ᱢᱤᱫᱴᱮᱱ ᱦᱩᱫᱤᱥ ᱢᱮᱱᱟᱜᱼᱟ, ᱦᱚᱭᱛᱳ ᱟᱯᱮ ᱴᱷᱮᱱ ᱦᱚᱸ ᱢᱮᱱᱟᱜᱼᱟ ᱱᱤᱭᱟᱹ ᱦᱩᱫᱤᱥ, ᱡᱮ ᱱᱤᱭᱟᱹ ᱠᱷᱚᱡ ᱟᱨ ᱪᱮᱫ ᱞᱮᱠᱟ ᱤᱧ ᱫᱚᱧ ᱢᱚᱡᱽ ᱫᱟᱲᱮᱭᱟᱜᱼᱟ, ᱥᱮ ᱤᱧ ᱴᱷᱮᱡ ᱱᱤᱭᱟᱹ ᱠᱷᱚᱡ ᱟᱨ ᱪᱮᱫ ᱞᱮᱠᱟ ᱥᱩᱞᱩᱠ ᱦᱮᱡ ᱫᱟᱲᱮᱭᱟᱜᱼᱟ ᱤᱧᱟᱹᱜ ᱯᱚᱨᱤᱵᱟᱨ ᱨᱮ᱾ ᱚᱱᱟ ᱢᱤᱫᱴᱮᱱ ᱡᱚᱛᱚ ᱦᱚᱲᱟᱜ ᱯᱚᱨᱤᱭᱟᱞ ᱨᱮ, ᱯᱚᱨᱤᱵᱟᱨ ᱨᱮ ᱱᱤᱭᱟᱹ ᱦᱩᱫᱤᱥ ᱛᱟᱦᱮᱱ ᱠᱟᱱᱟ, ᱥᱮ ᱟᱵᱚ ᱵᱮᱠᱛᱤᱜᱚᱛ ᱢᱚᱱᱮ ᱨᱮ ᱱᱤᱭᱟᱹ ᱦᱩᱫᱤᱥ ᱛᱟᱦᱮᱱ ᱠᱟᱱᱟ᱾ ᱤᱱᱠᱟᱹ ᱜᱮ ᱱᱩᱭ ᱢᱟᱛᱷᱟᱭᱟᱜ ᱢᱚᱱᱮ ᱨᱮᱦᱚᱸ ᱥᱮ ᱟᱭᱟᱜ ᱯᱚᱨᱤᱵᱟᱨ ᱨᱮ ᱱᱤᱭᱟᱹ ᱫᱚ ᱦᱩᱫᱤᱥ ᱛᱟᱦᱮᱸ ᱞᱮᱱᱟ ᱡᱮ ᱪᱮᱫ ᱞᱮᱠᱟ ᱟᱯᱱᱟᱨᱟᱜ ᱯᱚᱨᱤᱵᱟᱨ ᱫᱤᱧ ᱢᱚᱡᱽ ᱠᱮᱭᱟ ᱢᱮᱱᱛᱮ᱾ ᱟᱫᱚ ᱡᱚᱠᱷᱚᱱ ᱡᱤᱥᱩ ᱢᱟᱹᱥᱤᱭ ᱦᱚᱦᱚᱣᱟᱭ ᱠᱟᱱᱟᱭ, ᱩᱱ ᱥᱚᱢᱚᱭ ᱨᱮ ᱩᱱᱤ ᱫᱚᱭ ᱦᱩᱫᱤᱥ ᱠᱮᱫᱟᱭ, ᱦᱚᱭᱛᱳ ᱱᱩᱭ ᱜᱮ, ᱱᱤᱭᱟᱹ ᱦᱚᱦᱚ ᱜᱮ ᱤᱧ ᱫᱚ ᱥᱟᱹᱨᱤᱭᱟᱜ ᱥᱮ ᱚᱱᱟ ᱥᱟᱱᱛᱤ ᱮ ᱮᱢ ᱫᱟᱲᱮᱭᱟᱹᱧᱟᱭ ᱥᱮ ᱥᱩᱞᱩᱠᱮ ᱮᱢ ᱫᱟᱲᱮᱭᱟᱹᱧᱟᱭ᱾ ᱟᱫᱚ ᱡᱚᱠᱷᱚᱱᱮ ᱱᱮᱦᱚᱨ ᱟᱫᱮᱭᱟᱭ ᱟᱨ ᱱᱮᱦᱚᱨ ᱥᱟᱶ ᱥᱟᱶᱛᱮ ᱩᱱᱤᱭᱟᱜ ᱚᱠᱟᱴᱟᱜ ᱱᱮᱦᱚᱨ, ᱚᱱᱟ ᱫᱚᱭ ᱟᱸᱜᱚᱪ ᱠᱮᱫᱟᱭ, ᱟᱸᱜᱚᱪ ᱠᱮᱫᱟᱭ᱾ ᱟᱨ ᱱᱚᱰᱮ ᱵᱚᱱ ᱧᱮᱞ ᱮᱫᱟ ᱪᱮᱫ ᱞᱮᱠᱟ ᱛᱚᱵᱮ ᱟᱵᱚ ᱡᱚᱠᱷᱚᱱ ᱵᱚᱱ ᱟᱸᱜᱚᱪᱟ ᱟᱵᱚᱣᱟᱜ ᱦᱚᱦᱚ, ᱪᱮᱫ ᱟᱵᱚ ᱚᱠᱟᱴᱟᱜ ᱢᱮᱱᱟᱜ ᱛᱟᱵᱚᱱ ᱚᱱᱟ ᱵᱟᱹᱜᱤᱭᱟᱜ ᱵᱚᱱ ᱠᱷᱚᱡᱽ ᱠᱟᱱᱟ? ᱛᱮᱦᱮᱧ ᱟᱵᱚ ᱡᱩᱫᱤ ᱤᱥᱥᱚᱨᱟᱜ ᱦᱚᱦᱚ ᱵᱚᱱ ᱧᱟᱢ ᱠᱟᱫᱟ, ᱚᱠᱟᱴᱟᱜ ᱢᱟᱨᱮᱭᱟᱜ ᱡᱤᱱᱤᱥ ᱚᱱᱟ ᱠᱚ ᱵᱟᱹᱜᱤᱭᱟᱜ ᱦᱩᱭᱩᱜ ᱛᱟᱵᱚᱱᱟ ᱟᱵᱚ᱾ ᱛᱚᱵᱮ ᱦᱮᱸ ᱟᱵᱚ ᱫᱚᱢ ᱪᱤᱠᱟᱹᱜ ᱠᱟᱱᱟ, ᱚᱠᱟᱴᱟᱜ ᱦᱚᱦᱚ, ᱚᱱᱟ ᱦᱚᱦᱚ ᱨᱮᱵᱚᱱ ᱥᱩᱯᱨᱩᱛᱚᱜ ᱠᱟᱱᱟ᱾ ᱡᱩᱫᱤ ᱵᱚᱱ ᱥᱩᱯᱨᱩᱛᱚᱜ ᱠᱷᱟᱡ, ᱚᱱᱟ ᱢᱟᱨᱮᱭᱟᱜ ᱡᱤᱱᱤᱥ ᱚᱠᱟᱴᱟᱜ ᱧᱮᱞ ᱠᱮᱭᱟ ᱵᱚᱱ, ᱯᱟᱛᱨᱟᱥ, ᱩᱱᱤ ᱫᱚ ᱟᱭᱟᱜ ᱡᱟᱞ ᱚᱠᱟᱴᱟᱜ ᱛᱟᱦᱮᱸ ᱞᱮᱱ ᱛᱟᱭᱟ, ᱦᱟᱹᱠᱩ ᱥᱟᱥᱟᱵ ᱡᱟᱞ ᱠᱚ, ᱚᱱᱟ ᱠᱚᱭ ᱪᱤᱠᱟᱹ ᱠᱮᱫᱟᱭ? ᱵᱟᱹᱜᱤᱭᱟᱫᱟᱭ᱾ ᱚᱱᱟ ᱫᱚᱭ ᱵᱟᱹᱜᱤ ᱠᱮᱫᱟᱭ, ᱵᱟᱹᱜᱤᱭᱟᱫᱟᱭ᱾ ᱟᱨ ᱧᱮᱞ ᱠᱮᱭᱟ ᱵᱚᱱ ᱢᱟᱛᱷᱟᱭ, ᱩᱱᱤ ᱢᱟᱛᱷᱟᱭ ᱫᱚ ᱪᱤᱠᱟᱹ ᱠᱮᱫᱟᱭ? ᱟᱭᱟᱜ ᱚᱠᱟᱴᱟᱜ ᱚᱱᱟ ᱴᱮᱠᱥ ᱥᱮ ᱢᱮᱱ ᱠᱮᱭᱟ ᱵᱚᱱ ᱪᱟᱸᱫᱟᱭ ᱨᱟᱠᱷᱟ ᱫᱚ, ᱚᱱᱟ ᱴᱮᱵᱩᱞ ᱠᱷᱚᱡ ᱩᱱᱤ ᱫᱚᱭ ᱵᱟᱹᱜᱤᱭᱟᱫᱟᱭ᱾ ᱤᱱᱠᱟᱹ ᱜᱮ ᱛᱮᱦᱮᱧ ᱟᱵᱚᱣᱟᱜ ᱡᱤᱭᱚᱱ ᱨᱮᱦᱚᱸ ᱟᱵᱚᱣᱟᱜ ᱡᱩᱫᱤ ᱦᱚᱦᱚ ᱵᱚᱱ ᱧᱟᱢ ᱠᱟᱫᱟ, ᱱᱮᱣᱛᱟ ᱵᱚᱱ ᱧᱟᱢ ᱠᱟᱫᱟ, ᱟᱵᱚ ᱥᱩᱯᱨᱩᱛᱚᱜ ᱞᱟᱹᱜᱤᱫ ᱢᱟᱨᱮᱭᱟᱜ ᱡᱤᱱᱟᱹᱜ ᱡᱤᱱᱤᱥ ᱢᱮᱱᱟᱜᱼᱟ, ᱚᱱᱟ ᱥᱟᱱᱟᱢ ᱠᱚ ᱟᱵᱚ ᱵᱟᱹᱜᱤ ᱦᱩᱭᱩᱜ ᱛᱟᱵᱚᱱᱟ᱾ ᱟᱨ ᱱᱤᱭᱟᱹ ᱠᱟᱛᱷᱟ ᱨᱮ ᱡᱩᱫᱤ ᱢᱚᱦᱟᱥᱚᱭ ᱠᱚ ᱢᱮᱱᱟᱜ ᱛᱟᱵᱚᱱᱟ, ᱡᱟᱦᱟᱸᱭ ᱟᱯᱮ ᱴᱷᱮᱱ ᱡᱩᱫᱤ ᱢᱮᱱᱟᱜᱼᱟ ᱞᱟᱹᱭ ᱨᱮᱱᱟᱜ᱾ ᱤᱧ ᱨᱚᱲᱤᱧ ᱢᱮᱱᱮᱫ ᱠᱟᱱ, ᱟᱭᱢᱟ ᱠᱟᱛᱷᱟ ᱵᱚᱱ ᱟᱸᱡᱚᱢ ᱠᱮᱫᱟ, ᱮᱱᱦᱚᱸ ᱱᱟᱥᱮᱭᱟᱜ ᱤᱧ ᱦᱚᱸ ᱡᱩᱴᱤᱡ ᱤᱧ ᱢᱮᱱᱮᱫ ᱠᱟᱱ, ᱱᱚᱣᱟ ᱥᱩᱯᱨᱩᱛᱚᱜ ᱨᱮᱭᱟᱜ ᱦᱚᱦᱚ ᱵᱟᱵᱚᱛ ᱨᱮ ᱦᱩᱫᱤᱥ ᱫᱟᱲᱮ ᱠᱮᱭᱟ ᱵᱚᱱ, ᱪᱮᱫ ᱞᱮᱠᱟ ᱯᱟᱛᱨᱟᱥ ᱟᱨ ᱡᱚᱦᱚᱱ ᱫᱚ ᱠᱮᱣᱴᱟ ᱠᱤᱱ ᱛᱟᱦᱮᱸ ᱠᱟᱱᱟ, ᱟᱨ ᱚᱱᱟ ᱠᱤᱱ ᱵᱟᱹᱜᱤᱭᱟᱫᱟ᱾ ᱡᱤᱥᱩᱣᱟᱜ ᱦᱚᱦᱚ ᱠᱤᱱ ᱟᱸᱜᱚᱪ ᱠᱮᱫᱟ ᱥᱟᱱᱟᱢᱟᱜ ᱵᱟᱹᱜᱤ ᱠᱟᱛᱮ᱾ ᱱᱚᱣᱟ ᱫᱚ ᱟᱹᱰᱤ ᱦᱟᱦᱟᱲᱟ ᱜᱮᱭᱟ, ᱱᱚᱣᱟ ᱫᱚ ᱟᱹᱰᱤ ᱦᱟᱦᱟᱲᱟ ᱜᱮᱭᱟ᱾ ᱛᱮᱦᱮᱧ ᱵᱚᱱ ᱦᱩᱫᱤᱥ ᱞᱮᱠᱷᱟᱡ, ᱟᱢ ᱟᱨ ᱤᱧ ᱚᱱᱮ ᱵᱚᱱ ᱠᱟᱹᱢᱤ ᱠᱟᱱ ᱟᱹᱰᱤ ᱵᱷᱤᱲ, ᱥᱮ ᱟᱵᱚᱣᱟᱜ ᱨᱳᱡᱽᱜᱟᱨ ᱥᱮ ᱟᱵᱚᱣᱟᱜ ᱡᱤᱭᱚᱱ ᱪᱟᱞᱟᱣ ᱵᱟᱱᱟᱣ ᱞᱟᱹᱜᱤᱫ ᱵᱚᱱ ᱠᱟᱹᱢᱤ ᱠᱟᱱ, ᱢᱮᱱᱠᱷᱟᱱ ᱱᱚᱝᱠᱟᱱ ᱡᱚᱠᱷᱮᱡ ᱡᱮ ᱦᱚᱦᱚ ᱦᱤᱡᱩᱜ, ᱟᱨ ᱪᱮᱫ ᱵᱚᱱ ᱵᱟᱹᱜᱤ ᱫᱟᱲᱮ ᱠᱮᱭᱟ ᱟᱵᱚᱣᱟᱜ ᱚᱱᱠᱟᱱᱟᱜ ᱠᱟᱹᱢᱤ ᱠᱚ? ᱢᱮᱱᱠᱷᱟᱱ ᱱᱚᱰᱮ ᱟᱹᱰᱤ ᱦᱟᱦᱟᱲᱟ, ᱱᱚᱰᱮ ᱵᱩᱡᱷᱟᱹᱜ ᱠᱟᱱᱟ ᱱᱚᱰᱮ ᱱᱚᱝᱠᱟ, ᱩᱱᱠᱤᱱᱟᱜ ᱢᱚᱱᱮ ᱨᱮ ᱥᱚᱱᱚᱛ ᱡᱤᱣᱟᱜ ᱩᱥᱠᱩᱨ ᱛᱟᱦᱮᱸ ᱠᱟᱱᱟ᱾ ᱢᱤᱫ ᱢᱟ ᱯᱟᱹᱦᱤᱞ ᱱᱚᱝᱠᱟᱧ ᱦᱩᱫᱤᱥᱮᱫ ᱠᱟᱱᱟ ᱡᱮ ᱩᱱᱠᱤᱱ ᱫᱚ ᱠᱮᱣᱴᱟ ᱠᱤᱱ ᱛᱟᱦᱮᱸ ᱠᱟᱱᱟ, ᱟᱹᱰᱤ ᱟᱭᱢᱟ ᱫᱤᱱ ᱦᱟᱹᱠᱩᱧ ᱜᱚᱡ ᱠᱟᱱᱟ, ᱦᱟᱹᱠᱩᱧ ᱜᱚᱡ ᱠᱟᱱᱟ᱾ ᱩᱱᱠᱤᱱᱟᱜ ᱚᱱᱟ ᱫᱤᱱᱟᱹᱢ ᱫᱤᱱ ᱨᱮᱱᱟᱜ ᱠᱟᱹᱢᱤ ᱠᱷᱚᱱ ᱵᱚᱫᱚᱞ ᱦᱚᱸᱠᱤᱱ ᱠᱷᱚᱡᱚᱜ ᱠᱟᱱ ᱛᱟᱦᱮᱸ ᱠᱟᱱᱟ᱾ ᱡᱮᱞᱮᱠᱟ ᱱᱤᱛᱟᱜ ᱚᱵᱚᱥᱛᱷᱟ ᱨᱮᱦᱚᱸ ᱟᱭᱢᱟ ᱡᱚᱠᱷᱮᱡ ᱟᱵᱚ ᱵᱚᱱ ᱦᱩᱫᱤᱥᱟ, "ᱟᱨᱮ, ᱱᱚᱣᱟ ᱠᱟᱹᱢᱤ ᱫᱚ ᱢᱚᱡᱽ ᱵᱟᱝ ᱦᱩᱭᱩᱜ ᱠᱟᱱᱟ, ᱮᱴᱟᱜ ᱤᱧ ᱠᱟᱹᱢᱤ ᱞᱮᱠᱷᱟᱡ ᱯᱟᱥᱮᱡ ᱵᱷᱟᱜᱮ ᱦᱩᱭᱩᱜᱼᱟ᱾" ᱟᱨ ᱱᱚᱜᱼᱚ ᱱᱚᱝᱠᱟ ᱦᱩᱫᱤᱥ ᱛᱟᱠ ᱨᱮ ᱡᱤᱥᱩ ᱢᱟᱹᱥᱤ ᱦᱤᱡᱩᱜ ᱠᱟᱱᱟ ᱚᱸᱰᱮ, ᱟᱨᱮ ᱢᱮᱛᱟ ᱠᱤᱱ ᱠᱟᱱᱟ, "ᱫᱮᱞᱟ᱾" ᱯᱟᱥᱮᱡ ᱤᱧ ᱢᱮᱱᱫᱟ ᱟᱹᱰᱤ ᱢᱚᱡᱽ ᱛᱟᱠ ᱠᱤᱱ ᱧᱟᱢ ᱠᱮᱫᱟ ᱩᱱᱠᱤᱱ ᱫᱚ᱾ ᱢᱤᱫᱴᱮᱱ ᱦᱮᱡ ᱮᱱᱟ ᱱᱚᱰᱮ, ᱟᱞᱟᱝ ᱦᱚᱦᱚ ᱞᱮᱱᱠᱷᱟᱱ, "ᱫᱮᱞᱟ ᱯᱟᱸᱡᱮ, ᱯᱟᱥᱮᱡ ᱱᱚᱜᱼᱚ ᱱᱟ ᱦᱟᱹᱠᱩ ᱥᱮ ᱱᱚᱣᱟ ᱠᱮᱣᱴᱟ ᱠᱟᱱᱟ, ᱱᱚᱣᱟ ᱠᱷᱚᱡ ᱫᱚ ᱢᱚᱡᱽ ᱡᱤᱵᱚᱱ ᱦᱩᱭ ᱫᱟᱲᱮᱭᱟᱜᱼᱟ᱾" ᱚᱱᱟ ᱢᱤᱫᱴᱮᱡ ᱢᱚᱱᱮ ᱨᱮ ᱦᱮᱡ ᱟᱫ ᱠᱤᱱᱟ᱾ ᱩᱱᱠᱤᱱᱟᱜ ᱢᱚᱱᱮ ᱫᱚ ᱥᱚᱱᱚᱛ ᱡᱤᱣᱤ ᱩᱥᱠᱩᱨ ᱠᱮᱫ ᱠᱤᱱᱟ᱾ ᱟᱨ ᱚᱱᱟ ᱠᱷᱚᱡ ᱞᱟᱦᱟ ᱡᱤᱥᱩᱣᱟᱜ ᱛᱷᱚᱲᱟ ᱠᱤᱱ ᱟᱸᱡᱚᱢ ᱟᱠᱟᱫ ᱛᱟᱦᱮᱸ ᱠᱟᱱᱟ᱾ ᱟᱨ ᱩᱱᱤ ᱡᱤᱥᱩ ᱜᱮ ᱛᱮᱦᱮᱧ ᱫᱚ ᱩᱱᱠᱤᱱ ᱪᱤᱠᱟᱹ ᱠᱤᱱ ᱫᱮᱞᱟᱣᱟᱫ ᱠᱤᱱᱟ᱾ ᱦᱟᱹᱠᱩ ᱥᱟᱥᱟᱵ ᱠᱟᱹᱢᱤ ᱠᱷᱚᱱ ᱦᱚᱸ ᱥᱚᱨᱚᱥ ᱠᱟᱹᱢᱤ ᱞᱟᱹᱜᱤᱫ᱾ ᱛᱤᱱᱨᱮ ᱡᱤᱥᱩᱭ ᱦᱚᱦᱚᱣᱟᱫ ᱠᱤᱱᱟ, ᱩᱱᱠᱤᱱ ᱠᱤᱱ ᱟᱴᱠᱟᱨ ᱠᱮᱫᱟ, ᱱᱚᱣᱟ ᱦᱚᱦᱚ ᱫᱚ ᱟᱹᱰᱤ ᱢᱟᱨᱟᱝ ᱠᱟᱹᱢᱤ ᱞᱟᱹᱜᱤᱫ ᱠᱟᱱᱟ᱾ ᱧᱮᱞ ᱫᱟᱵᱚᱱ, ᱛᱮᱦᱮᱧ ᱦᱚᱸ ᱟᱭᱢᱟ ᱡᱚᱠᱷᱮᱡ ᱟᱵᱚᱣᱟᱜ ᱢᱚᱱᱮ ᱨᱮ ᱚᱱᱠᱟᱱᱟᱜ ᱵᱤᱪᱟᱹᱨ ᱠᱚ ᱦᱤᱡᱩᱜ ᱜᱮᱭᱟ᱾ ᱟᱨ ᱵᱚᱱ ᱧᱮᱞ ᱠᱷᱟᱡ, ᱡᱚᱦᱚᱱ ᱟᱨ ᱱᱩᱭ ᱯᱟᱛᱨᱟᱥ, ᱩᱱᱠᱤᱱᱟᱜ ᱢᱚᱱᱮ ᱨᱮᱫᱚ ᱚᱱᱟ ᱥᱚᱱᱚᱛ ᱡᱤᱣᱤ ᱠᱟᱹᱢᱤ ᱠᱮᱫᱟ, ᱵᱟᱝᱢᱟ ᱱᱩᱠᱤᱱ ᱫᱚ ᱟᱹᱰᱤ ᱢᱟᱨᱟᱝ ᱠᱟᱹᱢᱤ ᱞᱟᱹᱜᱤᱫ ᱦᱚᱦᱚ ᱦᱮᱡ ᱠᱟᱜ ᱠᱤᱱᱟ᱾ ᱟᱨ ᱚᱱᱟ ᱛᱮᱜᱮ ᱩᱱᱠᱤᱱ ᱫᱚ ᱪᱤᱠᱟᱹ ᱵᱟᱹᱜᱤ ᱫᱟᱠᱤᱱ᱾ ᱤᱱᱟᱹ ᱵᱚᱱ ᱧᱮᱞ ᱠᱮᱫᱟ ᱢᱟᱛᱷᱟᱭ 9 ᱨᱮᱭᱟᱜ 9 ᱨᱮ, ᱡᱤᱥᱩ ᱚᱸᱰᱮ ᱠᱷᱚᱱᱮ ᱪᱟᱞᱟᱜ ᱠᱟᱱ ᱛᱟᱦᱮᱸ ᱠᱟᱱ ᱡᱚᱠᱷᱮᱡ ᱢᱟᱛᱷᱟᱭ ᱠᱚ ᱢᱮᱛᱟᱭ, ᱢᱤᱫ ᱦᱚᱲ ᱫᱚ ᱢᱟᱹᱥᱩᱞ ᱩᱴᱷᱟᱹᱣᱤᱡ ᱚᱲᱟᱜ ᱨᱮ ᱫᱩᱲᱩᱵ ᱟᱠᱟᱱᱮ ᱛᱟᱦᱮᱸ ᱠᱟᱱᱟ᱾ ᱵᱚᱭᱦᱟ ᱵᱤᱧᱡᱩ ᱚᱱᱮ ᱞᱟᱹᱭᱟᱫ ᱵᱚᱱ, ᱢᱤᱫ ᱜᱷᱟᱹᱲᱤ ᱞᱟᱦᱟ ᱜᱮ, ᱩᱱᱤ ᱫᱚ ᱢᱟᱹᱥᱩᱞ ᱩᱴᱷᱟᱹᱣᱮᱫ ᱛᱟᱦᱮᱸ ᱠᱟᱱᱟ᱾ ᱢᱟᱹᱥᱩᱞ ᱩᱴᱷᱟᱹᱣ ᱫᱚ ᱪᱮᱫ? ᱮᱠᱮᱱ ᱯᱚᱭᱥᱟ ᱨᱮᱭᱟᱜ ᱞᱮᱱᱫᱮᱱ᱾ ᱩᱱᱤ ᱫᱚ ᱩᱴᱷᱟᱹᱣᱟᱭ, ᱦᱚᱲ ᱠᱚᱭ ᱴᱷᱚᱠ ᱠᱚᱣᱟ ᱥᱮ ᱟᱨᱦᱚᱸ ᱟᱭᱢᱟᱭ ᱠᱟᱢᱟᱣ ᱫᱟᱲᱮ ᱠᱮᱭᱟ᱾ ᱮᱱᱦᱚᱸ ᱩᱱᱤᱭᱟᱜ ᱢᱚᱱᱮ ᱨᱮᱫᱚ ᱚᱱᱟ ᱤᱭᱟᱹ, ᱪᱮᱫ ᱠᱚ ᱢᱮᱱᱟ ᱵᱚᱞᱮ, ᱨᱟᱹᱥᱠᱟᱹ ᱥᱮ ᱚᱱᱟ ᱛᱤᱨᱯᱤᱛ ᱫᱚ ᱵᱟᱝ ᱛᱟᱦᱮᱸ ᱠᱟᱱᱟ᱾ ᱟᱨ ᱚᱱᱟ ᱞᱮᱠᱟᱛᱮ ᱵᱚᱱ ᱧᱮᱞᱮᱫ ᱠᱟᱱᱟ, ᱡᱤᱥᱩ ᱛᱤᱱᱨᱮ ᱩᱱᱤᱭ ᱢᱮᱛᱟᱫᱮ ᱠᱷᱟᱡ, "ᱫᱮᱞᱟ ᱤᱧ ᱥᱚᱸᱜᱮ ᱦᱤᱡᱩᱜ ᱢᱮ, ᱫᱮᱞᱟ ᱤᱧ ᱨᱮᱱ ᱪᱮᱞᱟ ᱦᱩᱭᱩᱜ ᱢᱮ", ᱟᱨ ᱩᱱ ᱨᱮᱜᱮ ᱢᱟᱛᱷᱟᱭ ᱫᱚ ᱪᱤᱠᱟᱹᱭᱮᱱᱟ? ᱵᱮᱨᱮᱫ ᱮᱱᱛᱮ ᱡᱤᱥᱩᱭ ᱯᱟᱸᱡᱟ ᱠᱮᱫᱮᱭᱟ᱾ ᱩᱱᱟᱹᱜ ᱯᱚᱭᱥᱟᱭ ᱦᱟᱢᱮᱴᱮᱫ ᱠᱟᱱ ᱛᱟᱦᱮᱱᱟ ᱦᱚᱲ ᱴᱷᱚᱠ ᱠᱟᱛᱮ ᱥᱮ ᱟᱭᱢᱟ ᱞᱮᱠᱟᱛᱮ, ᱮᱱᱦᱚᱸ ᱩᱱᱤᱭᱟᱜ ᱢᱚᱱᱮ ᱨᱮ ᱢᱤᱫᱴᱮᱱ ᱚᱱᱟ ᱥᱩᱞᱩᱠ, ᱨᱟᱹᱥᱠᱟᱹ, ᱚᱱᱟ ᱛᱤᱨᱯᱤᱛ, ᱚᱱᱟ ᱫᱚ ᱵᱟᱝ ᱛᱟᱦᱮᱸ ᱠᱟᱱᱟ᱾ ᱢᱟᱱᱮ ᱛᱤᱱᱨᱮ ᱡᱤᱥᱩᱭ ᱦᱚᱦᱚ ᱟᱫᱮᱭᱟ ᱩᱱᱤ, "ᱫᱮᱞᱟ ᱤᱧ ᱨᱮᱱ ᱪᱮᱞᱟ ᱦᱩᱭᱩᱜ ᱢᱮ", ᱩᱱᱤ ᱨᱮ ᱡᱩᱫᱟᱹ ᱜᱮ ᱩᱱᱤ ᱫᱚ ᱟᱭᱟᱜ ᱢᱚᱱᱮ ᱨᱮ ᱟᱴᱠᱟᱨ ᱠᱮᱫᱟ᱾ ᱩᱱᱤ ᱦᱩᱫᱤᱥ ᱮᱫᱟ, "ᱱᱚᱜᱼᱚ ᱱᱚᱣᱟ ᱠᱷᱚᱱ ᱦᱚᱸ ᱢᱟᱨᱟᱝᱟᱜ ᱠᱟᱹᱢᱤ ᱞᱟᱹᱜᱤᱫ ᱡᱤᱥᱩ ᱫᱚ ᱪᱤᱠᱟᱹᱧ ᱠᱟᱱᱟ, ᱦᱚᱦᱚᱣᱟᱹᱧ ᱠᱟᱱᱟᱭ᱾" ᱚᱱᱮ ᱚᱱᱠᱟ ᱞᱮᱠᱟᱛᱮ ᱪᱤᱠᱟᱹᱜ ᱠᱟᱱᱟ, ᱱᱩᱭ ᱫᱚ ᱪᱮᱞᱟᱭ ᱵᱟᱪᱷᱟᱣ ᱦᱚᱪᱚᱜ ᱠᱟᱱᱟ᱾ ᱦᱩᱭ ᱫᱟᱲᱮᱭᱟᱜᱼᱟ ᱢᱟᱛᱷᱟᱭ ᱫᱚ ᱡᱤᱥᱩ ᱟᱡ ᱟᱸᱡᱚᱢ ᱟᱠᱟᱫᱟ, ᱚᱱᱟ ᱛᱮᱦᱚᱸ ᱩᱱᱤ ᱫᱚ ᱩᱱᱤᱭᱟᱜ ᱫᱮᱞᱟᱣᱟᱜ ᱮ ᱦᱟᱛᱟᱣ ᱮᱫᱟ᱾ ᱢᱮᱱᱠᱷᱟᱱ ᱚᱱᱟ ᱠᱷᱚᱱ ᱢᱟᱨᱟᱝ ᱫᱚ ᱩᱱᱤ ᱚᱠᱟᱭ ᱠᱟᱹᱢᱤ ᱠᱟᱱ ᱛᱟᱦᱮᱸᱱ, ᱢᱟᱹᱥᱩᱞ ᱩᱴᱷᱟᱹᱣ ᱨᱮᱭᱟᱜ, ᱚᱱᱟ ᱨᱮ ᱩᱱᱤ ᱛᱤᱨᱯᱤᱛ ᱵᱟᱝ ᱛᱟᱦᱮᱸ ᱠᱟᱱᱟ, ᱥᱩᱞᱩᱠ ᱵᱟᱭ ᱧᱟᱢᱮᱫ ᱠᱟᱱ ᱛᱟᱦᱮᱸᱫ᱾ ᱚᱱᱟ ᱫᱚ ᱩᱱᱤ ᱫᱚ ᱟᱲᱟᱜ ᱜᱤᱰᱤ ᱢᱮᱱᱮᱫ ᱠᱟᱱᱟ᱾ ᱛᱮᱦᱮᱧ ᱦᱚᱸ ᱟᱢ ᱟᱨ ᱤᱧ ᱵᱚᱱ ᱢᱮᱱᱟ ᱟᱭᱢᱟ ᱡᱚᱠᱷᱮᱡ, "ᱱᱚᱣᱟ ᱢᱟᱦᱟᱥᱚᱭ ᱠᱟᱹᱢᱤ ᱫᱚᱧ ᱵᱟᱹᱜᱤᱭᱟᱜᱼᱟ, ᱦᱟᱱᱟ ᱠᱟᱹᱢᱤ ᱢᱚᱡᱽ ᱦᱩᱭᱩᱜᱼᱟ᱾" ᱦᱮᱸ ᱥᱮ ᱵᱟᱝ? ᱟᱨ ᱚᱱᱠᱟᱱ ᱛᱟᱠ ᱨᱮ ᱡᱟᱦᱟᱸᱭ ᱠᱚ ᱦᱮᱡ ᱞᱮᱱᱠᱷᱟᱱ, "ᱫᱮᱞᱟ ᱦᱤᱡᱩᱜ ᱢᱮ, ᱱᱩᱱᱟᱹᱜ ᱤᱧ ᱮᱢᱟᱢᱟ, ᱦᱟᱱᱟᱧ ᱮᱢᱟᱢᱟ", ᱪᱤᱠᱟ ᱜᱚᱫ ᱵᱚᱱ? ᱪᱟᱞᱟᱣ ᱜᱚᱫᱚᱜ ᱵᱚᱱ᱾ ᱢᱮᱱᱠᱷᱟᱱ ᱱᱚᱰᱮ ᱡᱤᱥᱩ ᱢᱟᱹᱥᱤ ᱦᱚᱦᱚ ᱠᱟᱛᱮ ᱱᱚᱰᱮ ᱡᱩᱫᱟᱹ ᱜᱮ ᱟᱴᱠᱟᱨ ᱦᱩᱭᱱᱟ, ᱢᱤᱫᱴᱮᱱ ᱢᱟᱨᱟᱝ ᱠᱟᱹᱢᱤ ᱞᱟᱹᱜᱤᱫ, ᱯᱨᱚᱪᱟᱨ ᱠᱟᱹᱢᱤ ᱞᱟᱹᱜᱤᱫ, ᱜᱚᱦᱟ ᱞᱟᱹᱜᱤᱫ᱾ ᱟᱫᱚ ᱚᱱᱮ ᱚᱱᱠᱟ ᱵᱚᱱ ᱧᱮᱞᱮᱫ ᱠᱟᱱᱟ, ᱚᱱᱟ ᱢᱟᱱᱮ ᱢᱤᱫᱴᱮᱱ ᱥᱩᱯᱨᱩᱛᱚᱜ ᱨᱮᱭᱟᱜ ᱦᱚᱦᱚ᱾ ᱦᱚᱦᱚᱣᱟᱜ ᱠᱤᱱᱟ, ᱩᱱᱠᱤᱱ ᱠᱤᱱ ᱥᱩᱯᱨᱩᱛ ᱮᱱᱟ, ᱡᱤᱢᱟᱹᱭ ᱱᱟᱠᱤᱱ᱾ ᱟᱵᱚ ᱧᱮᱞᱮᱫ ᱠᱟᱱ ᱛᱮᱦᱮᱧ ᱡᱤᱥᱩ ᱢᱟᱹᱥᱤ ᱨᱮᱱ ᱪᱮᱞᱟ, ᱚᱱᱮ ᱠᱚ ᱯᱨᱚᱪᱟᱨ ᱠᱮᱫ ᱜᱚᱴᱟ, ᱟᱨ ᱛᱮᱦᱮᱧ ᱚᱱᱟ ᱯᱨᱚᱪᱟᱨ ᱠᱟᱹᱢᱤ ᱟᱵᱚ ᱴᱷᱮᱡ ᱦᱚᱸ ᱢᱮᱱᱟᱜ, ᱟᱵᱚ ᱦᱚᱸ ᱞᱮᱠ ᱠᱟᱱ ᱛᱟᱵᱚᱱ ᱡᱤᱥᱩ ᱨᱮᱱ ᱢᱤᱫᱴᱮᱱ ᱪᱮᱞᱟ ᱧᱩᱢᱩᱜᱚᱜ ᱟᱨ ᱩᱱᱤᱭᱟᱜ ᱯᱨᱚᱪᱟᱨ ᱞᱟᱹᱜᱤᱫ᱾ ᱱᱚᱜᱼᱚ ᱱᱚᱣᱟ ᱜᱮ ᱡᱩᱴᱤᱡ ᱤᱧ ᱢᱮᱱᱮᱫ ᱠᱟᱱ ᱛᱟᱦᱮᱸ ᱠᱟᱱᱟ᱾ ᱱᱤᱛᱚᱜ ᱵᱚᱱ ᱧᱮᱞᱟ ᱢᱚᱝᱜᱚᱞᱵᱟᱨ ᱦᱤᱞᱳᱜ ᱨᱮᱭᱟᱜ ᱯᱟᱴ, ᱟᱨ ᱚᱱᱟ ᱨᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱯᱟᱣᱩᱞ ᱤᱥᱥᱚᱨ ᱨᱮᱱ ᱵᱟᱪᱷᱟᱣ ᱵᱷᱟᱡᱟᱱ᱾ ᱟᱫᱚ ᱱᱚᱣᱟ ᱵᱩᱡᱷᱟᱹᱣ ᱵᱚᱱ ᱞᱟᱹᱜᱤᱫ ᱥᱮ ᱯᱩᱥᱴᱟᱹᱣ ᱵᱚᱱ ᱞᱟᱹᱜᱤᱫ ᱢᱟᱦᱟᱥᱚᱭ ᱥᱚᱧᱡᱤᱵ ᱦᱟᱸᱥᱫᱟ ᱤᱧ ᱱᱮᱦᱚᱨᱟᱭ ᱠᱟᱱᱟ᱾ ᱟᱹᱰᱤ ᱥᱟᱨᱦᱟᱣ᱾ ᱢᱚᱝᱜᱚᱞ ᱵᱟᱨᱟᱜ ᱯᱟᱴ ᱵᱚᱱ ᱧᱮᱞᱟ, ᱯᱚᱞᱩᱥ ᱤᱥᱚᱨ ᱨᱮᱱ ᱵᱟᱪᱷᱟᱣ ᱵᱷᱟᱡᱟᱱ᱾ ᱱᱚᱣᱟ ᱢᱚᱝᱜᱚᱞ ᱵᱟᱨ ᱨᱮ ᱯᱩᱨᱟᱹ ᱵᱚᱱ ᱧᱮᱞ ᱠᱷᱟᱡ, ᱱᱚᱰᱮ ᱫᱚ ᱞᱟᱹᱭ ᱠᱟᱫᱟ, ᱟᱵᱚ ᱱᱚᱣᱟ ᱵᱟᱭᱵᱮᱞ ᱠᱷᱚᱡ ᱵᱚᱱ ᱧᱮᱞ ᱠᱷᱟᱡ, ᱟᱯᱚᱥ ᱠᱟᱹᱢᱤ ᱯᱩᱛᱷᱤ ᱨᱮᱭᱟᱜ ᱠᱷᱚᱡ ᱠᱚ ᱮᱢ ᱠᱟᱫᱟ ᱡᱟᱫᱟ᱾ ᱟᱨ ᱡᱟᱫᱟ ᱠᱚ ᱞᱟᱹᱭ ᱠᱟᱫᱟ ᱯᱚᱞᱩᱥ ᱪᱮᱫ ᱞᱮᱠᱟᱭ ᱛᱟᱦᱮᱸ ᱠᱟᱱᱟ, ᱥᱮ ᱪᱮᱫ ᱞᱮᱠᱟᱭ ᱠᱟᱹᱢᱤ ᱠᱮᱫᱟ, ᱥᱮ ᱪᱮᱫ ᱞᱮᱠᱟ ᱦᱚᱲ ᱠᱚ ᱟᱡ ᱥᱮ ᱤᱥᱚᱨ ᱵᱟᱵᱟ ᱵᱟᱨᱮᱛᱮ ᱞᱟᱹᱭᱟᱫ ᱠᱚᱣᱟ᱾ ᱧᱮᱞ ᱠᱷᱟᱡ ᱵᱚᱱ ᱵᱚᱞᱮ ᱯᱟᱣᱞᱩᱥ ᱫᱚ ᱞᱟᱦᱟ ᱫᱚ ᱪᱮᱫ ᱛᱟᱦᱮᱸ ᱠᱟᱱᱟ? ᱩᱱᱤᱭᱟᱜ ᱞᱟᱦᱟᱣᱟᱜ ᱡᱤᱭᱚᱱ ᱵᱚᱱ ᱧᱮᱞ ᱛᱟᱭ ᱠᱷᱟᱡ, ᱩᱱᱤ ᱫᱚ ᱦᱚᱲᱮ ᱥᱟᱱᱛᱷᱟᱣᱮᱫ ᱠᱚ ᱛᱟᱦᱮᱸᱫ, ᱥᱮ ᱵᱚᱞᱮ ᱛᱤᱱᱟᱹᱜ ᱡᱤᱥᱩ ᱢᱟᱹᱥᱤ ᱨᱮᱱ ᱵᱤᱥᱣᱟᱹᱥᱤ ᱠᱚ ᱛᱟᱦᱮᱸ ᱠᱟᱱᱟ, ᱩᱱᱠᱩᱭ ᱥᱟᱱᱛᱷᱟᱣᱮᱫ ᱠᱚ ᱛᱟᱦᱮᱸᱫ᱾ ᱟᱨ ᱩᱱᱤ ᱪᱮᱫ ᱞᱮᱠᱟ ᱛᱟᱭᱚᱢ ᱛᱮ ᱚᱱᱠᱟ ᱵᱚᱫᱚᱞ ᱠᱟᱛᱮ ᱛᱟᱭᱚᱢ ᱛᱮ ᱡᱤᱥᱩ ᱢᱟᱹᱥᱤ ᱵᱟᱨᱮ ᱛᱮᱭ ᱞᱟᱹᱭ ᱟᱠᱚ ᱠᱟᱱ ᱛᱟᱦᱮᱸᱫ᱾ ᱟᱫᱚ ᱚᱱᱟᱜᱮ ᱱᱚᱰᱮ ᱢᱮᱱᱫᱟ ᱵᱚᱞᱮ ᱯᱟᱣᱞᱩᱥ ᱫᱚ ᱪᱮᱫ ᱞᱮᱠᱟ ᱵᱚᱞᱮ ᱛᱤᱱᱟᱹᱜ ᱟᱨᱟᱢ ᱵᱟᱞᱟ ᱡᱤᱵᱚᱱ ᱛᱟᱦᱮᱸ ᱠᱟᱱ ᱛᱟᱭᱟ ᱞᱟᱦᱟ, ᱚᱱᱟ ᱵᱟᱹᱜᱤ ᱠᱟᱛᱮ ᱛᱟᱭᱚᱢ ᱛᱮ ᱡᱟᱦᱟᱱᱟᱜ ᱰᱟᱦᱟᱨᱮ ᱛᱟᱲᱟᱢ ᱮᱦᱚᱵ ᱠᱮᱫᱟ, ᱚᱱᱟ ᱨᱮᱫᱚ ᱟᱹᱰᱤ ᱠᱟᱴᱷᱱᱟᱭ ᱛᱟᱦᱮᱸ ᱠᱟᱱᱟ᱾ ᱞᱮᱠᱤᱱ ᱮᱱᱨᱮᱦᱚᱸ ᱵᱟᱭ ᱵᱟᱹᱜᱤ ᱞᱮᱫᱟ ᱟᱨ ᱡᱤᱥᱩ ᱢᱟᱹᱥᱤ ᱵᱟᱨᱮᱛᱮ ᱯᱨᱚᱪᱟᱨ ᱠᱮᱫᱟ᱾ ᱱᱚᱰᱮ ᱢᱮᱱᱫᱟ ᱵᱚᱞᱮ ᱩᱱᱤ ᱪᱮᱫ ᱞᱮᱠᱟ ᱡᱤᱥᱩ ᱢᱟᱹᱥᱤ ᱵᱟᱨᱮᱛᱮ ᱞᱟᱹᱭ ᱠᱮᱫ ᱠᱷᱟᱡ ᱟᱭᱢᱟ ᱦᱚᱲ ᱥᱮ ᱦᱟᱡᱟᱨ ᱨᱮ ᱦᱚᱲ ᱠᱚ ᱵᱚᱫᱚᱞ ᱮᱱᱟ ᱟᱨ ᱡᱤᱥᱩ ᱢᱟᱹᱥᱤ ᱵᱟᱨᱮ ᱛᱮᱠᱚ ᱵᱟᱰᱟᱭ ᱠᱮᱫᱟ᱾ ᱟᱨ ᱱᱚᱰᱮ ᱢᱚᱝᱜᱚᱞ ᱵᱟᱨ ᱨᱮ ᱞᱟᱹᱭ ᱟᱵᱚᱱ ᱠᱟᱱᱟ ᱵᱚᱞᱮ ᱡᱤᱥᱩ ᱢᱟᱹᱥᱤ ᱫᱚ ᱱᱚᱝᱠᱟ ᱫᱚ ᱵᱟᱝ ᱠᱟᱱᱟ ᱵᱚᱞᱮ ᱡᱟᱦᱟᱸᱭ ᱠᱤᱥᱟᱹᱬ ᱦᱚᱲ ᱥᱮ ᱢᱟᱨᱟᱝ ᱦᱚᱲ ᱜᱮ ᱮᱠᱮᱱᱮ ᱵᱟᱪᱷᱟᱣ ᱠᱚᱣᱟ ᱤᱥᱚᱨ ᱵᱚᱞᱮ ᱟᱭᱟᱜ ᱠᱟᱛᱷᱟ ᱯᱟᱥᱱᱟᱣ ᱞᱟᱹᱜᱤᱫ᱾ ᱩᱱᱤ ᱫᱚ ᱡᱟᱦᱟᱸᱭ ᱜᱮ ᱵᱟᱪᱷᱟᱣ ᱫᱟᱲᱮᱭᱟᱠᱚᱣᱟ ᱩᱱᱤᱭᱟᱜ ᱠᱟᱛᱷᱟ ᱯᱟᱥᱱᱟᱣ ᱞᱟᱹᱜᱤᱫ᱾ ᱱᱚᱰᱮ ᱵᱚᱱ ᱧᱮᱞ ᱞᱮᱠᱷᱟᱡ ᱟᱵᱚ ᱱᱚᱣᱟ ᱵᱟᱭᱵᱮᱞ ᱨᱮ ᱵᱚᱞᱮ ᱟᱭᱢᱟ ᱞᱮᱠᱟᱱ ᱵᱚᱞᱮᱢ ᱦᱩᱫᱤᱥ ᱠᱷᱟᱡ ᱫᱚ ᱟᱵᱚ ᱟᱯᱱᱟᱨ ᱱᱚᱝᱠᱟ ᱦᱚᱲ ᱪᱮᱫ ᱞᱮᱠᱟ ᱵᱚᱱ ᱦᱩᱫᱤᱥᱟ, ᱟᱯᱱᱟᱨ ᱦᱩᱫᱤᱥ ᱠᱷᱟᱱ ᱢᱮᱱ ᱠᱷᱟᱡ ᱫᱚ ᱩᱱᱠᱩ ᱫᱚ ᱚᱱᱟ ᱨᱮᱱ ᱞᱟᱭᱮᱠ ᱫᱚ ᱵᱟᱠᱚ ᱛᱟᱦᱮᱸ ᱠᱟᱱᱟ᱾ ᱞᱮᱠᱤᱱ ᱟᱵᱚᱨᱮᱱ ᱵᱟᱵᱟᱱᱪᱟᱭ ᱤᱥᱚᱨ ᱵᱟᱵᱟᱣᱟᱜ ᱯᱚᱱᱛᱷᱟ ᱫᱚ ᱵᱟᱵᱚᱱ ᱵᱟᱰᱟᱭᱟ᱾ ᱩᱱᱤ ᱫᱚ ᱱᱚᱝᱠᱟᱱ ᱦᱚᱲ ᱠᱚᱭ ᱵᱟᱪᱷᱟᱣ ᱠᱮᱫ ᱠᱚᱣᱟ ᱡᱟᱦᱟᱸᱭ ᱫᱚ ᱞᱟᱭᱮᱠ ᱵᱟᱠᱚ ᱛᱟᱦᱮᱸ ᱠᱟᱱᱟ, ᱟᱨ ᱩᱱᱠᱩ ᱤᱥᱚᱨᱟᱜ ᱠᱟᱛᱷᱟ ᱠᱚ ᱞᱟᱹᱭ ᱠᱮᱫᱟ, ᱟᱨ ᱩᱱᱠᱩ ᱦᱚᱛᱮᱛᱮ ᱟᱭᱢᱟ ᱦᱚᱲ ᱠᱚ ᱵᱚᱫᱚᱞ ᱮᱱᱟ ᱟᱨ ᱤᱥᱚᱨ ᱵᱟᱵᱟ ᱴᱷᱮᱱ ᱠᱚ ᱦᱮᱡ ᱮᱱᱟ᱾ ᱱᱚᱰᱮ ᱵᱚᱱ ᱧᱮᱞ ᱠᱷᱟᱡ ᱩᱱᱤ ᱥᱟᱢᱟᱨᱤᱭᱟ ᱢᱟᱹᱭᱡᱩ ᱡᱟᱦᱟᱸᱭ ᱛᱟᱦᱮᱸ ᱠᱟᱱ, ᱡᱟᱦᱟᱸ ᱩᱱᱤ ᱵᱚᱱ ᱧᱮᱞ ᱛᱟᱭ ᱠᱷᱟᱡ ᱩᱱᱤ ᱟᱭᱢᱟ ᱪᱤᱞᱤ ᱡᱟᱶᱟᱭ ᱠᱚ ᱛᱟᱦᱮᱸ ᱠᱟᱱ ᱛᱟᱭᱟ᱾ ᱟᱨ ᱡᱟᱦᱟᱸᱭ ᱥᱟᱞᱟᱜ ᱛᱟᱦᱮᱸ ᱠᱟᱱᱟ ᱩᱱᱤ ᱦᱚᱸ ᱤᱠᱟᱹᱴ ᱵᱟᱭ ᱛᱟᱦᱮᱸ ᱠᱟᱱᱟ᱾ ᱟᱨ ᱚᱱᱠᱟ ᱜᱮ ᱵᱚᱱ ᱧᱮᱞ ᱠᱷᱟᱡ ᱩᱱᱤ ᱢᱮᱨᱤ ᱢᱮᱜᱽᱫᱟᱞᱤᱱ, ᱩᱱᱤ ᱦᱚᱸ ᱚᱱᱠᱟ ᱜᱮ᱾ ᱩᱱᱤᱭᱟᱜ ᱠᱟᱹᱢᱤ ᱪᱮᱫ ᱛᱟᱦᱮᱸ ᱠᱟᱱᱟ? ᱦᱚᱲᱢᱚ ᱨᱮᱭᱟᱜ ᱵᱮᱯᱟᱨᱤᱭᱟᱜ ᱠᱟᱱ ᱛᱟᱦᱮᱸᱱᱟ᱾ ᱞᱮᱠᱤᱱ ᱡᱤᱥᱩ ᱢᱟᱹᱥᱤ ᱩᱱᱤ ᱵᱟᱪᱷᱟᱣ ᱠᱮᱫᱮᱭᱟ ᱟᱭᱟᱜ ᱠᱟᱛᱷᱟ ᱯᱟᱥᱱᱟᱣ ᱞᱟᱹᱜᱤᱫ᱾ ᱚᱱᱠᱟ ᱜᱮ ᱯᱚᱞᱩᱥ ᱦᱚᱸ, ᱡᱟᱦᱟᱸᱭ ᱡᱤᱥᱩ ᱢᱟᱹᱥᱤᱭᱟᱜ ᱠᱟᱛᱷᱟ ᱠᱚ ᱯᱟᱸᱡᱟᱭᱮᱫ ᱠᱟᱱ ᱛᱟᱦᱮᱸ, ᱩᱱᱠᱩᱭ ᱥᱟᱱᱛᱟᱣᱮᱫ ᱠᱚ ᱛᱟᱦᱮᱸᱜᱼᱟ᱾ ᱞᱮᱠᱤᱱ ᱛᱟᱭᱚᱢ ᱛᱮ ᱩᱱᱤ ᱵᱚᱫᱚᱞ ᱠᱟᱛᱮ ᱪᱮᱫ ᱞᱮᱠᱟ ᱡᱟᱦᱟᱸᱭ ᱵᱚᱞᱮ ᱡᱤᱥᱩ ᱵᱟᱨᱮᱛᱮ ᱡᱟᱦᱟᱸᱭ ᱠᱚ ᱵᱟᱰᱟᱭ ᱦᱮᱡ ᱠᱟᱱ ᱛᱟᱦᱮᱸᱫ, ᱩᱱᱠᱩᱭ ᱥᱟᱱᱛᱷᱟᱭᱮᱫ ᱠᱚ ᱠᱟᱱ ᱛᱟᱦᱮᱸᱫ᱾ ᱞᱮᱠᱤᱱ ᱛᱟᱭᱚᱢ ᱛᱮ ᱩᱱᱤ ᱦᱚᱲ ᱜᱮ ᱡᱤᱥᱩ ᱢᱟᱹᱥᱤ ᱵᱟᱨᱮᱛᱮ ᱞᱟᱹᱞᱟᱹᱭ ᱮᱦᱚᱵ ᱮᱱᱟ᱾ ᱚᱱᱠᱟ ᱜᱮ ᱵᱚᱞᱮ ᱟᱵᱚ ᱡᱟᱦᱟᱸᱭ ᱡᱤᱥᱩ ᱢᱟᱹᱥᱤ ᱥᱮ ᱤᱥᱚᱨᱟᱜ ᱯᱚᱱᱛᱷᱟ ᱫᱚ ᱵᱟᱵᱚᱱ ᱵᱟᱰᱟᱭᱟ, ᱩᱱᱤ ᱫᱚ ᱡᱟᱦᱟᱸᱭ ᱜᱮ ᱡᱟᱦᱟᱸ ᱨᱮᱜᱮ ᱵᱟᱪᱷᱟᱣ ᱫᱟᱲᱮᱭᱟᱠᱚᱣᱟ᱾ ᱟᱵᱚ ᱦᱚᱸ ᱟᱹᱰᱤ ᱟᱭᱢᱟ ᱥᱚᱢᱚᱭ ᱱᱚᱝᱠᱟ ᱵᱚᱱ ᱦᱩᱫᱤᱥᱟ, ᱵᱚᱞᱮ ᱤᱧ ᱫᱚ ᱪᱮᱫ ᱤᱧ ᱪᱤᱠᱟ ᱫᱟᱲᱮᱭᱟᱜᱼᱟ, ᱥᱮ ᱤᱧ ᱴᱷᱮᱡ ᱫᱚ ᱚᱱᱟ ᱜᱩᱱ ᱫᱚ ᱵᱟᱹᱱᱩᱜᱼᱟ ᱵᱚᱞᱮ ᱤᱥᱚᱨ ᱵᱟᱵᱟᱣᱟᱜ ᱠᱟᱛᱷᱟᱧ ᱯᱟᱥᱱᱟᱣ ᱫᱟᱲᱮᱭᱟᱜᱼᱟ᱾ ᱞᱮᱠᱤᱱ ᱱᱚᱰᱮ ᱵᱟᱭᱵᱮᱞ ᱯᱩᱛᱷᱤ ᱨᱮ ᱟᱭᱢᱟ ᱱᱚᱝᱠᱟᱱ ᱦᱚᱲᱮ ᱞᱟᱹᱭ ᱟᱵᱚᱱ ᱠᱟᱱᱟ, ᱡᱟᱦᱟᱸᱭ ᱤᱥᱚᱨᱟᱜ ᱠᱟᱛᱷᱟ ᱠᱚ ᱯᱟᱥᱱᱟᱣ ᱠᱮᱫᱟ, ᱡᱟᱦᱟᱸᱭ ᱫᱚ ᱞᱟᱭᱮᱠ ᱮᱠᱫᱚᱢ ᱵᱟᱠᱚ ᱛᱟᱦᱮᱸ ᱠᱟᱱᱟ, ᱞᱮᱠᱤᱱ ᱩᱱᱠᱩ ᱦᱚᱛᱮ ᱦᱩᱭᱮ ᱤᱥᱚᱨ ᱵᱟᱵᱟᱣᱟᱜ ᱠᱟᱛᱷᱟ ᱯᱟᱥᱱᱟᱣ ᱮᱱᱟ᱾ ᱱᱚᱰᱮ ᱢᱩᱪᱟᱹᱫ ᱨᱮ ᱛᱤᱨᱮ ᱯᱚᱞᱩᱥ ᱡᱮᱞ ᱨᱮ ᱛᱟᱦᱮᱸ ᱠᱟᱱᱟ, ᱩᱱᱤ ᱪᱮᱫ ᱮ ᱢᱮᱱᱫᱟ ᱵᱚᱞᱮ, ᱤᱧ ᱫᱚ ᱵᱤᱥᱣᱟᱹᱥ ᱨᱮ ᱤᱧᱟᱹᱜ ᱞᱟᱹᱲᱦᱟᱹᱭ ᱫᱚ ᱪᱤᱠᱟ ᱯᱩᱨᱟᱹᱣ ᱠᱤᱫᱟᱹᱧ, ᱯᱩᱨᱟᱹ ᱵᱤᱥᱣᱟᱹᱥ ᱛᱮᱧ ᱯᱩᱨᱟᱹᱣ ᱠᱮᱫᱟ᱾ ᱟᱨ ᱩᱱᱤ ᱱᱚᱣᱟ ᱵᱚᱞᱮ ᱱᱚᱰᱮᱭ ᱢᱮᱱᱫᱟ ᱵᱚᱞᱮ ᱩᱱᱤ ᱛᱤᱨᱮ ᱛᱤᱱᱟᱹᱜ ᱦᱚᱲ ᱩᱱᱤ ᱴᱷᱮᱱ ᱧᱟᱯᱟᱢ ᱠᱚ ᱦᱮᱡ ᱮᱱᱟ, ᱟᱨ ᱩᱱᱤ ᱛᱤᱨᱮ ᱟᱠᱚ ᱟᱭᱟᱜ ᱤᱭᱟᱹᱭ ᱞᱟᱹᱭᱟᱫ ᱠᱚᱣᱟ ᱡᱤᱥᱩ ᱢᱟᱹᱥᱤ ᱵᱟᱨᱮᱛᱮ, ᱛᱚᱵᱮ ᱩᱱᱠᱩ ᱦᱚᱸᱠᱚ ᱵᱚᱫᱚᱞ ᱮᱱᱟ᱾ ᱚᱱᱠᱟᱜᱮ ᱵᱚᱞᱮ ᱟᱵᱚ ᱴᱷᱮᱱ ᱦᱚᱸ ᱵᱚᱞᱮ ᱱᱚᱣᱟ ᱥᱟᱵᱟᱫ ᱥᱠᱩᱞ ᱯᱟᱴ ᱛᱮ ᱢᱤᱫ ᱞᱮᱠᱟᱱ ᱱᱮᱦᱚᱨ ᱠᱟᱱᱟ ᱵᱚᱞᱮ, ᱟᱵᱚᱣᱟᱜ ᱡᱤᱭᱚᱱ ᱫᱚ ᱯᱟᱥᱮᱡ ᱩᱱᱤ ᱯᱚᱞᱩᱥ ᱞᱮᱠᱟ ᱫᱚ ᱵᱟᱝ, ᱵᱚᱞᱮ ᱟᱪᱠᱟ ᱨᱮ ᱡᱤᱥᱩ ᱢᱟᱹᱥᱤᱭᱟᱜ ᱤᱭᱟᱹ ᱦᱤᱡᱩᱜᱼᱟ ᱟᱨ ᱵᱚᱱ ᱵᱚᱫᱚᱞᱚᱜᱼᱟ, ᱚᱱᱠᱟ ᱫᱚ ᱵᱟᱝ᱾ ᱯᱟᱥᱮᱡ ᱟᱵᱚᱣᱟᱜ ᱡᱤᱭᱚᱱ ᱨᱮᱫᱚ ᱚᱱᱠᱟ ᱫᱚ ᱵᱟᱝ ᱦᱩᱭᱩᱜᱼᱟ ᱥᱮ ᱵᱟᱝ ᱦᱩᱭ ᱫᱟᱲᱮᱭᱟᱜᱼᱟ᱾ ᱞᱮᱠᱤᱱ ᱟᱵᱚ ᱦᱚᱸ ᱦᱟᱨ ᱮᱠ ᱫᱤᱱ ᱥᱮ ᱢᱤᱢᱤᱫ ᱫᱤᱱ ᱯᱟᱥᱮᱡ ᱛᱷᱚᱲᱟ ᱛᱷᱚᱲᱟ ᱫᱚᱵᱚᱱ ᱵᱩᱡᱷᱟᱹᱣ ᱮᱫᱟ ᱵᱚᱞᱮ ᱡᱤᱥᱩ ᱢᱟᱹᱥᱤ ᱦᱚᱦᱚ ᱟᱵᱚᱱ ᱠᱟᱱᱟ ᱩᱱᱤᱭᱟᱜ ᱠᱟᱛᱷᱟ ᱯᱟᱥᱱᱟᱣ ᱞᱟᱹᱜᱤᱫ᱾ ᱟᱫᱚ ᱟᱵᱚ ᱥᱟᱹᱨᱤᱜᱮ ᱚᱱᱟ ᱵᱚᱱ ᱟᱸᱡᱚᱢ ᱧᱟᱢ ᱮᱫᱟ ᱥᱮ ᱵᱟᱵᱚᱱ ᱟᱸᱡᱚᱢ ᱮᱫᱟ, ᱥᱮ ᱟᱸᱡᱚᱢ ᱠᱟᱛᱮ ᱦᱚᱸ ᱟᱫᱚᱢ ᱠᱚᱫᱚ ᱪᱤᱠᱟ ᱵᱚᱱ ᱵᱟᱝ ᱟᱸᱡᱚᱢᱟᱜ ᱠᱟᱱᱟ, ᱵᱚᱞᱮ ᱵᱟᱵᱚᱱ ᱟᱛᱮᱱ ᱮᱫᱟ ᱚᱱᱟ ᱪᱮᱫ ᱡᱤᱥᱩ ᱢᱟᱹᱥᱤ ᱟᱵᱚ ᱞᱟᱹᱭ ᱨᱮᱭᱟᱜ ᱮ ᱠᱷᱚᱡᱚᱜ ᱠᱟᱱᱟ᱾ ᱟᱫᱚ ᱛᱤᱦᱤᱧ ᱱᱚᱣᱟ ᱥᱟᱵᱟᱫ ᱥᱠᱩᱞ ᱯᱟᱴ ᱛᱮ ᱚᱱᱟᱜᱮ ᱞᱟᱹᱭ ᱪᱮᱫ ᱟᱵᱚᱱ ᱠᱟᱱᱟ ᱵᱚᱞᱮ ᱟᱵᱚ ᱦᱚᱸ ᱩᱱᱤ ᱚᱱᱠᱟ ᱵᱟᱝ ᱦᱩᱫᱤᱥ ᱥᱮ ᱵᱚᱞᱮ ᱚᱱᱟ ᱡᱟᱦᱟᱸ ᱟᱨᱟᱢ ᱡᱟᱭᱜᱟ ᱨᱮ ᱢᱮᱱᱟᱜ ᱵᱚᱱᱟ ᱥᱮ ᱱᱚᱣᱟ ᱫᱩᱱᱤᱭᱟᱹ ᱨᱮᱭᱟᱜ ᱤᱭᱟᱹ ᱨᱮ ᱤᱱᱟᱹᱜ ᱟᱸᱴ ᱢᱮᱱᱟᱜ ᱵᱚᱱᱟ, ᱚᱱᱟ ᱠᱚ ᱵᱟᱹᱜᱤ ᱠᱟᱛᱮ ᱫᱮᱞᱟ ᱵᱚᱱ ᱚᱱᱟ ᱯᱚᱣᱞᱩᱥ ᱞᱮᱠᱟ ᱵᱚᱱ ᱦᱤᱡᱩᱜ ᱟᱨ ᱡᱤᱥᱩ ᱢᱟᱹᱥᱤ ᱵᱟᱨᱮ ᱛᱮᱵᱚᱱ ᱞᱟᱹᱭ ᱫᱟᱲᱮᱭᱟᱠᱚᱣᱟ, ᱛᱤᱱᱟᱹᱜ ᱦᱚᱲ ᱵᱟᱠᱚ ᱵᱟᱰᱟᱭ ᱩᱱᱠᱩ᱾ ᱪᱮ ᱩᱱᱤ ᱡᱟᱦᱟᱸᱭ ᱡᱤᱥᱩ ᱢᱟᱹᱥᱤ ᱨᱮᱱ ᱪᱮᱞᱟ ᱠᱚ ᱥᱮ ᱡᱟᱦᱟᱸᱭ ᱡᱤᱥᱩ ᱢᱟᱹᱥᱤᱭᱟᱜ ᱠᱟᱛᱷᱟ ᱠᱚ ᱟᱸᱡᱚᱢ ᱠᱚ ᱥᱟᱱᱛᱟᱣᱮᱫ ᱠᱚ ᱛᱟᱦᱮᱸᱫ, ᱩᱱᱤ ᱦᱚᱲᱮ ᱵᱚᱫᱚᱞ ᱫᱟᱲᱮᱭᱟᱜᱼᱟ, ᱵᱚᱫᱚᱞ ᱠᱟᱛᱮ ᱡᱤᱥᱩ ᱢᱟᱹᱥᱤᱭᱟᱜ ᱠᱟᱛᱷᱟᱭ ᱞᱟᱹᱭ ᱫᱟᱲᱮᱭᱟᱜᱼᱟ᱾ ᱪᱮ ᱟᱵᱚ ᱵᱟᱵᱚᱱ ᱵᱚᱫᱚᱞ ᱫᱟᱲᱮᱭᱟᱜᱼᱟ? ᱥᱮ ᱟᱵᱚ ᱩᱱᱤᱭᱟᱜ ᱚᱱᱟ ᱠᱟᱛᱷᱟ ᱵᱟᱵᱚᱱ ᱟᱸᱡᱚᱢ ᱫᱟᱲᱮᱭᱟᱜᱼᱟ, ᱥᱮ ᱩᱱᱤᱭᱟᱜ ᱦᱚᱦᱚ ᱵᱟᱵᱚᱱ ᱟᱸᱡᱚᱢ ᱫᱟᱲᱮᱭᱟᱜᱼᱟ? ᱟᱨ ᱵᱟᱵᱚᱱ ᱟᱸᱡᱚᱢᱮᱫ ᱠᱟᱱ ᱠᱷᱟᱡ, ᱡᱮ ᱵᱚᱱ ᱟᱸᱡᱚᱢ ᱞᱟᱹᱜᱤᱫ ᱵᱚᱱ ᱠᱳᱥᱤᱥᱟ, ᱟᱨ ᱱᱚᱝᱠᱟ ᱞᱮᱠᱟᱛᱮ ᱤᱥᱚᱨᱟᱜ ᱠᱟᱛᱷᱟ ᱵᱚᱱ ᱯᱟᱥᱱᱟᱣ ᱫᱟᱲᱮᱭᱟᱜᱼᱟ᱾ ᱤᱧ ᱱᱚᱝᱠᱟ ᱜᱤᱧ ᱦᱩᱫᱤᱥᱮᱫ ᱠᱟᱱ ᱛᱟᱦᱮᱸᱫ ᱵᱚᱞᱮ, ᱟᱵᱚ ᱥᱮᱵᱷᱮᱱ ᱰᱮ ᱮᱰᱵᱷᱮᱱᱴᱤᱥ ᱠᱟᱞᱤᱥᱤᱭᱟ ᱦᱚᱲ ᱯᱟᱥᱮᱡ ᱡᱤᱥᱩ ᱢᱟᱹᱥᱤ ᱵᱟᱨᱮ ᱛᱮᱫᱚ ᱟᱹᱰᱤ ᱞᱟᱦᱟ ᱠᱷᱚᱡ ᱵᱚᱱ ᱵᱟᱰᱟᱭ ᱠᱟᱱᱟ, ᱥᱮ ᱛᱤᱥ ᱠᱷᱚᱡ ᱵᱚᱱ ᱵᱚᱞᱚ ᱟᱠᱟᱱᱟ ᱱᱚᱣᱟ ᱦᱚᱨ ᱨᱮ᱾ ᱟᱵᱚ ᱫᱚ ᱥᱮᱛᱟᱜ ᱛᱤᱠᱤᱱ ᱟᱹᱭᱩᱵ ᱡᱤᱥᱩ ᱢᱟᱹᱥᱤ ᱵᱟᱨᱮ ᱨᱮᱜᱮ ᱵᱚᱱ ᱪᱮᱫ ᱮᱫᱟ᱾ ᱞᱮᱠᱤᱱ ᱮᱱᱨᱮᱦᱚᱸ ᱪᱮᱫᱟᱜ ᱱᱚᱣᱟ ᱥᱟᱵᱟᱛ ᱥᱠᱩᱞ ᱯᱟᱴ ᱯᱟᱲᱦᱟᱣ ᱨᱮᱭᱟᱜ ᱡᱟᱹᱨᱩᱲ ᱢᱮᱱᱟᱜᱼᱟ? ᱪᱮᱫ ᱵᱟᱵᱚᱱ ᱵᱟᱰᱟᱭᱟ ᱟᱵᱚ ᱵᱚᱞᱮ ᱡᱤᱥᱩ ᱢᱟᱹᱥᱤ ᱦᱮᱡ ᱞᱮᱱᱟ ᱥᱮ ᱩᱱᱤ ᱨᱮᱱ ᱪᱮᱞᱟ ᱪᱮᱫ ᱞᱮᱠᱟ ᱠᱚ ᱠᱟᱹᱢᱤ ᱠᱮᱫᱟ, ᱪᱮᱫ ᱞᱮᱠᱟ ᱤᱥᱚᱨᱟᱜ ᱠᱟᱛᱷᱟ ᱯᱟᱥᱱᱟᱣ ᱮᱱᱟ? ᱮᱱᱨᱮᱦᱚᱸ ᱪᱮᱫᱟᱜ ᱥᱟᱵᱟᱛ ᱥᱠᱩᱞ ᱯᱟᱴ ᱵᱚᱱ ᱯᱟᱲᱦᱟᱣ ᱮᱫᱟ? ᱱᱚᱣᱟ ᱥᱟᱵᱟᱛ ᱥᱠᱩᱞ ᱯᱟᱴ ᱫᱚ ᱤᱧ ᱦᱩᱫᱤᱥ ᱮᱫᱟ ᱱᱚᱣᱟ ᱤᱭᱟᱹ ᱛᱮᱵᱚᱱ ᱯᱟᱲᱦᱟᱣ ᱮᱫᱟ, ᱚᱱᱟ ᱫᱚ ᱢᱤᱫ ᱞᱮᱠᱟᱱ ᱵᱚᱞᱮ ᱟᱵᱚ ᱡᱟᱹᱯᱤᱫ ᱨᱮ ᱢᱮᱱᱟᱜ ᱵᱚᱱ ᱠᱷᱟᱡ ᱩᱱᱤ ᱫᱚᱭ ᱵᱮᱨᱮᱫ ᱮᱫ ᱵᱚᱱᱟ᱾ ᱱᱚᱣᱟ ᱥᱟᱵᱟᱛ ᱥᱠᱩᱞ ᱯᱟᱴ ᱨᱮᱫᱚ ᱵᱚᱱ ᱵᱮᱨᱮᱫᱚᱜ ᱠᱟᱱᱟ, ᱮᱵᱷᱮᱱᱚᱜ ᱠᱟᱱᱟ, ᱵᱚᱞᱮ ᱚᱠᱟ ᱠᱚ ᱟᱵᱚᱣᱟᱜ ᱠᱟᱹᱢᱤ ᱡᱟᱦᱟᱸ ᱡᱤᱥᱩ ᱢᱟᱹᱥᱤ ᱟᱵᱚᱭ ᱮᱢ ᱦᱚᱴᱚ ᱟᱠᱟᱫ ᱵᱚᱱ, ᱚᱱᱟ ᱯᱟᱥᱮᱡ ᱵᱟᱵᱚᱱ ᱤᱭᱟᱹᱭᱮᱫᱟ᱾ ᱟᱨ ᱱᱚᱣᱟ ᱥᱟᱵᱟᱛ ᱥᱠᱩᱞ ᱯᱟᱴ ᱨᱮᱫᱚ ᱩᱱᱤ ᱮᱵᱷᱮᱱᱮᱫ ᱵᱚᱱᱟ᱾ ᱟᱨ ᱱᱚᱝᱠᱟ ᱞᱮᱠᱟᱛᱮ ᱟᱵᱚ ᱚᱱᱟ ᱮᱵᱷᱮᱱ ᱠᱟᱛᱮ ᱢᱤᱫ ᱥᱮ ᱵᱟᱨ ᱫᱤᱱ ᱡᱟᱦᱟᱸ ᱥᱚᱢᱚᱭ ᱵᱟᱹᱱᱩᱜᱼᱟ, ᱮᱱᱦᱚᱸ ᱵᱚᱞᱮ ᱵᱚᱱ ᱮᱵᱷᱮᱱᱚᱜ ᱩᱥᱟᱹᱨᱟ ᱜᱮ ᱟᱨ ᱤᱥᱚᱨᱟᱜ ᱠᱟᱛᱷᱟ ᱵᱚᱱ ᱯᱟᱥᱱᱟᱣ ᱫᱟᱲᱮᱭᱟᱜᱼᱟ᱾ ᱟᱹᱰᱤ ᱢᱚᱡᱽ ᱮ ᱞᱟᱹᱭ ᱠᱮᱫ ᱵᱚᱭᱦᱟ ᱥᱚᱧᱡᱤᱵᱽ᱾ ᱯᱚᱣᱞᱩᱥ ᱚᱱᱮ ᱡᱮ ᱤᱥᱚᱨ ᱨᱮᱱ ᱵᱟᱪᱷᱟᱣ ᱵᱷᱟᱡᱟᱱ, ᱟᱨ ᱱᱚᱣᱟ ᱦᱚᱸᱭ ᱯᱩᱥᱴᱟᱹᱣᱟᱜ ᱵᱚᱱᱟ, ᱦᱩᱭ ᱫᱟᱲᱮᱭᱟᱜᱼᱟ ᱟᱵᱚᱣᱟᱜ ᱡᱤᱭᱚᱱ ᱨᱮ ᱯᱚᱣᱞᱩᱥ ᱪᱮᱫ ᱞᱮᱠᱟᱭ ᱵᱟᱪᱷᱟᱣ ᱠᱮᱫᱮ ᱚᱱᱠᱟ ᱫᱚ ᱵᱟᱝ ᱦᱩᱭ ᱫᱟᱲᱮᱭᱟᱜᱼᱟ, ᱡᱩᱫᱟᱹ ᱞᱮᱠᱟᱛᱮ ᱵᱟᱪᱷᱟᱣ ᱫᱟᱲᱮᱭᱟᱵᱚᱱᱟ᱾ ᱡᱩᱫᱟᱹ ᱞᱮᱠᱟᱛᱮ ᱵᱟᱪᱷᱟᱣ ᱨᱮᱭᱟᱜ ᱢᱚᱛᱞᱚᱵ ᱱᱚᱣᱟ ᱦᱩᱭᱩᱜ ᱠᱟᱱᱟ, ᱤᱥᱚᱨᱟᱜ ᱥᱟᱹᱨᱤᱭᱟᱜ ᱟᱵᱚᱨᱮ ᱡᱩᱫᱤ ᱥᱮᱴᱮᱨ ᱟᱠᱟᱱ ᱠᱷᱟᱡ, ᱱᱤᱛᱚᱜ ᱫᱚ ᱟᱵᱚᱣᱟᱜ ᱫᱟᱭ ᱠᱟᱱᱟ ᱯᱚᱣᱞᱩᱥ ᱞᱮᱠᱟ ᱜᱚᱦᱟ ᱮᱢ ᱯᱨᱚᱪᱟᱨ᱾ ᱟᱨ ᱡᱤᱥᱩ ᱢᱟᱹᱥᱤ ᱫᱚ ᱟᱭᱢᱟ ᱚᱱᱠᱟᱱ ᱠᱚ ᱚᱱᱮ ᱵᱟᱪᱷᱟᱣ ᱠᱮᱫ ᱠᱚ, ᱢᱮᱱᱠᱷᱟᱱ ᱚᱱᱟ ᱫᱷᱟᱨᱟ ᱫᱚ ᱵᱟᱝ ᱦᱩᱭ ᱫᱟᱲᱮᱭᱟᱜᱼᱟ ᱯᱟᱥᱮᱡ ᱟᱵᱚ ᱚᱱᱠᱟ ᱵᱟᱪᱷᱟᱣ ᱫᱚ᱾ ᱢᱮᱱᱠᱷᱟᱱ ᱱᱚᱣᱟ ᱫᱚ ᱠᱷᱟᱹᱴᱤ ᱜᱮᱭᱟ, ᱟᱢ ᱟᱨ ᱤᱧ ᱟᱵᱚ ᱞᱟᱹᱜᱤᱫ ᱚᱱᱟ ᱢᱟᱨᱥᱟᱞ ᱫᱚ ᱦᱮᱡ ᱟᱠᱟᱫ ᱵᱚᱱᱟ᱾ ᱟᱨ ᱚᱱᱟᱛᱮ ᱚᱱᱟ ᱢᱟᱨᱥᱟᱞ ᱦᱮᱡ ᱟᱠᱟᱫ ᱵᱚᱱ ᱠᱷᱟᱡ ᱟᱵᱚᱨᱮ ᱥᱟᱹᱨᱤᱭᱟᱜ ᱦᱮᱡ ᱟᱠᱟᱱᱟ, ᱚᱱᱟ ᱥᱟᱹᱨᱤᱭᱟᱜ ᱪᱤᱠᱟᱹᱭ ᱦᱩᱭᱩᱜ ᱛᱟᱵᱚᱱᱟ? ᱱᱤᱛᱚᱜ ᱫᱚ ᱦᱟᱹᱴᱤᱧ ᱦᱩᱭᱩᱜᱼᱟ, ᱯᱨᱚᱪᱟᱨ ᱦᱩᱭᱩᱜᱼᱟ, ᱟᱯᱱᱟᱨ ᱞᱟᱹᱜᱤᱫ ᱫᱚ ᱵᱟᱝ ᱫᱚᱦᱚᱭ ᱦᱩᱭᱩᱜᱼᱟ᱾ ᱵᱤᱪᱠᱚᱢ ᱮᱴᱟᱜ ᱴᱷᱮᱡ, ᱮᱴᱟᱜ ᱠᱚ ᱮᱢᱟ ᱠᱚ ᱦᱩᱭᱩᱜᱼᱟ᱾ ᱡᱤᱥᱩᱣᱟᱜ ᱠᱟᱹᱢᱤ ᱫᱚ ᱟᱹᱰᱤ ᱦᱟᱦᱟᱲᱟ ᱜᱮᱭᱟ ᱢᱟᱱᱣᱟ ᱠᱚᱣᱟᱜ ᱡᱤᱭᱚᱱ ᱨᱮ᱾ ᱚᱱᱮ ᱵᱚᱱ ᱧᱮᱞ ᱠᱮᱫ ᱞᱮᱠᱟ, ᱵᱷᱩᱛ ᱡᱟᱯᱟᱲ ᱦᱚᱲ, ᱩᱱᱤ ᱦᱚᱸ ᱜᱚᱦᱟᱭ ᱮᱢ ᱠᱮᱫᱟ᱾ ᱥᱟᱢᱟᱨᱤ ᱨᱮᱱ ᱢᱟᱹᱡᱷᱤ, ᱩᱱᱤ ᱦᱚᱸ ᱜᱚᱦᱟᱭ ᱮᱢ ᱠᱮᱫᱟ᱾ ᱢᱟᱹᱥᱩᱞ ᱩᱴᱷᱟᱹᱣᱤᱡ, ᱩᱱᱤ ᱦᱚᱸ ᱜᱚᱦᱟᱭ ᱮᱢᱮᱫ ᱠᱟᱱᱟ᱾ ᱟᱨ ᱯᱟᱣᱞᱩᱥ ᱢᱟ ᱯᱟᱣᱞᱩᱥ ᱵᱚᱱ ᱧᱮᱞᱮ ᱠᱟᱱ, ᱩᱱᱤ ᱢᱟ ᱢᱟᱨᱟᱝ ᱯᱨᱚᱪᱟᱨᱤᱡ ᱠᱟᱱᱟᱭ᱾ ᱟᱨ ᱛᱮᱦᱮᱧ ᱟᱢ ᱟᱨ ᱤᱧ ᱟᱵᱚ ᱞᱟᱹᱜᱤᱫ ᱟᱹᱰᱤ ᱢᱟᱨᱟᱝ ᱞᱤᱞᱠᱟᱹᱨ, ᱟᱹᱰᱤ ᱢᱟᱨᱟᱝ ᱟᱹᱛ ᱟᱨ ᱚᱯᱥᱚᱨ ᱠᱟᱱᱟ᱾ ᱚᱱᱮ ᱥᱟᱹᱨᱤᱭᱟᱜ ᱵᱚᱱ ᱧᱟᱢ ᱟᱠᱟᱫ, ᱢᱟᱨᱥᱟᱞ ᱦᱮᱡ ᱟᱠᱟᱫ ᱵᱚᱱ, ᱟᱨ ᱟᱵᱚ ᱞᱮᱠ ᱠᱟᱱᱟ ᱛᱮᱦᱮᱧ, ᱟᱵᱚ ᱦᱚᱸ ᱚᱱᱟ ᱪᱮᱠᱟ ᱡᱟᱹᱨᱩᱲ, ᱚᱱᱟ ᱥᱟᱹᱨᱤᱭᱟᱜ ᱫᱚ ᱪᱮᱠᱟ ᱯᱨᱚᱪᱟᱨ ᱡᱟᱹᱨᱩᱲ, ᱞᱟᱹᱭ ᱥᱟᱰᱮ᱾ ᱡᱮᱢᱚᱱ ᱰᱷᱮᱨ ᱦᱚᱲ ᱤᱥᱚᱨᱟᱜ ᱚᱱᱟ ᱵᱷᱟᱹᱜᱤ ᱥᱚᱢᱵᱟᱫ ᱠᱚ ᱵᱟᱰᱟᱭ ᱫᱟᱲᱮᱭᱟᱜ, ᱟᱨ ᱩᱱᱠᱩ ᱦᱚᱸ ᱚᱱᱟ ᱵᱟᱧᱪᱟᱣ ᱠᱷᱚᱱ ᱟᱞᱚ ᱠᱚ ᱯᱟᱹᱥᱩᱲᱚᱜ, ᱵᱤᱪᱠᱚᱢ ᱵᱟᱧᱪᱟᱣ ᱦᱚᱸᱠᱚ ᱧᱟᱢ᱾ ᱫᱮᱞᱟ ᱵᱚᱱ ᱪᱟᱞᱟᱜᱼᱟ ᱱᱤᱛᱚᱜ ᱫᱚ ᱵᱩᱫᱷᱵᱟᱨ ᱦᱤᱞᱳᱜ ᱨᱮᱭᱟᱜ ᱯᱟᱴ ᱨᱮ᱾ ᱟᱨ ᱵᱩᱫᱷᱵᱟᱨ ᱦᱤᱞᱳᱜ ᱨᱮᱭᱟᱜ ᱯᱟᱴ ᱨᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱫᱩᱞᱟᱹᱲ ᱨᱮᱭᱟᱜ ᱫᱟᱹᱵᱤ᱾ ᱟᱫᱚ ᱟᱵᱚ ᱥᱟᱢᱟᱝ ᱨᱮ ᱢᱮᱱᱟᱭᱟ ᱢᱟᱦᱟᱥᱚᱭ ᱵᱤᱧᱡᱩ ᱢᱩᱨᱢᱩ᱾ ᱟᱫᱚ ᱱᱚᱣᱟ ᱟᱵᱚ ᱯᱩᱥᱴᱟᱹᱣ ᱛᱮᱭ ᱞᱟᱹᱭ ᱟᱵᱚᱱᱟ᱾ ᱟᱹᱰᱤ ᱥᱟᱨᱦᱟᱣ᱾ ᱫᱮᱞᱟ ᱵᱚᱱ ᱧᱮᱞᱟ ᱫᱩᱞᱟᱹᱲ ᱨᱮᱭᱟᱜ ᱫᱟᱹᱵᱤ, ᱥᱮᱵᱚᱱ ᱢᱮᱱ ᱠᱮᱭᱟ ᱱᱤᱭᱟᱹ ᱥᱟᱵᱟᱛ ᱠᱳᱣᱟᱴᱟᱨ ᱨᱮᱵᱚᱱ ᱪᱮᱫ ᱮᱫᱟ ᱡᱮ ᱤᱥᱥᱚᱨ ᱞᱟᱹᱜᱤᱫ ᱜᱟᱛᱮ ᱵᱮᱱᱟᱣ ᱠᱚ᱾ ᱤᱥᱥᱚᱨ ᱞᱟᱹᱜᱤᱫ ᱪᱮᱫ ᱞᱮᱠᱟ ᱟᱵᱚ ᱫᱚ ᱜᱟᱛᱮ ᱵᱚᱱ ᱵᱮᱱᱟᱣ ᱠᱮᱭᱟ? ᱡᱚᱠᱷᱚᱱ ᱫᱷᱟᱹᱵᱤᱡ ᱟᱵᱚ ᱢᱤᱫ ᱦᱚᱲ ᱥᱚᱸᱜᱮ ᱵᱟᱵᱚᱱ ᱜᱟᱯᱟᱞ ᱢᱟᱨᱟᱣᱟ ᱥᱮ ᱵᱟᱵᱚᱱ ᱩᱯᱨᱩᱢᱚᱜᱼᱟ, ᱥᱮ ᱟᱵᱚᱣᱟᱜ ᱯᱚᱨᱤᱪᱚᱭ ᱡᱩᱫᱤ ᱵᱟᱵᱚᱱ ᱮᱢᱟ, ᱠᱷᱟᱡ ᱦᱚᱭᱛ ᱢᱤᱫ ᱦᱚᱲ ᱫᱚ ᱟᱵᱚᱱ ᱜᱟᱛᱮ ᱫᱚ ᱵᱟᱵᱚᱱ ᱵᱮᱱᱟᱣ ᱫᱟᱲᱮ ᱠᱮᱭᱟ᱾ ᱟᱨ ᱡᱩᱫᱤ ᱜᱟᱛᱮ ᱵᱟᱵᱚᱱ ᱵᱮᱱᱟᱣ ᱠᱚᱣᱟ ᱥᱮ ᱵᱟᱵᱚᱱ ᱩᱯᱨᱩᱢᱚᱜᱼᱟ, ᱛᱚᱵᱮ ᱟᱵᱚᱣᱟᱜ ᱫᱩᱞᱟᱹᱲ ᱫᱚ ᱪᱟᱞ ᱵᱟᱵᱚᱱ ᱫᱟᱲᱮ ᱠᱮᱭᱟ᱾ ᱟᱫᱚ ᱱᱤᱭᱟᱹ ᱚᱠᱟᱴᱟᱜ ᱠᱳᱣᱟᱴᱟᱨ ᱨᱮᱵᱚᱱ ᱪᱮᱫ ᱮᱫᱟ ᱛᱤᱦᱤᱧ, ᱱᱤᱭᱟᱹ ᱥᱟᱵᱟᱛ ᱥᱟᱹᱨᱤᱜᱮ ᱞᱟᱥᱴ ᱟᱜ 13ᱣᱟᱜ ᱥᱟᱵᱟᱛ ᱠᱟᱱᱟ, ᱡᱮ ᱫᱩᱞᱟᱹᱲ ᱨᱮᱭᱟᱜ ᱫᱟᱹᱵᱤ ᱟᱵᱚ ᱛᱤᱦᱤᱧ ᱵᱩᱡᱷᱟᱹᱣ ᱦᱩᱭᱩᱜ ᱛᱟᱵᱚᱱᱟ᱾ ᱡᱮ ᱫᱩᱞᱟᱹᱲ ᱫᱚᱭ ᱢᱮᱱᱫᱟᱭ, ᱫᱩᱞᱟᱹᱲ ᱫᱚ ᱠᱟᱹᱢᱤ ᱨᱮ ᱪᱤᱠᱟᱹᱜ ᱠᱟᱱᱟ? ᱵᱚᱫᱚᱞᱚᱜ ᱠᱟᱱᱟ᱾ ᱡᱩᱫᱤ ᱵᱚᱱ ᱫᱩᱞᱟᱹᱲ ᱠᱚᱣᱟ ᱠᱷᱟᱡ, ᱡᱟᱦᱟᱸᱭ ᱡᱩᱫᱤ ᱵᱚᱱ ᱫᱩᱞᱟᱹᱲᱮᱫ ᱠᱚ ᱠᱷᱟᱱ, ᱚᱴᱳᱢᱮᱴᱤᱠᱞᱤ ᱪᱮᱫ ᱦᱩᱭᱩᱜᱼᱟ? ᱫᱩᱞᱟᱹᱲ ᱫᱚ ᱠᱟᱹᱢᱤ ᱨᱮ ᱯᱚᱨᱤᱵᱚᱨᱛᱚᱱ ᱥᱮ ᱵᱚᱫᱚᱞᱚᱜ ᱠᱟᱱᱟ᱾ ᱪᱮᱫ ᱞᱮᱠᱟ ᱡᱤᱥᱩ ᱢᱟᱹᱥᱤ ᱵᱚᱱ ᱧᱮᱞ ᱠᱮᱭᱟ ᱟᱵᱚᱣᱟᱜ ᱵᱟᱭᱵᱮᱞ ᱨᱮ, ᱡᱚᱦᱚᱱ ᱨᱮᱱᱟᱜ ᱯᱩᱛᱷᱤ 3 ᱨᱮᱱᱟᱜ 16 ᱨᱮ ᱪᱮᱫ ᱞᱮᱠᱟᱭ ᱢᱮᱱᱫᱟᱭ, ᱤᱥᱥᱚᱨ ᱵᱟᱵᱟ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟᱭ ᱡᱮ ᱟᱡ ᱨᱮᱱ ᱮᱥᱠᱟᱨ ᱦᱚᱯᱚᱱᱮ ᱮᱢ ᱠᱮᱫᱮᱭᱟᱭ᱾ ᱫᱷᱟᱹᱨᱛᱤ ᱨᱮᱱ ᱠᱚ ᱪᱤᱠᱟᱹ ᱠᱮᱫ ᱠᱚᱣᱟᱭ? ᱫᱩᱞᱟᱹᱲ ᱠᱮᱫ ᱠᱚᱣᱟᱭ᱾ ᱟᱨ ᱫᱩᱞᱟᱹᱲ ᱠᱮᱫ ᱠᱚᱛᱮ ᱩᱱᱤ ᱫᱚ ᱟᱡ ᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟᱭ᱾ ᱟᱨ ᱡᱟᱦᱟᱸᱭ ᱜᱮ ᱩᱱᱤ ᱨᱮᱠᱚ ᱯᱟᱹᱛᱭᱟᱹᱜ, ᱩᱱᱠᱩ ᱫᱚ ᱵᱟᱠᱚ ᱱᱚᱥᱴᱚᱜ ᱵᱤᱡᱽ ᱠᱚᱢ, ᱡᱟᱭᱡᱩᱜᱽ ᱡᱤᱭᱚᱱ ᱠᱚ ᱧᱟᱢ᱾ ᱟᱫᱚ ᱱᱚᱰᱮ ᱵᱚᱱ ᱧᱮᱞ ᱮᱫᱟ ᱡᱮ ᱪᱮᱫ ᱞᱮᱠᱟ ᱫᱩᱞᱟᱹᱲ ᱨᱮᱱᱟᱜ ᱪᱮᱫ ᱦᱩᱭᱩᱜ ᱠᱟᱱᱟ? ᱫᱩᱞᱟᱹᱲ ᱨᱮᱭᱟᱜ ᱫᱟᱹᱵᱤ᱾ ᱟᱵᱚ ᱡᱤᱥᱩ ᱢᱟᱹᱥᱤ ᱟᱵᱚᱭ ᱱᱮᱦᱚᱨ ᱟᱵᱚᱱ ᱠᱟᱱᱟᱭ, ᱱᱮᱦᱚᱨ ᱟᱵᱚᱱ ᱠᱟᱱᱟᱭ᱾ ᱟᱭᱢᱟ ᱫᱚᱢ ᱪᱮᱫ ᱞᱮᱠᱟ ᱯᱟᱛᱨᱟᱥᱟᱜ ᱡᱤᱭᱚᱱ ᱨᱮᱵᱚᱱ ᱧᱮᱞ ᱠᱮᱭᱟ, ᱯᱟᱛᱨᱟᱥ ᱯᱮ ᱫᱚᱢᱮ ᱠᱩᱞᱤ ᱠᱮᱫᱮᱭᱟᱭ, "ᱪᱮᱫ ᱟᱢ ᱤᱧᱮᱢ ᱫᱩᱞᱟᱹᱲᱤᱧ ᱜᱮᱭᱟ?" ᱯᱟᱛᱨᱟᱥ ᱠᱮ ᱡᱤᱥᱩ ᱢᱟᱹᱥᱤ ᱯᱮ ᱫᱚᱢᱮ ᱠᱩᱞᱤ ᱠᱮᱫᱮᱭᱟ, "ᱪᱮᱫ ᱟᱢᱮᱢ ᱫᱩᱞᱟᱹᱲᱤᱧ ᱜᱮᱭᱟ? ᱪᱮᱫ ᱟᱢ ᱤᱧᱮᱢ ᱫᱩᱞᱟᱹᱲᱤᱧ ᱜᱮᱭᱟ?" ᱢᱮᱱᱛᱮ᱾ ᱥᱟᱹᱨᱤᱜᱮ ᱡᱩᱫᱤ ᱵᱚᱱ ᱧᱮᱞ ᱠᱮᱭᱟ ᱯᱟᱛᱨᱟᱥᱟᱜ ᱡᱤᱭᱚᱱ ᱨᱮ, ᱯᱟᱛᱨᱟᱥ ᱯᱮ ᱫᱚᱢ ᱡᱤᱥᱩ ᱢᱟᱹᱥᱤ ᱠᱮ ᱵᱟᱝ ᱠᱮᱫᱮᱭᱟᱭ᱾ ᱢᱮᱱᱠᱷᱟᱱ ᱢᱩᱪᱟᱹᱫ ᱨᱮ ᱢᱤᱫᱴᱮᱡ ᱢᱚᱡᱽ ᱡᱤᱱᱤᱥ ᱵᱚᱱ ᱧᱟᱢ ᱮᱫᱟ ᱡᱮ ᱩᱱᱤ ᱫᱚᱭ ᱠᱟᱥᱛᱟᱣ ᱜᱮᱭᱟᱭ᱾ ᱯᱟᱛᱨᱟᱥ ᱫᱚ ᱟᱭᱟᱜ ᱡᱤᱭᱚᱱ ᱨᱮ ᱟᱭᱟᱜ ᱚᱠᱟᱴᱟᱜ ᱜᱟᱹᱞᱛᱤ ᱠᱟᱹᱢᱤ ᱞᱮᱫᱟᱭ, ᱚᱠᱟᱴᱟᱜ ᱤᱥᱥᱚᱨᱟᱜ ᱥᱮ ᱡᱤᱥᱩ ᱢᱟᱹᱥᱤᱭᱟᱜ ᱵᱤᱨᱩᱫᱽ ᱨᱮ ᱠᱟᱹᱢᱤ ᱞᱮᱫᱟᱭ, ᱚᱱᱟ ᱠᱷᱚᱡ ᱠᱟᱥᱛᱟᱣᱱᱟᱭ ᱟᱨ ᱢᱮᱱ ᱠᱮᱫᱟᱭ, "ᱤᱧ ᱨᱮᱱ ᱜᱩᱨᱩ ᱥᱮ ᱤᱧ ᱨᱮᱱ ᱵᱟᱵᱟᱧᱪᱟᱣᱤᱡ ᱥᱤᱫᱷᱟᱹ ᱛᱮ ᱠᱩᱨᱩᱥ ᱞᱮᱱᱟᱭ, ᱢᱮᱱᱠᱷᱟᱱ ᱤᱧ ᱫᱚ ᱩᱞᱴᱟᱹ ᱛᱤᱧ ᱠᱩᱨᱩᱥᱚᱜᱼᱟ᱾" ᱟᱨ ᱩᱱᱤ ᱫᱚ ᱟᱡ ᱩᱞᱴᱟᱹ ᱛᱮ ᱠᱩᱨᱩᱥ ᱠᱟᱛᱮ ᱟᱭᱟᱜ ᱡᱤᱭᱚᱱ ᱢᱟᱹᱥᱤ ᱞᱟᱹᱜᱤᱫ ᱮ ᱮᱢ ᱞᱮᱫᱟᱭ᱾ ᱚᱱᱟ ᱜᱮᱠᱚ ᱢᱮᱛᱟᱜ ᱠᱟᱱᱟ ᱫᱩᱞᱟᱹᱲ᱾ ᱫᱩᱞᱟᱹᱲ ᱡᱮ ᱤᱥᱥᱚᱨ ᱵᱟᱵᱟ ᱴᱷᱮᱱ ᱛᱤᱱᱟᱹᱜ ᱯᱟᱛᱨᱟᱥᱟᱜ ᱫᱩᱞᱟᱹᱲ ᱛᱟᱦᱮᱸ ᱞᱮᱱᱟ᱾ ᱪᱮᱫ ᱟᱵᱚ ᱦᱚᱸ ᱛᱮᱦᱮᱧ ᱤᱥᱥᱚᱨ ᱵᱚᱱ ᱵᱟᱝᱮ ᱠᱟᱱᱟ? ᱥᱟᱹᱨᱤᱜᱮ ᱟᱭᱢᱟ ᱥᱚᱢᱚᱭ ᱡᱚᱢ ᱧᱩ ᱨᱮ, ᱦᱚᱨᱚᱜ ᱵᱟᱸᱫᱮ ᱨᱮ, ᱜᱟᱯᱟᱞᱢᱟᱨᱟᱣ ᱨᱮ, ᱪᱟᱞ ᱪᱚᱞᱚᱱ ᱨᱮ ᱟᱵᱚ ᱡᱤᱥᱩ ᱢᱟᱹᱥᱤ ᱟᱭᱢᱟ ᱫᱚᱢ ᱵᱚᱱ ᱵᱟᱝᱮ ᱠᱟᱱᱟ, ᱟᱭᱢᱟ ᱫᱚᱢ ᱵᱚᱱ ᱵᱟᱝᱮ ᱠᱟᱱᱟ᱾ ᱢᱮᱱᱠᱷᱟᱱ ᱪᱮᱫ ᱟᱵᱚ ᱵᱚᱱ ᱨᱩᱣᱟᱹᱲ ᱦᱤᱡᱩᱜ ᱠᱟᱱᱟ? ᱟᱵᱚ ᱨᱩᱣᱟᱹᱲ ᱦᱤᱡᱩᱜ ᱡᱟᱹᱨᱩᱲ ᱠᱟᱱᱟ, ᱟᱵᱚ ᱠᱟᱥᱛᱟᱣ ᱡᱟᱹᱨᱩᱲ ᱠᱟᱱᱟ᱾ ᱡᱤᱥᱩ ᱢᱟᱹᱥᱤ ᱪᱮᱫ ᱞᱮᱠᱟ ᱯᱟᱛᱨᱟᱥᱮ ᱠᱟᱥᱛᱟᱣ ᱞᱮᱱᱟᱭ, ᱤᱱᱠᱟᱹ ᱟᱵᱚ ᱦᱚᱸ ᱠᱟᱥᱛᱟᱣ ᱡᱟᱹᱨᱩᱲ ᱠᱟᱱᱟ᱾ ᱟᱵᱚ ᱡᱩᱫᱤ ᱦᱚᱦᱚ ᱵᱚᱱ ᱧᱟᱢ ᱠᱟᱫᱟ, ᱟᱵᱚ ᱩᱱᱤᱭᱟᱜ ᱦᱚᱦᱚ ᱨᱮ ᱥᱩᱯᱨᱩᱛᱚᱜ ᱡᱟᱹᱨᱩᱲ ᱠᱟᱱ ᱛᱟᱵᱚᱱᱟ᱾ ᱡᱩᱫᱤ ᱵᱚᱱ ᱥᱩᱯᱨᱩᱛᱚᱜᱼᱟ, ᱛᱚᱵᱮ ᱦᱮᱸ ᱟᱵᱚ ᱩᱱᱤᱭᱟᱜ ᱠᱟᱹᱢᱤ ᱵᱚᱱ ᱠᱟᱹᱢᱤ ᱫᱟᱲᱮᱭᱟᱜᱼᱟ᱾ ᱱᱤᱭᱟᱹ ᱚᱠᱟᱴᱟᱜ ᱵᱚᱱ ᱧᱮᱞ ᱠᱮᱫᱟ, ᱚᱠᱟᱴᱟᱜ ᱵᱚᱱ ᱧᱮᱞ ᱠᱮᱫᱟ ᱡᱮ ᱱᱤᱭᱟᱹ ᱠᱳᱣᱟᱴᱟᱨ ᱨᱮ ᱪᱮᱫ ᱞᱮᱠᱟ ᱵᱚᱱ ᱧᱮᱞ ᱮᱫᱟ, ᱤᱥᱥᱚᱨᱟᱜ ᱵᱷᱟᱜᱮ ᱥᱚᱢᱵᱟᱫ ᱯᱨᱚᱪᱟᱨᱟᱜ ᱠᱟᱹᱢᱤ ᱟᱵᱚᱭ ᱥᱩᱯᱨᱩᱫ ᱠᱟᱜ ᱵᱚᱱᱟᱭ᱾ ᱥᱮᱵᱷᱮᱱᱛᱷ ᱰᱮ ᱮᱰᱵᱷᱮᱱᱴᱤᱥ ᱠᱟᱞᱤᱥᱤᱭᱟ ᱥᱮ ᱢᱟᱱᱰᱮᱨ ᱵᱚᱱ ᱢᱮᱱ ᱠᱮᱭᱟ, ᱱᱤᱭᱟᱹ ᱢᱟᱱᱰᱮᱨ ᱫᱚ ᱢᱮᱱᱫᱟᱭ ᱢᱤᱫᱴᱮᱡ ᱟᱹᱰᱤ ᱢᱟᱨᱟᱝ ᱠᱟᱹᱢᱤ ᱥᱮ ᱡᱮᱢᱮᱵᱟᱨ ᱮᱢ ᱦᱩᱭ ᱠᱟᱱᱟ᱾ ᱚᱱᱟ ᱫᱚ ᱢᱮᱱᱫᱟᱭ ᱯᱮᱭᱟ ᱫᱩᱛ ᱨᱮᱱᱟᱜ ᱥᱚᱢᱵᱟᱫ ᱯᱨᱚᱪᱟᱨ ᱥᱮ ᱵᱷᱟᱜᱮ ᱥᱚᱢᱵᱟᱫ ᱯᱨᱚᱪᱟᱨ, ᱥᱟᱹᱨᱤᱜᱮ ᱟᱵᱚ ᱪᱮᱫ ᱞᱮᱠᱟ ᱯᱟᱛᱨᱟᱥ ᱠᱮ ᱢᱮᱛᱟ ᱫᱮᱭᱟ ᱛᱟᱦᱮᱸᱫ, "ᱱᱤᱛᱚᱜ ᱠᱷᱚᱱ ᱤᱧ ᱨᱮᱱ ᱵᱷᱤᱰᱤ ᱠᱚ ᱟᱢ ᱫᱚ ᱜᱩᱯᱤ ᱠᱚᱢ᱾" ᱤᱱᱠᱟᱹ ᱜᱮ ᱛᱤᱦᱤᱧ ᱦᱚᱸ ᱟᱵᱚ ᱱᱤᱭᱟᱹ ᱥᱚᱝᱥᱟᱨ ᱨᱮ ᱢᱮᱱ ᱠᱟᱜ ᱵᱚᱱᱟᱭ ᱡᱮ ᱵᱷᱟᱜᱮ ᱥᱚᱢᱵᱟᱫ ᱯᱨᱚᱪᱟᱨ ᱯᱮ᱾ ᱟᱨ ᱱᱤᱭᱟᱹ ᱛᱚᱵᱮ ᱦᱚᱸᱵᱚᱱ ᱯᱨᱚᱪᱟᱨ ᱫᱟᱲᱮᱭᱟᱜᱼᱟ ᱡᱤᱱ ᱨᱮ ᱟᱵᱚᱣᱟᱜ ᱢᱚᱱ ᱵᱚᱱ ᱥᱩᱯᱨᱩᱛᱚᱜᱼᱟ ᱟᱨ ᱟᱵᱚᱣᱟᱜ ᱫᱩᱞᱟᱹᱲ ᱦᱚᱛᱮ ᱛᱮ, ᱠᱟᱹᱢᱤ ᱦᱚᱛᱮ ᱛᱮ ᱟᱵᱚᱣᱟᱜ ᱫᱩᱞᱟᱹᱲ, ᱡᱤᱥᱩ ᱢᱟᱹᱥᱤᱭᱟᱜ ᱫᱩᱞᱟᱹᱲ ᱵᱚᱱ ᱥᱚᱫᱚᱨᱟ᱾ ᱟᱫᱚ ᱯᱟᱥᱴᱚᱨ, ᱱᱤᱭᱟᱹ ᱨᱮ ᱟᱢ ᱪᱮᱫ ᱮᱢ ᱞᱟᱹᱭ ᱠᱮᱭᱟ? ᱫᱩᱞᱟᱹᱲ ᱟᱹᱰᱤ ᱥᱚᱨᱚᱥ ᱜᱮᱭᱟ, ᱫᱩᱞᱟᱹᱲ ᱫᱚ ᱟᱵᱚᱣᱟᱜ ᱡᱤᱭᱚᱱ ᱨᱮ᱾ ᱛᱤᱱ ᱫᱷᱟᱹᱵᱤᱡ ᱟᱵᱚ ᱡᱟᱦᱟᱱᱟᱜ ᱠᱟᱹᱢᱤ ᱛᱮ ᱵᱟᱵᱚᱱ ᱥᱚᱫᱚᱨ ᱫᱩᱞᱟᱹᱲ, ᱮᱸᱰᱮᱠᱷᱟᱱ ᱫᱩᱞᱟᱹᱲ ᱫᱚ ᱵᱟᱝ ᱦᱩᱭ ᱫᱟᱲᱮᱭᱟᱜᱼᱟ᱾ ᱫᱩᱞᱟᱹᱲ ᱡᱟᱦᱟᱸᱭ ᱥᱚᱫᱚᱨᱮ ᱢᱮᱱᱮᱫ ᱠᱷᱟᱡ ᱫᱚ ᱟᱢᱟᱜ ᱠᱟᱹᱢᱤ ᱦᱩᱭᱩᱜ ᱡᱟᱹᱨᱩᱲ ᱠᱟᱱᱟ᱾ ᱡᱮᱞᱮᱠᱟ ᱤᱥᱥᱚᱨ ᱫᱚ ᱫᱷᱟᱹᱨᱛᱤ ᱨᱮᱱ ᱠᱚ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱚᱱᱚᱢ ᱦᱚᱯᱚᱱ ᱮᱢ ᱠᱮᱫᱮᱭᱟ᱾ ᱴᱷᱤᱠ ᱚᱱᱠᱟ ᱜᱮ ᱤᱧ ᱥᱮ ᱟᱢ ᱥᱮ ᱟᱵᱚ ᱡᱟᱦᱟᱸᱭ ᱵᱚᱱ ᱫᱩᱞᱟᱹᱲᱮᱫ ᱠᱚ ᱠᱷᱟᱡ, ᱛᱚᱵᱮ ᱟᱵᱚᱣᱟᱜ ᱠᱟᱹᱢᱤ ᱛᱮ ᱪᱤᱠᱟ ᱦᱩᱭᱩᱜᱼᱟ? ᱥᱚᱫᱚᱨ ᱦᱩᱭᱩᱜᱼᱟ᱾ ᱛᱮᱦᱮᱧ ᱤᱥᱥᱚᱨ ᱵᱚᱱ ᱫᱩᱞᱟᱹᱲ ᱫᱮ ᱠᱟᱱ ᱠᱷᱟᱡ ᱥᱮ ᱡᱤᱥᱩ ᱵᱚᱱ ᱫᱩᱞᱟᱹᱲ ᱫᱮ ᱠᱟᱱ ᱠᱷᱟᱡ, ᱩᱱᱤᱭᱟᱜ ᱦᱩᱠᱩᱢ ᱵᱟᱛᱟᱣ ᱦᱩᱭᱩᱜᱼᱟ᱾ ᱩᱱᱤ ᱪᱮᱫ ᱮ ᱢᱮᱱᱮᱫ ᱠᱟᱱᱟ? ᱫᱩ ᱪᱟᱞᱟᱜ ᱯᱮ, ᱥᱮᱱ ᱠᱟᱛᱮ ᱥᱟᱱᱟᱢ ᱡᱟᱹᱛ ᱵᱷᱟᱹᱜᱤ ᱥᱚᱢᱵᱟᱫ ᱞᱟᱹᱭ᱾ ᱛᱤᱱ ᱫᱷᱟᱹᱵᱤᱡ ᱱᱚᱣᱟ ᱦᱩᱠᱩᱢ ᱵᱟᱵᱚᱱ ᱵᱟᱛᱟᱣ, ᱠᱟᱹᱢᱤ ᱛᱮ ᱵᱟᱵᱚᱱ ᱯᱩᱨᱟᱹᱣ, ᱟᱵᱚᱣᱟᱜ ᱫᱩᱞᱟᱹᱲ ᱫᱚ ᱵᱟᱵᱚᱱ ᱥᱚᱫᱚᱨ ᱫᱟᱲᱮᱭᱟᱜᱼᱟ᱾ ᱯᱟᱛᱨᱟᱥ, ᱚᱱᱮ ᱵᱚᱭᱦᱟ ᱵᱤᱧᱡᱩᱭ ᱞᱟᱹᱭ ᱠᱮᱫ ᱞᱮᱠᱟ, ᱯᱮ ᱫᱷᱟᱣ ᱩᱱᱤ ᱫᱚ ᱡᱤᱥᱩᱭ ᱵᱟᱝ ᱠᱮᱫᱮᱭᱟ᱾ ᱚᱱᱠᱟ ᱜᱮ ᱛᱮᱦᱮᱧ ᱦᱚᱸ ᱡᱤᱥᱩᱣᱟᱜ ᱚᱱᱟ ᱦᱩᱰᱤᱧ ᱟᱲᱟᱝ ᱟᱵᱚᱣᱟᱜ ᱢᱚᱱᱮ ᱨᱮ ᱦᱤᱡᱩᱜ ᱠᱟᱱᱟ᱾ ᱪᱮᱫ ᱵᱚᱱ ᱟᱸᱡᱚᱢ ᱛᱤᱭᱳᱜ ᱮᱫ ᱠᱟᱱ ᱜᱮᱭᱟ? ᱢᱮᱱᱮᱫ ᱠᱟᱱᱟᱭ, "ᱫᱩ ᱪᱟᱞᱟᱜ ᱯᱮ, ᱥᱮᱱ ᱠᱟᱛᱮ ᱥᱟᱱᱟᱢ ᱡᱟᱹᱛ ᱞᱟᱹᱭ ᱠᱚᱯᱮ ᱵᱷᱟᱜᱮ ᱥᱚᱢᱵᱟᱫ᱾" ᱪᱮᱫ ᱚᱱᱟ ᱟᱲᱟᱝ ᱵᱚᱱ ᱟᱸᱡᱚᱢᱮᱫ ᱠᱟᱱ ᱜᱮᱭᱟ, ᱦᱩᱰᱤᱧ ᱟᱲᱟᱝ? ᱡᱤᱥᱩ ᱢᱟᱹᱥᱤ ᱟᱵᱚᱣᱟᱜ ᱢᱚᱱᱮ ᱨᱮ ᱚᱱᱮᱭ ᱨᱚᱲᱮᱫ ᱠᱟᱱ᱾ ᱚᱱᱟᱛᱮ ᱚᱱᱮ ᱱᱚᱣᱟ ᱯᱮ ᱢᱟᱹᱦᱱᱟᱹ ᱨᱮᱭᱟᱜ ᱚᱱᱟ ᱵᱚᱦᱚᱜ ᱠᱟᱛᱷᱟ ᱫᱚᱭ ᱢᱮᱱᱮᱫ ᱠᱟᱱᱟ, ᱤᱥᱥᱚᱨ ᱞᱟᱹᱜᱤᱫ ᱜᱟᱛᱮ ᱵᱮᱱᱟᱣ᱾ ᱛᱤᱱ ᱫᱷᱟᱹᱵᱤᱡ ᱵᱟᱵᱚᱱ ᱪᱟᱞᱟᱜᱼᱟ, ᱵᱟᱵᱚᱱ ᱩᱰᱩᱠᱚᱜᱼᱟ, ᱛᱤᱱ ᱫᱷᱟᱹᱵᱤᱡ ᱵᱟᱵᱚᱱ ᱜᱟᱞᱢᱟᱨᱟᱜᱼᱟ ᱡᱟᱦᱟᱸᱭ ᱥᱚᱸᱜᱮ, ᱵᱟᱵᱚᱱ ᱨᱚᱲᱟ, ᱜᱟᱛᱮ ᱫᱚ ᱵᱟᱵᱚᱱ ᱦᱩᱭ ᱫᱟᱲᱮᱭᱟᱜᱼᱟ᱾ ᱟᱨ ᱚᱱᱟ ᱛᱮᱜᱮ ᱢᱮᱱᱮᱫ ᱠᱟᱱᱟ, ᱫᱩᱞᱟᱹᱲ ᱫᱚ ᱟᱹᱰᱤ ᱡᱟᱹᱨᱩᱲ ᱜᱮᱭᱟ᱾ ᱫᱩᱞᱟᱹᱲ ᱢᱮᱱᱟᱜ ᱠᱷᱟᱡ ᱠᱟᱹᱢᱤ ᱛᱮ ᱥᱚᱫᱚᱨ ᱦᱩᱭᱩᱜᱼᱟ, ᱵᱮᱜᱚᱨ ᱠᱟᱹᱢᱤ ᱛᱮ ᱛᱤᱥ ᱦᱚᱸ ᱫᱩᱞᱟᱹᱲ ᱫᱚ ᱵᱟᱝ ᱥᱚᱫᱚᱨᱚᱜᱼᱟ᱾ ᱟᱨ ᱚᱱᱟᱛᱮ ᱱᱚᱰᱮ ᱢᱮᱱᱮᱫ ᱠᱟᱱᱟ, ᱡᱤᱥᱩᱣᱟᱜ ᱫᱩᱞᱟᱹᱲ ᱫᱚᱭ ᱠᱟᱹᱢᱤᱭᱟ, ᱚᱱᱟ ᱫᱚᱭ ᱥᱩᱯᱨᱩᱛᱚᱜᱼᱟ, ᱠᱟᱹᱢᱤ ᱞᱟᱹᱜᱤᱫ ᱩᱫᱽᱜᱟᱹᱣ ᱢᱮᱭᱟ, ᱟᱫ ᱠᱟᱱ ᱠᱚ ᱧᱟᱢ ᱠᱚ ᱦᱩᱭᱩᱜᱼᱟ᱾ ᱚᱱᱮ ᱚᱱᱟ ᱠᱚ ᱩᱥᱠᱩᱨ ᱢᱮᱱᱟᱜᱼᱟ, ᱚᱱᱮ ᱚᱱᱟ ᱠᱚ ᱠᱟᱛᱷᱟ ᱢᱮᱱᱟᱜᱼᱟ᱾ ᱡᱤᱥᱩ ᱵᱚᱱ ᱫᱩᱞᱟᱹᱲ ᱫᱮ ᱠᱟᱱ ᱠᱷᱟᱡ, ᱫᱩ ᱪᱟᱞᱟᱜ ᱢᱮ, ᱤᱧᱟᱹᱜ ᱦᱩᱠᱩᱢ ᱠᱚ ᱫᱚᱦᱚᱭ ᱢᱮ, ᱤᱧ ᱵᱷᱤᱰᱤ ᱜᱩᱯᱤ ᱠᱚᱢᱮ, ᱚᱱᱮ ᱠᱚ ᱟᱫ ᱠᱟᱱ ᱩᱱᱠᱩ ᱧᱟᱧᱟᱢᱤᱧ ᱦᱮᱡ ᱠᱟᱱᱟ ᱤᱧ ᱫᱚ, ᱩᱱᱠᱩ ᱵᱟᱧᱪᱟᱣ ᱞᱟᱹᱜᱤᱫ᱾ ᱚᱱᱮ ᱚᱱᱟ ᱠᱟᱹᱢᱤ ᱜᱮ ᱟᱵᱚᱭ ᱮᱢ ᱠᱟᱜ ᱵᱚᱱᱟ᱾ ᱤᱧ ᱡᱤᱥᱩᱧ ᱫᱩᱞᱟᱹᱲ ᱫᱮ ᱠᱟᱱ ᱠᱷᱟᱡ ᱩᱱᱤᱭᱟᱜ ᱦᱩᱠᱩᱢᱤᱧ ᱵᱟᱛᱟᱣᱟ, ᱟᱨᱤᱧ ᱪᱟᱞᱟᱜᱼᱟ, ᱟᱫ ᱟᱠᱟᱱ ᱠᱚᱧ ᱪᱤᱠᱟ ᱠᱚᱣᱟ? ᱧᱟᱢ ᱠᱚᱣᱟᱹᱧ, ᱚᱱᱟ ᱵᱷᱟᱜᱮ ᱥᱚᱢᱵᱟᱫ ᱤᱧ ᱞᱟᱹᱭ ᱟᱠᱚᱣᱟ᱾ ᱟᱫᱚ ᱱᱮᱜᱼᱮ ᱱᱤᱭᱟᱹ ᱜᱮ ᱡᱩᱴᱤᱡ ᱤᱧ ᱢᱮᱱᱮᱫ ᱠᱟᱱ ᱛᱟᱦᱮᱱ ᱛᱮᱦᱮᱧᱟᱜ ᱯᱟᱴ ᱨᱮ᱾ ᱫᱮᱞᱟ ᱟᱫᱚ ᱞᱟᱦᱟ ᱥᱮᱫ ᱵᱚᱱ ᱪᱟᱞᱟᱜᱼᱟ ᱞᱩᱠᱷᱤᱵᱟᱨ ᱦᱤᱞᱳᱜ ᱨᱮᱭᱟᱜ ᱯᱟᱴ ᱨᱮ᱾ ᱞᱩᱠᱷᱤᱵᱟᱨ ᱦᱤᱞᱳᱜ ᱨᱮᱭᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱫᱩᱞᱟᱹᱲ ᱨᱮᱭᱟᱜ ᱥᱩᱯᱨᱩᱫᱚᱜ᱾ ᱟᱫᱚ ᱱᱚᱣᱟ ᱵᱚᱦᱚᱜ ᱠᱟᱛᱷᱟ ᱥᱮ ᱱᱚᱣᱟ ᱨᱮᱱᱟᱜ ᱯᱟᱴ ᱵᱩᱡᱷᱟᱹᱣ ᱵᱚᱱ ᱞᱟᱹᱜᱤᱫ ᱟᱵᱚ ᱵᱚᱱ ᱱᱮᱦᱚᱨᱟᱭ ᱠᱟᱱᱟ ᱢᱟᱦᱟᱥᱚᱭ ᱥᱚᱧᱡᱤᱵ ᱦᱟᱸᱥᱫᱟ, ᱱᱩᱭ ᱯᱩᱥᱴᱟᱹᱣ ᱛᱮ ᱡᱮᱢᱚᱱᱮ ᱞᱟᱹᱭ ᱟᱵᱚᱱ᱾ ᱟᱹᱰᱤ ᱢᱚᱡᱽ ᱵᱚᱱ ᱟᱸᱡᱚᱢ ᱠᱮᱫᱟ ᱫᱩᱞᱟᱹᱲ ᱵᱟᱨᱮᱛᱮ᱾ ᱟᱨ ᱛᱮᱦᱮᱧ ᱟᱵᱚ ᱵᱨᱤᱦᱚᱥᱯᱚᱛᱵᱟᱨ ᱦᱤᱞᱳᱜ ᱦᱚᱸ ᱱᱚᱣᱟ ᱜᱮ ᱢᱮᱱᱫᱟ, ᱫᱩᱞᱟᱹᱲ ᱨᱮᱭᱟᱜ ᱥᱩᱯᱨᱩᱫ᱾ ᱟᱨ ᱡᱚᱱ ᱯᱩᱛᱷᱤ ᱨᱮᱵᱚᱱ ᱧᱮᱞ ᱞᱮᱠᱷᱟᱡ, ᱯᱟᱹᱦᱤᱞ ᱡᱚᱱ 4 ᱨᱮᱭᱟᱜ 8 ᱨᱮᱵᱚᱱ ᱧᱮᱞ ᱞᱮᱠᱷᱟᱡ, ᱚᱸᱰᱮ ᱢᱮᱱᱫᱟ, ᱤᱥᱚᱨ ᱜᱮ ᱫᱩᱞᱟᱹᱲ ᱫᱚ᱾ ᱫᱩᱞᱟᱹᱲ ᱫᱚᱵᱚᱱ ᱪᱮᱫ ᱫᱟ ᱤᱥᱚᱨ ᱴᱷᱮᱡ ᱠᱷᱚᱡ ᱜᱮ᱾ ᱪᱮᱫᱟᱜ ᱡᱮ ᱤᱥᱚᱨ ᱢᱚᱛᱞᱚᱵ ᱜᱮ ᱫᱩᱞᱟᱹᱲ ᱠᱟᱱᱟ᱾ ᱟᱨ ᱤᱥᱚᱨ ᱵᱚᱱ ᱟᱯᱱᱟᱨ ᱫᱤ ᱢᱚᱛᱞᱚᱵ ᱟᱵᱚ ᱨᱮᱦᱚᱸ ᱚᱱᱟ ᱫᱩᱞᱟᱹᱲ ᱦᱩᱭᱩᱜ ᱡᱟᱹᱨᱩᱲ ᱠᱟᱱᱟ᱾ ᱱᱚᱰᱮ ᱯᱟᱛᱨᱟᱥᱟᱜ ᱠᱟᱹᱦᱱᱤ ᱵᱚᱱ ᱟᱸᱡᱚᱢ ᱠᱮᱫᱟ, ᱪᱮᱫ ᱞᱮᱠᱟ ᱩᱱᱤ ᱛᱤᱨᱮ ᱠᱩᱞᱤ ᱠᱮᱫᱮᱭᱟ, ᱩᱱ ᱡᱚᱠᱷᱮᱡ ᱫᱚ ᱡᱤᱥᱩ ᱢᱟᱹᱥᱤ ᱛᱤᱨᱮ ᱠᱩᱞᱤ ᱠᱮᱫᱮᱭᱟ, "ᱛᱤᱱᱟᱹᱜ ᱮᱢ ᱫᱩᱞᱟᱹᱲᱤᱧ ᱠᱟᱱᱟ?" ᱥᱮ ᱯᱮ ᱫᱚᱢᱮ ᱠᱩᱞᱤ ᱠᱮᱫᱮᱭᱟ, ᱩᱱ ᱡᱚᱠᱷᱮᱡ ᱢᱮᱱ ᱠᱮᱫᱟ, "ᱦᱮᱸ, ᱤᱧ ᱫᱩᱞᱟᱹᱲᱮᱫ ᱢᱮᱭᱟ᱾" ᱞᱮᱠᱤᱱ ᱛᱤᱱᱨᱮ ᱥᱚᱢᱚᱭ ᱦᱮᱡ ᱮᱱᱟ ᱚᱱᱟ ᱫᱩᱞᱟᱹᱲ ᱩᱫᱩᱜ ᱨᱮᱭᱟᱜ, ᱩᱱ ᱡᱚᱠᱷᱮᱡ ᱫᱚ ᱵᱟᱝ ᱠᱮᱫᱮᱭᱟ᱾ ᱚᱱᱮ ᱚᱱᱠᱟ ᱦᱚᱸ ᱟᱵᱚ ᱦᱚᱸ ᱚᱱᱠᱟ ᱜᱮ᱾ ᱡᱟᱦᱟᱸ ᱛᱤᱱ ᱨᱮᱜᱮ ᱵᱚᱞᱮ ᱢᱮᱱ ᱟᱵᱚᱱ ᱟᱵᱚ ᱚᱱᱛᱚᱨ ᱢᱚᱱᱮ ᱨᱮ, "ᱦᱮᱸ, ᱤᱧ ᱫᱚ ᱱᱚᱣᱟ ᱠᱟᱹᱞᱤᱥᱤᱭᱟ ᱨᱮ ᱛᱤᱥ ᱠᱷᱚᱱ ᱤᱧ ᱵᱚᱞᱚ ᱟᱠᱟᱱᱟ, ᱩᱱ ᱦᱤᱞᱳᱜ ᱠᱷᱚᱱ ᱡᱤᱥᱩᱧ ᱫᱩᱞᱟᱹᱲ ᱫᱮᱭᱟ ᱥᱮ ᱡᱤᱥᱩᱣᱟᱜ ᱦᱚᱨ ᱨᱮᱧ ᱛᱟᱲᱟᱢ ᱫᱟ᱾" ᱞᱮᱠᱤᱱ ᱥᱟᱭᱛᱟᱱ ᱚᱱᱠᱟ ᱚᱱᱠᱟ ᱤᱭᱟᱹᱭ ᱟᱹᱜᱩᱭᱟ ᱟᱵᱚᱣᱟᱜ ᱡᱤᱭᱚᱱ ᱨᱮ, ᱩᱱ ᱡᱚᱠᱷᱮᱡ ᱫᱚ ᱡᱟᱦᱟᱸ ᱛᱤᱱ ᱨᱮ ᱟᱵᱚ ᱥᱟᱹᱨᱤᱜᱮ ᱚᱱᱟ ᱤᱥᱚᱨᱟᱜ ᱫᱩᱞᱟᱹᱲ ᱩᱫᱩᱜ ᱡᱟᱹᱨᱩᱲ ᱠᱟᱱᱟ, ᱥᱮ ᱵᱚᱞᱮ ᱤᱥᱚᱨᱟᱜ ᱫᱩᱞᱟᱹᱲ ᱡᱟᱦᱟᱸ ᱟᱵᱚ ᱨᱮ ᱢᱮᱱᱟᱜ, ᱚᱱᱟ ᱩᱫᱩᱜ ᱡᱟᱹᱨᱩᱲ ᱠᱟᱱᱟ, ᱟᱵᱚ ᱩᱱ ᱡᱚᱠᱷᱮᱡ ᱜᱮ ᱵᱟᱵᱚᱱ ᱩᱫᱩᱜᱟ, ᱯᱟᱛᱨᱟᱥ ᱞᱮᱠᱟᱜᱮ᱾ ᱞᱮᱠᱤᱱ ᱱᱚᱰᱮ ᱢᱮᱱᱫᱟ ᱵᱚᱞᱮ, ᱟᱜᱟᱨ ᱡᱤᱥᱩ ᱢᱟᱹᱥᱤᱭᱟᱜ ᱦᱚᱨ ᱨᱮ ᱪᱟᱞᱟᱜ ᱞᱟᱹᱜᱤᱫ ᱫᱚ ᱫᱟᱲᱮ ᱮᱢ ᱡᱟᱹᱨᱩᱲ ᱠᱟᱱᱟ᱾ ᱟᱵᱚᱣᱟᱜ ᱥᱚᱢᱚᱭ ᱥᱮ ᱱᱚᱣᱟ ᱫᱩᱱᱤᱭᱟᱹᱫᱟᱨᱤ, ᱟᱵᱚ ᱫᱚ ᱫᱩᱱᱤᱭᱟᱹᱫᱟᱨᱤ ᱨᱮ ᱵᱚᱱ ᱟᱫ ᱟᱠᱟᱱᱟ ᱥᱟᱹᱨᱤᱜᱮ᱾ ᱟᱫᱚᱢ ᱫᱚ ᱜᱟᱛᱮ ᱠᱚ ᱥᱟᱶᱛᱮ, ᱟᱫᱚᱢ ᱫᱚ ᱟᱯᱱᱟᱨ ᱠᱟᱹᱢᱤ ᱨᱮᱠᱚ ᱟᱫ ᱟᱠᱟᱱᱟ᱾ ᱟᱨ ᱟᱹᱰᱤ ᱠᱚᱢ ᱦᱚᱲ ᱜᱮ ᱢᱮᱱᱟᱜ ᱵᱚᱱᱟ ᱡᱟᱦᱟᱸᱭ ᱢᱟᱹᱥᱤ ᱨᱮ ᱢᱮᱱᱟᱜ, ᱡᱤᱥᱩ ᱢᱟᱹᱥᱤᱭᱟᱜ ᱦᱚᱨ ᱨᱮ ᱛᱟᱲᱟᱢ ᱞᱟᱹᱜᱤᱫ᱾ ᱱᱚᱰᱮ ᱩᱱᱤ ᱯᱟᱛᱨᱟᱥ ᱡᱤᱥᱩ ᱢᱟᱹᱥᱤ ᱚᱱᱟᱜᱮ ᱢᱮᱛᱟᱭ ᱠᱟᱱᱟ, ᱵᱚᱞᱮ ᱩᱱᱤ ᱵᱟᱨᱭᱟ ᱡᱤᱱᱤᱥᱮ ᱞᱟᱹᱭᱟᱭ ᱠᱟᱱᱟ, ᱪᱮᱫ ᱞᱮᱠᱟ ᱵᱚᱞᱮ ᱟᱜᱟᱨ ᱱᱚᱣᱟ ᱦᱚᱨ ᱨᱮᱢ ᱛᱟᱲᱟᱢ ᱞᱮᱠᱷᱟᱡ ᱪᱮᱫ ᱦᱩᱭᱩᱜᱼᱟ, ᱟᱨ ᱦᱟᱱᱟ ᱦᱚᱨ ᱨᱮᱢ ᱛᱟᱲᱟᱢ ᱞᱮᱠᱷᱟᱡ ᱥᱮ ᱦᱟᱱᱟ ᱡᱤᱱᱤᱥᱮᱢ ᱵᱟᱪᱷᱟᱣ ᱞᱮᱠᱷᱟᱡ ᱪᱮᱫ ᱦᱩᱭᱩᱜᱼᱟ᱾ ᱱᱚᱰᱮ ᱢᱮᱱᱫᱟ ᱵᱚᱞᱮ ᱡᱩᱫᱤ ᱟᱢ ᱡᱤᱥᱩ ᱢᱟᱹᱥᱤᱭᱟᱜ ᱦᱚᱨ ᱨᱮᱢ ᱛᱟᱲᱟᱢ ᱞᱮᱠᱷᱟᱡ ᱥᱮ ᱡᱤᱥᱩ ᱢᱟᱹᱥᱤ ᱞᱟᱹᱜᱤᱫ ᱫᱟᱲᱮᱢ ᱮᱢ ᱠᱷᱟᱡ ᱟᱯᱱᱟᱨ ᱡᱤᱭᱚᱱ ᱨᱮᱭᱟᱜ, ᱛᱚᱵᱮ ᱩᱱ ᱡᱚᱠᱷᱮᱡ ᱫᱚᱢ ᱦᱩᱫᱤᱥᱟ ᱯᱟᱥᱮᱡ ᱱᱚᱣᱟ ᱡᱟᱦᱟᱸ ᱫᱟᱲᱮᱧ ᱮᱢ ᱮᱫᱟ ᱥᱮ ᱡᱟᱦᱟᱸ ᱡᱤᱥᱩ ᱢᱟᱹᱥᱤ ᱵᱟᱰᱟᱭ ᱞᱟᱹᱜᱤᱫ ᱥᱮ ᱡᱤᱥᱩ ᱢᱟᱹᱥᱤᱭᱟᱜ ᱠᱟᱛᱷᱟ ᱞᱟᱹᱭ ᱞᱟᱹᱜᱤᱫ ᱡᱟᱦᱟᱸ ᱥᱚᱢᱚᱭᱤᱧ ᱮᱢ ᱮᱫᱟ, ᱩᱱ ᱡᱚᱠᱷᱮᱡ ᱫᱚ ᱯᱟᱥᱮᱡ ᱮᱢ ᱦᱩᱫᱤᱥᱟ ᱥᱟᱹᱨᱤ ᱥᱮ ᱱᱟᱥᱮ ᱱᱚᱣᱟ ᱫᱚ ᱤᱧ ᱞᱟᱹᱜᱤᱫ ᱢᱚᱡᱽ ᱠᱟᱱᱟ ᱥᱮ ᱵᱟᱹᱲᱤᱡ ᱠᱟᱱᱟ᱾ ᱞᱮᱠᱤᱱ ᱛᱤᱨᱮ ᱧᱮᱞᱟ ᱵᱚᱞᱮ ᱛᱤᱨᱮ ᱡᱤᱥᱩ ᱢᱟᱹᱥᱤ ᱫᱚᱥᱟᱨ ᱫᱚᱢᱮ ᱦᱤᱡᱩᱜᱼᱟ, ᱟᱵᱚ ᱛᱤᱱᱟᱹᱜ ᱱᱚᱣᱟ ᱢᱟᱱᱣᱟ ᱤᱫᱤ ᱞᱟᱹᱜᱤᱫ, ᱩᱱᱨᱮᱢ ᱧᱮᱞᱟ ᱵᱚᱞᱮ ᱟᱢ ᱤᱭᱟᱹᱛᱮ ᱛᱤᱱᱟᱹᱜ ᱦᱚᱲ ᱡᱤᱥᱩ ᱢᱟᱹᱥᱤᱭᱟᱜ ᱦᱚᱨ ᱨᱮᱠᱚ ᱦᱤᱡᱩᱜᱼᱟ᱾ ᱦᱟᱡᱟᱨ ᱦᱚᱲ, 100 ᱦᱚᱲ᱾ ᱟᱨ ᱩᱱᱨᱮ ᱚᱱᱟ ᱨᱟᱹᱥᱠᱟᱹ ᱡᱚᱢ ᱟᱹᱭᱠᱟᱹᱣᱟ, ᱛᱤᱨᱮ ᱩᱱᱠᱩ ᱦᱚᱲᱮᱢ ᱧᱮᱞ ᱠᱚᱣᱟ ᱡᱟᱦᱟᱸᱭ ᱟᱢ ᱠᱟᱛᱷᱟᱢ ᱞᱟᱹᱭᱟᱫ ᱠᱚᱣᱟ ᱡᱤᱥᱩ ᱢᱟᱹᱥᱤ ᱵᱟᱨᱮᱛᱮ, ᱟᱨ ᱩᱱᱠᱩ ᱚᱱᱟ ᱦᱚᱨ ᱨᱮᱠᱚ ᱛᱟᱲᱟᱢ ᱠᱮᱫᱟ, ᱟᱨ ᱚᱱᱟ ᱤᱭᱟᱹᱛᱮ ᱩᱱᱠᱩ ᱦᱚᱸ ᱚᱱᱟ ᱥᱚᱨᱜᱽ ᱨᱟᱡᱽ ᱞᱟᱹᱜᱤᱫ ᱠᱚ ᱛᱮᱭᱟᱨ ᱮᱱᱟ᱾ ᱚᱱᱟ ᱡᱟᱦᱟᱸ ᱠᱩᱥᱤᱢ ᱟᱹᱭᱠᱟᱹᱣ, ᱢᱮᱱᱟᱠᱚ ᱵᱚᱞᱮ ᱛᱤᱨᱮ ᱠᱟᱹᱞᱤᱥᱤᱭᱟᱹ ᱨᱮ ᱢᱤᱫ ᱦᱚᱲ ᱟᱜᱟᱨᱮ ᱵᱚᱫᱚᱞ ᱞᱮᱱᱠᱷᱟᱡ ᱥᱮ ᱵᱟᱯᱛᱤᱥᱢᱟ ᱞᱮᱱᱠᱷᱟᱡ, ᱦᱟᱸᱰᱮ ᱪᱮᱫ ᱵᱷᱚᱡᱽ ᱦᱩᱭᱩᱜᱼᱟ᱾ ᱚᱱᱠᱟ ᱞᱮᱠᱟ ᱟᱜᱟᱨ ᱟᱵᱚ ᱡᱤᱥᱩ ᱢᱟᱹᱥᱤᱭᱟᱜ ᱱᱚᱣᱟ ᱯᱚᱱᱛᱷᱟ ᱥᱮ ᱡᱤᱥᱩ ᱢᱟᱹᱥᱤᱭᱟᱜ ᱠᱟᱛᱷᱟ ᱱᱚᱝᱠᱟ ᱵᱚᱱ ᱯᱟᱥᱱᱟᱣ ᱞᱮᱠᱷᱟᱡ, ᱢᱤᱫ ᱦᱚᱲ ᱨᱮ 1000 ᱦᱚᱲ ᱠᱚ ᱵᱚᱫᱚᱞ ᱞᱮᱱᱠᱷᱟᱱ ᱫᱚ ᱛᱤᱱᱟᱹᱜ ᱢᱟᱨᱟᱝ ᱵᱷᱚᱡᱽ ᱦᱩᱭᱩᱜᱼᱟ ᱚᱸᱰᱮ ᱪᱮᱛᱟᱱ ᱨᱮ, ᱟᱨ ᱛᱤᱱᱟᱹᱜ ᱨᱟᱹᱥᱠᱟᱹ ᱦᱩᱭᱩᱜᱼᱟ ᱚᱸᱰᱮ᱾ ᱚᱱᱟ ᱨᱟᱹᱥᱠᱟᱹ ᱫᱚ ᱱᱤᱛᱚᱜ ᱫᱚ ᱯᱟᱥᱮᱡ ᱵᱟᱵᱚᱱ ᱵᱩᱡᱷᱟᱹᱣ ᱧᱟᱢᱟ᱾ ᱚᱱᱟ ᱡᱟᱦᱟᱸ ᱫᱟᱲᱮ ᱵᱚᱱ ᱮᱢᱮᱫ ᱠᱟᱱ ᱟᱵᱚᱣᱟᱜ ᱥᱚᱢᱚᱭ ᱨᱮᱭᱟᱜ ᱥᱮ ᱟᱵᱚᱣᱟᱜ ᱡᱤᱭᱚᱱ ᱨᱮᱭᱟᱜ, ᱮᱴᱟᱜ ᱠᱚ ᱵᱟᱹᱜᱤ ᱪᱷᱟᱰᱟ ᱠᱟᱛᱮ, ᱚᱱᱟ ᱡᱤᱥᱩ ᱢᱟᱹᱥᱤᱭᱟᱜ ᱠᱟᱛᱷᱟ ᱯᱟᱥᱱᱟᱣ ᱞᱟᱹᱜᱤᱫ ᱚᱱᱟ ᱫᱟᱲᱮ ᱵᱚᱱ ᱮᱢᱮᱫ ᱠᱟᱱ, ᱚᱱᱟ ᱫᱚ ᱯᱟᱥᱮᱡ ᱱᱤᱛᱚᱜ ᱫᱚ ᱵᱟᱵᱚᱱ ᱵᱩᱡᱷᱟᱹᱣᱟ, ᱚᱱᱟ ᱨᱮᱭᱟᱜ ᱨᱟᱹᱥᱠᱟᱹ ᱯᱟᱥᱮᱡ ᱵᱟᱵᱚᱱ ᱵᱩᱡᱷᱟᱹᱣᱟ᱾ ᱞᱮᱠᱤᱱ ᱛᱤᱨᱮ ᱡᱤᱥᱩ ᱢᱟᱹᱥᱤ ᱫᱚᱥᱟᱨ ᱫᱚᱢᱮ ᱦᱤᱡᱩᱜᱼᱟ ᱟᱨ ᱟᱢ ᱤᱭᱟᱹᱛᱮ ᱦᱟᱡᱟᱨ ᱦᱚᱲ ᱡᱟᱦᱟᱸᱭ ᱠᱚ ᱵᱚᱫᱚᱞᱚᱜᱼᱟ ᱟᱨ ᱡᱤᱥᱩ ᱢᱟᱹᱥᱤ ᱠᱚ ᱯᱟᱸᱡᱟᱭᱮᱭᱟ, ᱩᱱ ᱨᱮᱜᱮ ᱚᱱᱟ ᱨᱮᱭᱟᱜ ᱨᱟᱹᱥᱠᱟᱹ ᱵᱚᱱ ᱵᱩᱡᱷᱟᱹᱣᱟ᱾ ᱱᱚᱣᱟ ᱠᱣᱟᱨᱴᱟᱨ ᱨᱮ ᱟᱹᱰᱤ ᱢᱚᱡᱽ ᱮ ᱞᱟᱹᱭ ᱟᱵᱚᱱ ᱠᱟᱱᱟ ᱪᱮᱫ ᱞᱮᱠᱟ ᱵᱚᱞᱮ ᱟᱵᱚ ᱡᱤᱥᱩ ᱢᱟᱹᱥᱤ ᱞᱟᱹᱜᱤᱫ ᱥᱮ ᱤᱥᱚᱨ ᱞᱟᱹᱜᱤᱫ ᱪᱮᱫ ᱞᱮᱠᱟ ᱜᱟᱛᱮ ᱵᱚᱱ ᱵᱮᱱᱟᱣ ᱠᱚᱣᱟ᱾ ᱟᱹᱰᱤ ᱢᱚᱡᱽ ᱛᱮ ᱵᱩᱡᱷᱟᱹᱣ ᱟᱵᱚᱱ ᱠᱟᱱᱟ᱾ ᱟᱨ ᱱᱚᱝᱠᱟ ᱞᱮᱠᱟ ᱡᱟᱵ ᱛᱟᱠ ᱜᱟᱛᱮ ᱵᱟᱵᱚᱱ ᱵᱮᱱᱟᱣ ᱠᱚᱣᱟ, ᱡᱤᱥᱩ ᱢᱟᱹᱥᱤ ᱵᱟᱨᱮ ᱛᱮ ᱵᱟᱵᱚᱱ ᱞᱟᱹᱭ ᱫᱟᱲᱮᱭᱟᱠᱚᱣᱟ᱾ ᱞᱟᱦᱟ ᱫᱚ ᱩᱱᱠᱩ ᱜᱟᱛᱮᱢ ᱵᱮᱱᱟᱣ ᱠᱚᱣᱟ, ᱜᱟᱛᱮ ᱵᱮᱱᱟᱣ ᱠᱟᱛᱮ ᱩᱱᱠᱩ ᱪᱮᱫ ᱞᱮᱠᱟ ᱩᱱᱠᱩᱣᱟᱜ ᱨᱟᱦᱟᱱ ᱥᱟᱦᱟᱱ ᱠᱟᱱᱟ ᱚᱱᱟᱢ ᱵᱩᱡᱷᱟᱹᱣᱟ, ᱤᱱᱟᱹ ᱠᱟᱛᱮ ᱜᱮ ᱟᱢᱟᱜ ᱵᱤᱥᱣᱟᱹᱥ ᱩᱱᱠᱩᱢ ᱞᱟᱹᱭ ᱫᱟᱲᱮᱭᱟᱠᱚᱣᱟ᱾ ᱟᱨ ᱛᱤᱨᱮ ᱟᱢᱟᱜ ᱵᱤᱥᱣᱟᱹᱥ ᱮᱢ ᱞᱟᱹᱭ ᱟᱠᱚᱣᱟ, ᱩᱱᱠᱩ ᱦᱚᱸ ᱱᱚᱣᱟ ᱦᱚᱨ ᱛᱮᱠᱚ ᱦᱤᱡᱩᱜᱼᱟ᱾ ᱟᱨ ᱱᱚᱝᱠᱟ ᱞᱮᱠᱟᱛᱮ ᱩᱱᱠᱩ ᱦᱚᱸ ᱚᱱᱟ ᱤᱥᱚᱨ ᱵᱟᱵᱟᱣᱟᱜ ᱦᱤᱡᱩᱜ ᱞᱟᱹᱜᱤᱫ ᱠᱚ ᱛᱮᱭᱟᱨᱚᱜᱼᱟ᱾ ᱟᱵᱚ ᱵᱚᱱ ᱦᱩᱫᱤᱥᱟ, ᱤᱧ ᱞᱟᱦᱟ ᱵᱚᱱ ᱧᱮᱞᱮᱫ ᱠᱟᱱ ᱛᱟᱦᱮᱸᱫ, ᱞᱟᱦᱟ ᱥᱚᱢᱚᱭ ᱨᱮ ᱪᱮᱫ ᱵᱚᱞᱮ, ᱡᱟᱦᱟᱸᱭ ᱡᱟᱦᱟᱸ ᱛᱤᱱ ᱨᱮᱜᱮ ᱯᱟᱯᱮᱫ ᱠᱟᱱ ᱛᱟᱦᱮᱸᱫ ᱥᱮ ᱡᱟᱦᱟᱸ ᱤᱥᱚᱨ ᱠᱷᱚᱡ ᱫᱟᱹᱲᱮᱫ ᱠᱟᱱ ᱛᱟᱦᱮᱸᱫ, ᱩᱱᱠᱩ ᱫᱚ ᱩᱱ ᱡᱚᱠᱷᱚᱡ ᱜᱮ ᱡᱤᱥᱩ ᱢᱟᱹᱥᱤ ᱩᱫᱩᱜ ᱟᱠᱚ ᱠᱟᱱ ᱛᱟᱦᱮᱸᱫ ᱥᱟᱹᱦᱤ ᱦᱚᱨ᱾ ᱞᱮᱠᱤᱱ ᱱᱤᱛᱚᱜ ᱫᱚ ᱧᱮᱞ ᱟᱵᱚᱱ ᱵᱚᱞᱮ ᱟᱭᱢᱟ ᱫᱤᱱ ᱠᱷᱚᱡ ᱥᱮ ᱟᱵᱚᱣᱟᱜ ᱡᱤᱵᱚᱱ ᱨᱮ ᱦᱟᱨᱮᱠ ᱥᱚᱢᱚᱭ, ᱦᱟᱨᱮᱠ ᱥᱮᱠᱮᱱᱰ ᱨᱮᱵᱚᱱ ᱯᱟᱯ ᱫᱟ ᱥᱮᱵᱚᱱ ᱜᱟᱹᱞᱛᱤ ᱫᱟ᱾ ᱞᱮᱠᱤᱱ ᱤᱧ ᱚᱱᱟᱜᱤᱧ ᱦᱩᱫᱤᱥᱮᱫ ᱠᱟᱱ ᱛᱟᱦᱮᱸᱫ ᱵᱚᱞᱮ ᱪᱮᱫ ᱞᱟᱹᱜᱤᱫ ᱟᱵᱚ ᱦᱚᱸ ᱚᱱᱠᱟ ᱜᱮ ᱦᱩᱭ ᱡᱟᱹᱨᱩᱲ ᱠᱟᱱᱟ ᱵᱚᱞᱮ ᱡᱟᱦᱟᱸ ᱛᱤᱱ ᱨᱮᱜᱮᱧ ᱯᱟᱯ ᱠᱮᱫᱟ ᱩᱱ ᱡᱚᱠᱷᱚᱡ ᱜᱮ ᱥᱟᱡᱟᱭ ᱮᱢᱟᱹᱧ ᱞᱮᱱ ᱠᱷᱟᱡ᱾ ᱥᱮ ᱵᱚᱞᱮ ᱤᱱᱟᱹᱜ ᱯᱟᱯ ᱦᱩᱭᱱᱟ, ᱮᱱᱨᱮᱦᱚᱸ ᱪᱮᱫᱟᱜ ᱡᱤᱥᱩ ᱢᱟᱹᱥᱤ ᱫᱚ ᱵᱟᱭ ᱦᱤᱡᱩᱜ ᱠᱟᱱᱟ? ᱞᱮᱠᱤᱱ ᱤᱧ ᱚᱱᱟᱜᱤᱧ ᱦᱩᱫᱤᱥᱟ ᱵᱚᱞᱮ ᱡᱤᱥᱩ ᱢᱟᱹᱥᱤ ᱫᱚ ᱟᱵᱚ ᱫᱚ ᱟᱹᱰᱤ ᱟᱸᱴᱮ ᱫᱩᱞᱟᱹᱲᱮᱫ ᱵᱚᱱᱟ᱾ ᱟᱨ ᱤᱱᱟᱹᱜ ᱟᱸᱴᱮ ᱫᱩᱞᱟᱹᱲᱮᱫ ᱵᱚᱱᱟ ᱵᱚᱞᱮ ᱩᱱᱤᱭᱟᱜ ᱦᱩᱫᱤᱥ ᱫᱚ ᱠᱟᱱᱟ ᱵᱚᱞᱮ ᱩᱱᱤᱭᱟᱜ ᱠᱟᱛᱷᱟ ᱯᱩᱨᱟᱹ ᱫᱩᱱᱤᱭᱟᱹ ᱨᱮ ᱯᱟᱥᱱᱟᱣ, ᱢᱤᱢᱤᱫ ᱦᱚᱲ ᱡᱮᱢᱚᱱ ᱩᱱᱤᱭᱟᱜ ᱠᱟᱛᱷᱟ ᱠᱚ ᱵᱟᱰᱟᱭ᱾ ᱟᱨ ᱛᱚᱵᱮ ᱟᱹᱱᱤᱡ ᱜᱮ ᱡᱤᱥᱩ ᱢᱟᱹᱥᱤ ᱫᱚ ᱦᱤᱡᱩᱜᱼᱟ᱾ ᱟᱫᱚ ᱚᱱᱟ ᱵᱷᱟᱨ ᱫᱚ ᱱᱤᱛᱚᱜ ᱫᱚ ᱟᱵᱚᱨᱮ ᱢᱮᱱᱟᱜᱼᱟ᱾ ᱟᱵᱚ ᱱᱚᱣᱟ ᱠᱟᱹᱞᱤᱥᱤᱭᱟᱹ ᱨᱮᱵᱚᱱ ᱯᱟᱸᱡᱟᱣ ᱠᱟᱫᱟ, ᱱᱚᱣᱟ ᱠᱟᱹᱞᱤᱥᱤᱭᱟᱹ ᱨᱮᱵᱚᱱ ᱛᱟᱲᱟᱢ ᱫᱟ᱾ ᱱᱤᱛᱚᱜ ᱚᱱᱟ ᱵᱷᱟᱨ ᱫᱚ ᱟᱵᱚᱨᱮ ᱢᱮᱱᱟᱜᱼᱟ ᱵᱚᱞᱮ ᱪᱮᱫ ᱞᱮᱠᱟ ᱢᱤᱢᱤᱫ ᱦᱚᱲ ᱡᱤᱥᱩ ᱢᱟᱹᱥᱤᱭᱟᱜ ᱠᱟᱛᱷᱟ ᱵᱚᱱ ᱞᱟᱹᱭ ᱫᱟᱲᱮᱭᱟᱠᱚᱣᱟ ᱟᱨ ᱩᱱᱠᱩ ᱦᱚᱸ ᱚᱱᱟ ᱢᱟᱨᱥᱟᱞ ᱠᱚ ᱧᱟᱢ, ᱟᱨ ᱚᱱᱟ ᱢᱟᱨᱥᱟᱞ ᱧᱟᱢ ᱠᱟᱛᱮ ᱱᱚᱣᱟ ᱠᱟᱹᱞᱤᱥᱤᱭᱟᱹ ᱨᱮᱠᱚ ᱦᱤᱡᱩᱜ ᱟᱨ ᱡᱤᱥᱩ ᱠᱚ ᱯᱟᱸᱡᱟ ᱫᱟᱲᱮᱭᱟᱭᱟ᱾ ᱢᱩᱪᱟᱹᱫ ᱥᱮᱫ ᱛᱷᱚᱲᱟ ᱯᱟᱥᱴᱚᱨᱮ ᱢᱟᱨᱥᱟᱞ ᱟᱛᱟᱵᱚᱱᱟ᱾ ᱟᱹᱰᱤ ᱥᱟᱨᱦᱟᱣ ᱵᱚᱭᱦᱟ ᱥᱚᱧᱡᱤᱵ, ᱟᱹᱰᱤ ᱢᱚᱡᱽ ᱮᱢ ᱞᱟᱹᱭ ᱯᱩᱥᱴᱟᱹᱣᱟᱫ ᱵᱚᱱᱟ ᱫᱩᱞᱟᱹᱲ ᱵᱟᱵᱚᱫ ᱛᱮ᱾ ᱥᱟᱹᱨᱤᱜᱮ ᱱᱤᱛᱟᱜ ᱥᱚᱢᱚᱭ ᱨᱮᱦᱚᱸ ᱫᱩᱞᱟᱹᱲ ᱡᱩᱫᱤ ᱟᱵᱚ ᱨᱮ ᱵᱟᱝ ᱛᱟᱦᱮᱱ ᱠᱷᱟᱡ ᱫᱚ, ᱛᱚᱵᱮ ᱚᱠᱟ ᱞᱮᱠᱟ ᱛᱮᱦᱚᱸ ᱡᱤᱥᱩᱣᱟᱜ ᱦᱚᱨ ᱨᱮᱫᱚ ᱵᱟᱵᱚᱱ ᱛᱟᱦᱮᱸ ᱫᱟᱲᱮᱭᱟᱜᱼᱟ᱾ ᱧᱮᱞ ᱜᱮᱭᱟᱵᱚᱱ ᱟᱵᱚᱣᱟᱜ ᱜᱷᱟᱨᱚᱸᱡᱽ ᱨᱮᱜᱮ ᱡᱩᱫᱤ ᱫᱩᱞᱟᱹᱲ ᱵᱟᱹᱱᱩᱜ ᱠᱷᱟᱡ ᱪᱮᱫ ᱦᱩᱭᱩᱜᱼᱟ? ᱚᱱᱮ ᱢᱮᱱᱮᱫ ᱠᱟᱱ ᱠᱚᱨᱤᱱᱛᱷᱤ ᱠᱚᱣᱟᱜ ᱯᱩᱛᱷᱤ ᱨᱮ, ᱚᱱᱮ ᱛᱷᱟᱹᱨᱤ ᱵᱟᱹᱴᱤ ᱥᱟᱰᱮᱜ ᱞᱮᱠᱟᱱᱟᱜ ᱠᱟᱱᱟ ᱚᱱᱟ ᱫᱚ, ᱫᱩᱞᱟᱹᱲ ᱵᱟᱝ ᱛᱟᱦᱮᱱ ᱠᱷᱟᱱ ᱫᱚ᱾ ᱦᱮᱸ ᱥᱮ ᱵᱟᱝ? ᱚᱱᱮ ᱠᱚᱨᱛᱟᱞ, ᱦᱮᱸ, ᱪᱷᱟᱝ ᱪᱷᱟᱝᱚᱜ ᱠᱚᱨᱛᱟᱞ ᱞᱮᱠᱟ ᱦᱩᱭ ᱫᱟᱲᱮᱭᱟᱜᱼᱟ᱾ ᱢᱮᱱᱠᱷᱟᱱ ᱫᱩᱞᱟᱹᱲ ᱫᱚ ᱟᱹᱰᱤ ᱥᱚᱨᱚᱥ ᱜᱮᱭᱟ᱾ ᱢᱮᱱᱮᱫ ᱠᱟᱱᱟᱭ, ᱪᱮᱞᱟ ᱦᱩᱭᱩᱜ ᱫᱚ ᱡᱤᱭᱚᱱ ᱨᱮ ᱟᱭᱢᱟ ᱫᱟᱲᱮ ᱦᱩᱭᱩᱜᱼᱟ᱾ ᱚᱱᱮ ᱟᱢ ᱞᱟᱹᱭ ᱥᱟᱰᱮ ᱠᱮᱫ, ᱫᱟᱲᱮ ᱦᱩᱭᱩᱜᱼᱟ᱾ ᱪᱮᱞᱟ ᱡᱩᱫᱤ ᱵᱚᱱ ᱵᱮᱱᱟᱜ ᱠᱟᱱ ᱠᱷᱟᱡ ᱡᱤᱥᱩ ᱨᱮᱱ, ᱫᱟᱲᱮ ᱦᱩᱭᱩᱜᱼᱟ ᱟᱭᱢᱟ᱾ ᱜᱟᱛᱮ ᱵᱟᱹᱜᱤ ᱠᱚ ᱦᱩᱭᱩᱜᱼᱟ, ᱨᱤᱡ ᱨᱚᱝ ᱵᱟᱹᱜᱤᱭᱟᱜ ᱦᱩᱭᱩᱜᱼᱟ, ᱟᱭᱢᱟ ᱚᱱᱠᱟᱱᱟᱜ ᱠᱚ ᱵᱟᱹᱜᱤᱭᱟᱜ ᱦᱩᱭᱩᱜᱼᱟ᱾ ᱚᱱᱟᱛᱮ ᱟᱹᱰᱤ ᱜᱮ ᱢᱩᱥᱠᱤᱞᱟᱜ ᱠᱟᱱᱟ᱾ ᱢᱮᱱᱠᱷᱟᱱ ᱱᱚᱣᱟ ᱠᱚᱵᱚᱱ ᱫᱮᱭᱟ ᱜᱤᱰᱤ ᱠᱟᱜ ᱠᱷᱟᱡ ᱛᱟᱭᱚᱢ ᱛᱮ ᱨᱟᱹᱥᱠᱟᱹ ᱫᱚ ᱵᱚᱱ ᱧᱟᱢᱟ᱾ ᱠᱩᱲᱟᱹᱭ ᱫᱚ ᱢᱟᱨᱟᱝ ᱟᱵᱚᱣᱟᱜ ᱫᱚ᱾ ᱡᱤᱥᱩ ᱧᱩᱛᱩᱢ ᱛᱮ ᱦᱟᱦᱟᱲᱟ ᱠᱟᱹᱢᱤ ᱠᱚ ᱦᱩᱭ ᱫᱟᱲᱮᱭᱟᱜᱼᱟ᱾ ᱟᱭᱢᱟ ᱦᱚᱲ ᱩᱱᱤᱭᱟᱜ ᱨᱟᱡᱽ ᱞᱟᱹᱜᱤᱫ ᱠᱚ ᱥᱟᱯᱲᱟᱜᱼᱟ᱾ ᱡᱤᱥᱩ ᱞᱟᱹᱜᱤᱫ ᱟᱵᱚᱣᱟᱜ ᱢᱚᱱ ᱨᱮ ᱫᱩᱞᱟᱹᱲ ᱦᱩᱭᱩᱜ ᱡᱟᱹᱨᱩᱲ ᱠᱟᱱᱟ, ᱛᱚᱵᱮ ᱜᱮ ᱩᱱᱤ ᱞᱟᱹᱜᱤᱫ ᱵᱚᱱ ᱠᱟᱹᱢᱤ ᱫᱟᱲᱮᱭᱟᱜᱼᱟ᱾ ᱟᱵᱚᱣᱟᱜ ᱢᱚᱱᱮ ᱨᱮ ᱡᱤᱥᱩ ᱞᱟᱹᱜᱤᱫ ᱯᱟᱹᱦᱤᱞ ᱫᱩᱞᱟᱹᱲ, ᱤᱱᱟᱹ ᱠᱟᱛᱮ ᱜᱮ ᱮᱴᱟᱜ ᱦᱚᱲ ᱵᱚᱱ ᱫᱩᱞᱟᱹᱲ ᱟᱠᱚᱣᱟ᱾ ᱤᱥᱥᱚᱨ ᱵᱟᱵᱟ ᱫᱩᱞᱟᱹᱲ ᱦᱩᱭᱩᱜ ᱛᱟᱵᱚᱱᱟ, ᱤᱱᱟᱹ ᱠᱟᱛᱮ ᱟᱵᱚ ᱟᱰᱮ ᱯᱟᱥᱮ ᱨᱮᱱ, ᱦᱮᱸ ᱥᱮ ᱵᱟᱝ? ᱚᱱᱟ ᱠᱟᱱᱟ ᱵᱟᱨᱭᱟ ᱦᱩᱠᱩᱢ ᱚᱱᱮ ᱡᱤᱥᱩᱭ ᱮᱢ ᱟᱠᱟᱱ᱾ ᱟᱨ ᱠᱷᱟᱹᱴᱤ ᱜᱮ ᱚᱱᱠᱟ ᱠᱟᱱᱟ, ᱛᱤᱱ ᱫᱷᱟᱹᱵᱤᱡ ᱡᱤᱥᱩ ᱢᱟᱹᱥᱤ ᱵᱟᱵᱚᱱ ᱫᱩᱞᱟᱹᱲᱤᱭᱟ ᱟᱵᱚᱣᱟᱜ ᱢᱚᱱᱮ ᱚᱱᱛᱚᱨ ᱛᱮ, ᱟᱵᱚ ᱵᱟᱵᱚᱱ ᱠᱟᱹᱢᱤ ᱫᱟᱲᱮᱭᱟᱜᱼᱟ᱾ ᱚᱱᱟᱛᱮ ᱥᱩᱯᱨᱩᱛᱚᱜ ᱡᱟᱹᱨᱩᱲ ᱛᱟᱵᱚᱱᱟ ᱫᱩᱞᱟᱹᱲ ᱨᱮ, ᱛᱚᱵᱮ ᱜᱮᱵᱚᱱ ᱠᱟᱹᱢᱤ ᱫᱟᱲᱮᱭᱟᱜᱼᱟ᱾ ᱢᱮᱱᱮᱫ ᱠᱟᱱᱟᱭ, ᱮᱠᱮᱱ ᱢᱚᱪᱟ ᱠᱟᱛᱷᱟ ᱛᱮ ᱫᱩᱞᱟᱹᱲ ᱫᱚ ᱵᱟᱝ, ᱠᱟᱹᱢᱤ ᱦᱚᱛᱮ ᱛᱮ ᱥᱟᱹᱨᱤᱭᱟᱜ ᱫᱩᱞᱟᱹᱲ ᱵᱚᱱ ᱩᱫᱩᱜ ᱢᱟ, ᱢᱮᱱᱮᱫ ᱠᱟᱱᱟ ᱥᱚᱥᱛᱚᱨ ᱨᱮ᱾ ᱚᱸᱰᱮ ᱢᱮᱱᱮᱫ ᱠᱟᱱᱟ, ᱯᱟᱹᱦᱤᱞ ᱡᱚᱦᱟᱱ 3 ᱨᱮᱭᱟᱜ 18 ᱨᱮ ᱢᱮᱱᱮᱫ ᱠᱟᱱᱟ, ᱮᱠᱮᱱ ᱢᱚᱪᱟ ᱠᱟᱛᱷᱟ ᱛᱮ ᱫᱩᱞᱟᱹᱲ ᱫᱚ ᱵᱟᱝ, ᱢᱚᱪᱟ ᱠᱟᱛᱷᱟ ᱛᱮ ᱫᱩᱞᱟᱹᱲ ᱨᱚᱲ ᱫᱚ ᱟᱞᱜᱟ ᱜᱮᱭᱟ, ᱢᱮᱱᱠᱷᱟᱱ ᱠᱟᱹᱢᱤ ᱛᱮ ᱪᱮᱠᱟ ᱦᱩᱭᱩᱜ ᱛᱟᱵᱚᱱᱟ? ᱩᱫᱩᱜ ᱦᱩᱭᱩᱜ ᱛᱟᱵᱚᱱᱟ᱾ ᱢᱟᱱᱮ ᱯᱩᱨᱟᱹ ᱠᱣᱟᱨᱴᱟᱨ, ᱯᱩᱨᱟᱹ 3 ᱢᱟᱹᱦᱱᱟᱹ ᱵᱚᱱ ᱪᱮᱫ, ᱤᱥᱥᱚᱨ ᱞᱟᱹᱜᱤᱫ ᱪᱮᱫ ᱵᱮᱱᱟᱣ? ᱜᱟᱛᱮ ᱵᱮᱱᱟᱣ᱾ ᱛᱤᱱ ᱫᱷᱟᱹᱵᱤᱡ ᱤᱥᱥᱚᱨᱟᱜ ᱜᱚᱦᱟ, ᱡᱤᱥᱩᱣᱟᱜ ᱜᱚᱦᱟ, ᱟᱯᱱᱟᱨᱟᱜ ᱜᱚᱦᱟ, ᱱᱚᱣᱟ ᱠᱚ ᱵᱟᱵᱚᱱ ᱞᱟᱹᱭᱟ, ᱜᱟᱛᱮ ᱫᱚ ᱵᱟᱵᱚᱱ ᱵᱮᱱᱟᱣ ᱫᱟᱲᱮ ᱠᱚᱣᱟ᱾ ᱚᱱᱮ ᱚᱱᱟ ᱠᱚ ᱦᱚᱛᱮ ᱛᱮᱜᱮ ᱟᱵᱚ ᱫᱚ ᱟᱰᱮ ᱯᱟᱥᱮ ᱨᱮᱱ ᱦᱚᱲ ᱵᱚᱱ ᱚᱨ ᱥᱩᱨ ᱫᱟᱲᱮ ᱠᱚᱣᱟ ᱡᱤᱥᱩᱣᱟᱜ ᱡᱟᱸᱜᱟ ᱵᱩᱴᱟᱹ ᱴᱷᱮᱱ᱾ ᱟᱫᱚᱭ ᱢᱮᱱᱮᱫ ᱠᱟᱱᱟ ᱱᱚᱰᱮ, ᱥᱮᱨᱢᱟ ᱨᱮᱭᱟᱜ ᱴᱷᱚᱱᱚᱠ ᱵᱟᱹᱜᱤ ᱠᱟᱛᱮ ᱥᱮᱨᱢᱟ ᱜᱚᱰᱮᱛ ᱠᱚ ᱥᱟᱶᱛᱮ ᱤᱥᱥᱚᱨ ᱵᱟᱵᱟ ᱥᱟᱨᱦᱟᱣ ᱟᱨ ᱚᱬᱦᱮ ᱦᱮᱞᱢᱮᱞ ᱠᱚᱭ ᱵᱟᱹᱜᱤᱭᱟᱫᱟ ᱡᱤᱥᱩ ᱢᱟᱹᱥᱤ ᱫᱚ, ᱡᱮᱢᱚᱱ ᱵᱟᱧᱪᱟᱣ ᱢᱟᱱᱣᱟ ᱠᱚ ᱧᱟᱢ ᱫᱟᱲᱮᱭᱟᱜ᱾ ᱟᱨ ᱛᱤᱦᱤᱧ ᱫᱚ ᱟᱹᱰᱤ ᱢᱟᱨᱟᱝ ᱫᱟᱭ, ᱚᱱᱮ ᱵᱚᱱ ᱪᱮᱪᱮᱫ ᱠᱟᱱ ᱱᱚᱣᱟ ᱦᱟᱯᱛᱟ ᱨᱮᱭᱟᱜ ᱯᱟᱴ ᱮᱦᱚᱵ ᱠᱷᱚᱱ ᱜᱮ, ᱱᱚᱣᱟ ᱫᱚ ᱟᱵᱚᱭ ᱮᱢ ᱠᱟᱜ ᱵᱚᱱᱟ᱾ ᱥᱮᱵᱷᱮᱱ ᱰᱮ ᱮᱰᱵᱷᱮᱱᱴᱤᱥᱴ ᱥᱮᱥ ᱠᱟᱞᱤᱥᱤᱭᱟ ᱦᱩᱭᱩᱜ-ᱛᱮ ᱟᱹᱰᱤ ᱢᱟᱨᱟᱝ ᱵᱷᱟᱨ᱾ ᱱᱚᱣᱟ ᱦᱟᱯᱛᱟ ᱨᱮᱭᱟᱜ ᱵᱚᱦᱚᱜ ᱠᱟᱛᱷᱟ ᱵᱚᱱ ᱧᱮᱞ ᱞᱮᱠᱷᱟᱡ, ᱢᱤᱫ ᱛᱟᱲᱟᱢ ᱵᱤᱥᱣᱟᱹᱥ ᱨᱮ, ᱦᱮᱸ ᱥᱮ ᱵᱟᱝ? ᱵᱤᱥᱣᱟᱹᱥ ᱨᱮ ᱢᱤᱫ ᱛᱟᱲᱟᱢ᱾ ᱛᱤᱱ ᱨᱮ ᱱᱚᱣᱟ ᱠᱚᱵᱚᱱ ᱠᱟᱹᱢᱤᱭᱟ, ᱜᱚᱦᱟ ᱵᱚᱱ ᱮᱢᱟ, ᱤᱥᱥᱚᱨᱟᱜ ᱫᱩᱞᱟᱹᱲ ᱵᱚᱱ ᱥᱚᱫᱚᱨᱟ, ᱱᱚᱣᱟ ᱫᱚ ᱢᱤᱫ ᱛᱟᱲᱟᱢ, ᱢᱤᱢᱤᱫ ᱛᱟᱲᱟᱢ ᱵᱚᱱ ᱪᱤᱠᱟᱹᱜ ᱠᱟᱱᱟ ᱵᱚᱱ, ᱵᱤᱥᱣᱟᱹᱥ ᱨᱮᱵᱚᱱ ᱞᱟᱦᱟ ᱤᱫᱤᱜ ᱠᱟᱱᱟ᱾ ᱦᱚᱸᱜᱼᱚ ᱱᱚᱣᱟ ᱟᱹᱰᱤ ᱡᱟᱹᱨᱩᱲᱟ᱾ ᱱᱚᱣᱟ ᱥᱚᱠᱚᱞ ᱦᱤᱞᱳᱜ ᱯᱟᱴ ᱱᱟᱥᱮᱭᱟᱜ ᱱᱚᱰᱮ ᱢᱮᱱᱮᱫ ᱠᱟᱱᱟᱭ, ᱱᱚᱜᱼᱚ ᱱᱚᱣᱟ ᱥᱮᱵᱷᱮᱱ ᱰᱮ ᱮᱰᱵᱷᱮᱱᱴᱤᱥᱴ ᱢᱟᱱᱰᱤᱨ ᱨᱮ ᱫᱟᱭᱤᱠ ᱢᱮᱱᱟᱜᱼᱟ, ᱟᱹᱰᱤ ᱢᱟᱨᱟᱝ ᱫᱟᱭᱤᱠ ᱢᱮᱱᱟᱜᱼᱟ᱾ ᱢᱮᱱᱮᱫ ᱠᱟᱱᱟ, ᱱᱚᱝᱠᱟᱱ ᱦᱚᱲ ᱡᱮᱢᱚᱱ ᱢᱮᱱᱟᱜ ᱠᱚ ᱠᱷᱟᱱ, ᱩᱱᱠᱩ ᱠᱚ ᱯᱚᱱᱛᱷᱟᱭ ᱢᱟ ᱢᱟᱱᱰᱤ ᱨᱮ, ᱥᱟᱱᱟᱢ ᱦᱚᱲ ᱩᱱᱤᱭᱟᱜ ᱠᱟᱹᱢᱤ ᱨᱮᱠᱚ ᱪᱤᱠᱟᱹᱜ? ᱥᱮᱞᱮᱫᱚᱜ᱾ ᱛᱮᱦᱮᱧ ᱵᱚᱱ ᱟᱸᱡᱚᱢᱮᱫ ᱠᱟᱱ ᱵᱚᱭᱦᱟ ᱢᱤᱥᱨᱟ ᱠᱚ, ᱱᱚᱜᱼᱚ ᱱᱚᱣᱟ ᱢᱟᱱᱰᱤ ᱥᱮᱥ ᱠᱟᱹᱞᱤᱥᱤᱭᱟ ᱨᱮ ᱵᱚᱱ ᱡᱚᱲᱟᱣ ᱠᱟᱱ ᱦᱩᱫᱤᱥ ᱨᱮᱭᱟᱜ ᱠᱟᱛᱷᱟ ᱠᱟᱱᱟ ᱱᱚᱣᱟ ᱫᱚ᱾ ᱥᱟᱱᱟᱢ ᱦᱚᱲ ᱡᱮᱢᱚᱱ ᱩᱱᱤᱭᱟᱜ ᱠᱟᱹᱢᱤ ᱨᱮᱵᱚᱱ ᱪᱤᱠᱟᱹᱜ ᱢᱟᱵᱚᱱ? ᱥᱮᱞᱮᱫᱚᱜ ᱢᱟ᱾ ᱡᱩᱫᱤ ᱟᱢ ᱟᱨ ᱤᱧ ᱟᱵᱚᱣᱟᱜ ᱫᱩᱞᱟᱹᱲ ᱡᱤᱥᱩ ᱨᱮ ᱢᱮᱱᱟᱜ ᱠᱷᱟᱱ, ᱥᱮ ᱡᱤᱥᱩᱣᱟᱜ ᱫᱩᱞᱟᱹᱲ ᱟᱵᱚ ᱨᱮ ᱢᱮᱱᱟᱜ ᱠᱷᱟᱱ, ᱛᱚᱵᱮ ᱫᱚ ᱩᱱᱤᱭᱟᱜ ᱠᱟᱹᱢᱤ ᱨᱮᱵᱚᱱ ᱪᱤᱠᱟᱹᱜ ᱢᱟᱵᱚᱱ? ᱥᱮᱞᱮᱫᱚᱜ ᱢᱟ᱾ ᱱᱚᱣᱟ ᱠᱚᱫᱚ ᱟᱭᱢᱟ ᱚᱠᱛᱮ ᱵᱟᱝ ᱦᱩᱭ ᱟᱠᱟᱱᱟ, ᱵᱟᱝ ᱦᱩᱭᱩᱜ ᱠᱟᱱᱟ ᱟᱭᱢᱟ ᱚᱠᱛᱮ ᱟᱵᱚᱣᱟᱜ ᱢᱟᱱᱰᱤ ᱨᱮ᱾ ᱟᱹᱰᱤ ᱡᱟᱹᱨᱩᱲ ᱜᱮᱭᱟ ᱯᱚᱱᱛᱷᱟ ᱵᱮᱱᱟᱣ ᱟᱨ ᱢᱤᱢᱤᱫ ᱦᱚᱲ ᱠᱚ ᱠᱟᱹᱢᱤ ᱨᱮ ᱥᱮᱞᱮᱫ ᱠᱚ᱾ ᱟᱢᱟᱜ ᱫᱟᱭᱤᱠ, ᱤᱧᱟᱹᱜ ᱫᱟᱭᱤᱠ, ᱟᱵᱚ ᱠᱚᱣᱟᱜ ᱫᱟᱭᱤᱠ ᱠᱟᱱᱟ ᱢᱟᱱᱰᱤ ᱨᱮ ᱥᱮᱞᱮᱫ ᱠᱚ, ᱡᱮᱢᱚᱱ ᱩᱱᱤᱭᱟᱜ ᱜᱚᱦᱟ, ᱩᱱᱤᱭᱟᱜ ᱵᱚᱱ ᱯᱨᱚᱪᱟᱨ ᱫᱟᱲᱮᱭᱟᱜ᱾ ᱱᱚᱣᱟ ᱫᱷᱟᱹᱨᱛᱤ ᱨᱮ ᱛᱤᱱ ᱦᱟᱹᱵᱤᱡ ᱢᱟᱱᱰᱤ ᱨᱮᱱ ᱢᱟᱹᱭᱡᱤ ᱟᱨ ᱵᱟᱵᱟ ᱠᱚ ᱢᱤᱫ ᱛᱮ ᱵᱟᱠᱚ ᱠᱟᱹᱢᱤ, ᱤᱥᱥᱚᱨᱟᱜ ᱨᱟᱡᱽ ᱨᱮᱭᱟᱜ ᱠᱟᱹᱢᱤ ᱫᱚ ᱵᱟᱝ ᱪᱟᱵᱟᱜᱼᱟ᱾ ᱛᱤᱱ ᱫᱷᱟᱹᱵᱤᱡ ᱟᱵᱚ ᱢᱤᱫ ᱡᱚᱢᱚᱠ ᱛᱮ ᱵᱟᱵᱚᱱ ᱠᱟᱹᱢᱤ, ᱜᱚᱜᱚ ᱵᱟᱵᱟ, ᱵᱚᱭᱦᱟ ᱢᱤᱥᱨᱟ ᱠᱚ, ᱛᱤᱱ ᱫᱷᱟᱹᱵᱤᱡ ᱵᱟᱵᱚᱱ ᱢᱤᱫᱚᱜ, ᱚᱱᱟ ᱛᱮᱵᱚᱱ ᱪᱮᱫ ᱠᱮᱫ ᱞᱟᱦᱟ ᱯᱟᱴ ᱠᱚᱨᱮ ᱦᱩᱰᱤᱧ ᱫᱚᱞ ᱠᱚ ᱠᱟᱹᱢᱤ ᱡᱷᱩᱸ ᱠᱟᱛᱮ, ᱚᱱᱮ ᱚᱱᱟᱜᱮ ᱠᱷᱚᱡᱚᱜ ᱠᱟᱱᱟ ᱤᱥᱥᱚᱨ ᱫᱚ᱾ ᱠᱟᱹᱭ ᱦᱚᱲ ᱠᱚᱣᱟᱜ ᱵᱟᱧᱪᱟᱣ ᱞᱟᱹᱜᱤᱫ ᱟᱵᱚᱣᱟᱜ ᱠᱟᱹᱢᱤ ᱡᱤᱥᱩ ᱡᱤᱢᱟᱹ ᱠᱟᱛᱮ ᱦᱩᱭᱩᱜ ᱡᱟᱹᱨᱩᱲ ᱠᱟᱱ ᱛᱟᱵᱚᱱᱟ᱾ ᱡᱤᱥᱩ ᱨᱮ ᱡᱤᱢᱟᱹ ᱠᱟᱛᱮ ᱦᱩᱭᱩᱜ ᱡᱟᱹᱨᱩᱲ ᱠᱟᱱ ᱛᱟᱵᱚᱱᱟ᱾ ᱚᱠᱛᱮ ᱫᱚ ᱟᱹᱰᱤ ᱫᱟᱢᱟᱱ ᱜᱮᱭᱟ᱾ ᱚᱠᱛᱮ ᱫᱚ ᱯᱟᱨᱚᱢ ᱪᱟᱞᱟᱜ ᱠᱟᱱᱟ ᱫᱤᱱ, ᱫᱤᱱᱟᱹᱢ ᱫᱤᱱ᱾ ᱫᱷᱟᱹᱨᱛᱤ ᱨᱮᱭᱟᱜ ᱥᱮᱥ ᱚᱠᱛᱮ ᱨᱮ ᱢᱮᱱᱟᱜ ᱵᱚᱱᱟ ᱟᱵᱚ ᱫᱚ᱾ ᱟᱨ ᱚᱱᱮ ᱢᱩᱪᱟᱹᱫ ᱦᱚᱦᱚ, ᱢᱩᱪᱟᱹᱫ ᱪᱮᱦᱟᱣᱱᱟ ᱟᱵᱚ ᱦᱚᱛᱮ ᱛᱮ ᱫᱷᱟᱹᱨᱛᱤ ᱨᱮᱱ ᱦᱚᱲ ᱠᱚ ᱧᱟᱢ ᱢᱟ, ᱡᱮᱢᱚᱱ ᱟᱞᱚ ᱠᱚ ᱯᱟᱱᱫᱩᱞᱚᱜ ᱵᱟᱧᱪᱟᱜ ᱠᱷᱟᱱ ᱫᱚ᱾ ᱢᱟᱱᱰᱤ ᱨᱮ ᱥᱚᱱᱚᱛ ᱡᱤᱣᱟᱜ ᱫᱟᱱ ᱠᱚ ᱢᱮᱱᱟᱜᱼᱟ᱾ ᱚᱱᱟ ᱫᱚ ᱴᱷᱤᱠ ᱞᱮᱠᱟᱛᱮ ᱪᱮᱠᱟ ᱡᱟᱹᱨᱩᱲ ᱠᱟᱱᱟ? ᱵᱮᱣᱦᱟᱨ ᱡᱟᱹᱨᱩᱲ ᱠᱟᱱᱟ᱾ ᱩᱱᱤᱭᱟᱜ ᱠᱟᱹᱢᱤ ᱨᱮ ᱵᱮᱣᱦᱟᱨ ᱞᱮᱠᱷᱟᱱ ᱟᱹᱰᱤ ᱦᱚᱲ ᱵᱟᱧᱪᱟᱣ ᱠᱚ ᱧᱟᱢ ᱫᱟᱲᱮᱭᱟᱜᱼᱟ᱾ ᱟᱭᱢᱟ ᱦᱚᱲ ᱫᱚᱵᱚᱱ ᱢᱮᱱᱟ, "ᱤᱧ ᱫᱚ ᱪᱮᱫ ᱤᱧ ᱪᱮᱠᱟᱭᱟ, ᱩᱱᱠᱩ ᱪᱚᱝ ᱢᱮᱱᱟᱜ ᱠᱚᱜᱮ ᱱᱟᱦᱟᱜ᱾" ᱟᱫᱚ ᱩᱱᱤ ᱦᱚᱸᱭ ᱢᱮᱱᱟ, "ᱤᱧ ᱫᱚ ᱪᱮᱫ ᱤᱧ ᱪᱮᱠᱟᱭᱟ, ᱩᱱᱠᱩ ᱪᱚᱝ ᱢᱮᱱᱟᱜ ᱠᱚ᱾" ᱛᱚᱵᱮ ᱫᱚ ᱚᱠᱚᱭ ᱦᱚᱸ ᱵᱟᱭ ᱪᱮᱠᱟᱭᱟ᱾ ᱟᱢ ᱦᱚᱸᱢ ᱢᱮᱱᱟ, "ᱩᱱᱤ ᱱᱟᱦᱟᱜ ᱮ ᱪᱮᱠᱟᱭᱟ", ᱦᱟᱹᱱᱤ ᱦᱚᱸᱭ ᱢᱮᱱᱟ, "ᱱᱩᱭ ᱱᱟᱦᱟᱜ ᱮ ᱪᱮᱠᱟᱭᱟ", ᱛᱚᱵᱮ ᱥᱟᱨᱮᱡ ᱱᱟᱭ ᱚᱠᱚᱭ? ᱚᱠᱚᱭ ᱦᱚᱸ ᱵᱟᱝ᱾ ᱡᱩᱫᱤ ᱚᱸᱰᱮ ᱵᱚᱱ ᱢᱮᱱ ᱞᱮᱠᱷᱟᱡ, "ᱤᱧ ᱪᱮᱠᱟᱭᱟ", ᱟᱢ ᱦᱚᱸᱢ ᱢᱮᱱᱟ, "ᱤᱧ ᱪᱮᱠᱟᱭᱟ", ᱛᱚᱵᱮ ᱫᱚ ᱡᱚᱛᱚ ᱵᱚᱱ ᱪᱮᱠᱟᱭᱮᱫᱟ᱾ ᱧᱮᱞ ᱫᱟᱵᱚᱱ ᱵᱚᱭᱦᱟ ᱢᱤᱥᱨᱟ ᱠᱚ, ᱛᱮᱦᱮᱧ ᱫᱮ ᱵᱤᱥᱣᱟᱥᱤ ᱢᱤᱫ ᱛᱟᱲᱟᱢ ᱵᱚᱱ ᱞᱟᱦᱟᱜ ᱢᱟ᱾ ᱟᱢ ᱦᱚᱸ ᱱᱚᱣᱟ ᱜᱮ ᱢᱮᱱ ᱢᱮ, "ᱤᱧ ᱪᱮᱠᱟᱭᱟ", ᱟᱢ ᱦᱚᱸ ᱱᱚᱣᱟ ᱜᱮ ᱢᱮᱱ ᱢᱮ, "ᱤᱧ ᱪᱮᱠᱟᱭᱟ", ᱤᱧ ᱦᱚᱸᱧ ᱢᱮᱱᱟ, "ᱤᱧ ᱪᱮᱠᱟᱭᱟ", ᱛᱚ ᱡᱚᱛᱚ ᱵᱚᱱ ᱪᱮᱠᱟᱭᱟ᱾ ᱮᱱᱛᱮ ᱤᱥᱥᱚᱨ ᱫᱚ ᱫᱩᱞᱟᱹᱲ ᱠᱟᱜ ᱵᱚᱱᱟ᱾ ᱟᱡ ᱨᱮᱱ ᱮᱥᱠᱟᱨ ᱦᱚᱯᱚᱱᱮ ᱮᱢ ᱠᱮᱫᱮᱭᱟ᱾ ᱚᱱᱟ ᱫᱩᱞᱟᱹᱲ ᱟᱵᱚᱨᱮ ᱢᱮᱱᱟᱜᱼᱟ᱾ ᱚᱱᱟ ᱵᱟᱧᱪᱟᱣ ᱨᱮᱭᱟᱜ ᱥᱚᱢᱵᱟᱫ ᱡᱮᱢᱚᱱ ᱵᱚᱱ ᱪᱤᱠᱟᱹᱭᱟᱵᱚᱱ, ᱫᱷᱟᱹᱨᱛᱤ ᱨᱮᱱ ᱢᱤᱢᱤᱫ ᱦᱚᱲ ᱴᱷᱮᱱ ᱵᱚᱱ ᱥᱮᱴᱮᱨ ᱫᱟᱲᱮᱭᱟᱜ, ᱡᱮᱢᱚᱱ ᱩᱱᱠᱩ ᱠᱚ ᱵᱟᱧᱪᱟᱣ ᱫᱟᱲᱮᱭᱟᱜ᱾ ᱤᱥᱚᱨ ᱟᱵᱚ ᱥᱟᱱᱟᱢ ᱠᱚ ᱜᱚᱲᱚ ᱨᱮ ᱵᱷᱚᱨ ᱵᱚᱱ ᱢᱟ᱾ ᱟᱥ ᱟᱨ ᱵᱷᱚᱨᱥᱟ ᱢᱮᱱᱟᱜ ᱛᱤᱧᱟᱹ, ᱛᱮᱦᱮᱧᱟᱜ ᱯᱟᱴ ᱨᱮᱵᱚᱱ ᱪᱮᱫ ᱠᱟᱫᱟ ᱟᱹᱰᱤ ᱟᱭᱢᱟ ᱠᱟᱛᱷᱟ, ᱟᱨ ᱢᱚᱱᱮ ᱞᱟᱜᱟᱣ ᱠᱟᱛᱮ ᱡᱮᱢᱚᱱ ᱱᱚᱣᱟ ᱥᱮᱥ ᱪᱮᱦᱟᱣᱱᱟ ᱨᱮᱭᱟᱜ ᱥᱚᱢᱵᱟᱫ ᱵᱚᱱ ᱞᱟᱹᱭ ᱡᱟᱹᱦᱤᱨ ᱥᱟᱱᱟᱢ ᱠᱚᱴᱷᱮᱱ᱾ ᱤᱥᱚᱨ ᱜᱚᱲᱚ ᱟᱨᱮ ᱵᱷᱚᱨ ᱟᱵᱚᱱ ᱢᱟ᱾ ᱫᱮᱵᱚᱱ ᱠᱚᱭᱟ᱾ ᱥᱮᱨᱢᱟ ᱨᱮᱱ ᱵᱟᱵᱟ, ᱫᱟᱭᱟ ᱟᱨ ᱫᱩᱞᱟᱹᱲ ᱛᱮ ᱯᱮᱨᱮᱡ, ᱟᱢ ᱫᱚ ᱟᱥᱟᱢ ᱵᱮᱲᱮᱢ ᱫᱩᱞᱟᱹᱲ ᱟᱠᱟᱫ ᱞᱮᱭᱟ᱾ ᱟᱞᱮ ᱠᱟᱹᱭᱟᱱ ᱨᱮᱦᱚᱸ ᱯᱨᱚᱵᱷᱩ, ᱟᱢ ᱫᱚ ᱟᱢᱨᱮᱱ ᱱᱤᱡᱮ ᱦᱚᱯᱚᱱ ᱵᱟᱢ ᱢᱟᱭᱟᱣ ᱟᱫᱮᱭᱟ, ᱵᱤᱪᱠᱚᱢ ᱱᱚᱣᱟ ᱠᱟᱹᱭ ᱫᱷᱟᱹᱨᱛᱤ ᱛᱮᱢ ᱠᱩᱞ ᱠᱮᱫᱮᱭᱟ, ᱡᱮᱢᱚᱱ ᱟᱞᱮ ᱠᱚᱣᱟᱜ ᱵᱟᱧᱪᱟᱣ ᱦᱩᱭ ᱫᱟᱲᱮᱭᱟᱜ᱾ ᱵᱟᱵᱟ ᱤᱥᱚᱨ, ᱛᱮᱦᱮᱧ ᱱᱚᱣᱟ ᱡᱤᱭᱚᱱ ᱮᱢ ᱫᱚᱦᱚ ᱟᱠᱟᱫ ᱞᱮ, ᱟᱢ ᱫᱚᱢ ᱠᱷᱚᱡᱚᱜ ᱠᱟᱱᱟ ᱟᱞᱮᱭᱟᱜ ᱡᱤᱭᱚᱱ ᱦᱚᱛᱮ ᱛᱮ ᱟᱢᱟᱜ ᱢᱚᱦᱤᱢᱟ ᱦᱩᱭᱩᱜ᱾ ᱟᱞᱮᱭᱟᱜ ᱡᱤᱭᱚᱱ ᱫᱚ ᱱᱚᱝᱠᱟ ᱦᱩᱭᱩᱜ ᱢᱟ ᱡᱮ ᱧᱩᱛ ᱨᱮ ᱢᱮᱱᱟᱜ ᱠᱚ ᱵᱚᱭᱦᱟ ᱟᱨ ᱢᱤᱥᱨᱟ ᱠᱚ, ᱩᱱᱠᱩ ᱦᱚᱸ ᱚᱱᱟ ᱦᱟᱦᱟᱲᱟ ᱢᱟᱨᱥᱟᱞ ᱨᱮ ᱟᱹᱜᱩ ᱫᱟᱲᱮᱭᱟᱠᱚ ᱯᱨᱚᱵᱷᱩ᱾ ᱟᱞᱮ ᱞᱮ ᱠᱷᱚᱡᱚᱜ ᱟᱢᱟᱜ ᱡᱤᱣᱤᱢ ᱫᱟᱱ ᱟᱞᱮᱭᱟ, ᱟᱢᱟᱜ ᱟᱹᱭᱩᱨ ᱨᱮ ᱡᱮᱢᱚᱱᱮᱢ ᱟᱹᱭᱩᱨ ᱞᱮᱭᱟ ᱯᱨᱚᱵᱷᱩ, ᱜᱚᱲᱚ ᱨᱮᱢ ᱵᱷᱚᱨ ᱞᱮᱭᱟ ᱯᱨᱚᱵᱷᱩ, ᱡᱮᱢᱚᱱ ᱚᱠᱚᱭ ᱟᱢ ᱵᱟᱠᱚ ᱵᱟᱲᱟᱭ ᱠᱟᱜ ᱢᱮ, ᱩᱱᱠᱩ ᱦᱚᱸᱞᱮ ᱞᱟᱹᱭ ᱫᱟᱲᱮᱭᱟᱠᱚ ᱟᱨ ᱟᱢᱟᱜ ᱨᱟᱡᱽ ᱨᱮ ᱞᱟᱹᱜᱤᱫ ᱩᱱᱠᱩ ᱠᱚ ᱥᱟᱯᱲᱟᱣ ᱫᱟᱲᱮᱭᱟᱜ᱾ ᱵᱟᱵᱟ ᱤᱥᱚᱨ, ᱛᱮᱦᱮᱧᱟᱜ ᱱᱚᱣᱟ ᱯᱟᱴ ᱨᱮ ᱛᱤᱱᱟᱹᱜ ᱠᱚ ᱥᱮᱞᱮᱫ ᱠᱟᱱ, ᱚᱱᱟ ᱠᱚ ᱟᱸᱡᱚᱢᱮᱫ ᱠᱟᱱ ᱥᱩᱨ ᱥᱟᱺᱜᱤᱧ ᱠᱷᱚᱡ, ᱩᱱᱠᱩ ᱥᱟᱶᱛᱮᱢ ᱦᱩᱭᱩᱜᱼᱟ ᱯᱨᱚᱵᱷᱩ᱾ ᱩᱱᱠᱩ ᱦᱚᱸ ᱱᱚᱣᱟ ᱢᱟᱨᱟᱝ ᱫᱟᱭ ᱮᱢ ᱟᱴᱠᱟᱨ ᱦᱚᱪᱚ ᱠᱚᱣᱟ, ᱡᱮᱢᱚᱱ ᱥᱟᱱᱟᱢ ᱱᱚᱣᱟ ᱫᱷᱟᱹᱨᱛᱤ ᱨᱮᱱ ᱛᱤᱱᱟᱹᱜ ᱟᱢᱨᱮᱱ ᱜᱤᱫᱽᱨᱟᱹ ᱠᱚ ᱢᱮᱱᱟᱜ ᱞᱮ, ᱥᱟᱱᱟᱢ ᱢᱤᱫ ᱡᱚᱢᱚᱠ ᱛᱮ, ᱢᱤᱫ ᱡᱤᱣ ᱛᱮ ᱚᱱᱟ ᱥᱟᱹᱨᱤᱭᱟᱜ ᱞᱮ ᱯᱟᱥᱱᱟᱣ ᱟᱨ ᱢᱩᱪᱟᱹᱫ ᱥᱟᱸᱫᱮᱥ ᱞᱮ ᱦᱟᱹᱴᱤᱧ, ᱡᱮᱢᱚᱱ ᱟᱢᱨᱮᱱ ᱦᱚᱯᱚᱱ ᱡᱤᱥᱩ ᱢᱟᱹᱥᱤ ᱦᱤᱡᱩᱜ ᱨᱮ ᱟᱹᱰᱤ ᱟᱭᱢᱟ ᱦᱚᱲ ᱟᱢᱟᱜ ᱨᱟᱡᱽ ᱨᱮᱠᱚ ᱥᱮᱴᱮᱨ ᱫᱟᱲᱮᱭᱟᱜ᱾ ᱟᱞᱮ ᱠᱟᱹᱭᱟᱱ ᱢᱟᱱᱣᱟ ᱠᱟᱱᱟᱞᱮ ᱯᱨᱚᱵᱷᱩ ᱤᱥᱚᱨ, ᱠᱟᱹᱭ ᱨᱟᱹᱥᱠᱟᱹᱢ ᱤᱠᱟᱹᱭᱟ, ᱮᱱᱛᱮ ᱞᱮ ᱠᱚᱭᱟᱜ ᱠᱟᱱᱟ ᱡᱤᱥᱩ ᱧᱩᱛᱩᱢ ᱛᱮ᱾ ᱟᱢᱮᱱ᱾ ᱟᱯᱮ ᱥᱟᱱᱟᱢ ᱠᱚ ᱛᱤᱱᱟᱹᱜ ᱯᱮ ᱧᱮᱞᱮᱫ ᱠᱟᱱ ᱛᱟᱵᱚᱱ ᱟᱨ ᱯᱮ ᱟᱸᱡᱚᱢᱮᱫ ᱠᱟᱱ ᱥᱟᱱᱟᱢ ᱠᱚ ᱟᱹᱰᱤ ᱟᱭᱢᱟ ᱜᱩᱱ ᱢᱟᱱᱟᱣ ᱡᱚᱦᱟᱨᱤᱧ ᱮᱢᱟᱣᱟᱯᱮ ᱠᱟᱱᱟ᱾ ᱟᱨ ᱥᱟᱶᱛᱮ ᱟᱵᱚᱨᱮᱱ ᱢᱟᱱᱚᱛᱟᱱ ᱢᱟᱦᱟᱥᱚᱭ ᱠᱚᱦᱚᱸ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ᱾ ᱟᱫᱚ ᱱᱚᱝᱠᱟ ᱜᱮ ᱫᱟᱨᱟᱭ ᱠᱟᱱ ᱥᱟᱯᱛᱟ ᱵᱚᱱ ᱧᱟᱯᱟᱢᱟ᱾ ᱥᱟᱱᱟᱢ ᱠᱚ ᱡᱚᱦᱟᱨ᱾